ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱜᱤᱫ, ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱜᱤᱫ ᱥᱚᱱᱮᱨ ᱥᱤᱝ ᱦᱟᱸᱥᱫᱟ, ᱥᱚᱱᱮᱨ ᱥᱤᱝ ᱦᱟᱸᱥᱫᱟ ᱛᱤᱠᱤᱱ ᱱᱮᱦᱚᱨᱚᱜ ᱠᱟᱱᱟ, ᱟᱹᱵᱤᱱᱟᱜ ᱚᱱᱚᱬᱦᱮ ᱵᱤᱱ ᱯᱟᱲᱦᱟᱣ ᱟᱸᱡᱚᱢ ᱟᱵᱚᱱᱟ᱾ ᱥᱟᱱᱟᱢ ᱠᱚ ᱡᱚᱦᱟᱨ᱾ ᱤᱧ ᱠᱷᱚᱱ ᱢᱟᱨᱟᱝ ᱠᱚ ᱫᱚ ᱥᱤᱧ ᱵᱚᱸᱜᱟ ᱵᱚᱨᱟᱵᱟᱹᱨᱤ ᱤᱧᱟᱹᱜ ᱡᱚᱦᱟᱨᱤᱧ ᱪᱟᱞᱮᱜᱼᱟ, ᱟᱨ ᱤᱧ ᱠᱷᱚᱱ ᱦᱩᱰᱤᱧ ᱠᱚ ᱫᱚ ᱤᱧᱟᱹᱜ ᱫᱩᱞᱟᱹᱲ ᱛᱷᱩᱢ ᱪᱟᱞ ᱥᱟᱶᱛᱮ ᱛᱮᱦᱮᱧᱟᱜ ᱱᱚᱣᱟ ᱚᱱᱚᱬᱦᱮ ᱟᱨ ᱠᱟᱹᱦᱱᱤ ᱯᱟᱲᱦᱟᱣ ᱟᱠᱷᱲᱟ ᱛᱮᱦᱮᱧ ᱤᱧ ᱥᱮᱞᱮᱫ ᱟᱠᱟᱱ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱫᱚ ᱱᱚᱣᱟ ᱟᱠᱷᱲᱟ ᱨᱮ ᱤᱧ ᱤᱧᱟᱹᱜ ᱛᱮᱦᱮᱧ ᱯᱩᱭᱞᱩ ᱚᱱᱚᱬᱦᱮ ᱞᱮᱠᱟᱛᱤᱧ ᱟᱸᱡᱚᱢ ᱟᱵᱚᱱᱟ᱾ ᱚᱱᱟ ᱫᱚ ᱦᱩᱭᱩᱜ ᱠᱟᱱᱟ ᱡᱚᱥ ᱚᱞᱪᱤᱠᱤ 2025᱾ ᱟᱵᱚ ᱢᱟ ᱠᱷᱮᱨᱣᱟᱲ ᱟᱹᱫᱤᱢ ᱡᱟᱹᱛᱤ, ᱡᱮᱨᱮᱫᱟᱵᱚᱱ ᱟᱹᱠᱤᱞ ᱵᱟᱹᱛᱤ᱾ ᱟᱵᱚ ᱢᱟ ᱠᱷᱮᱨᱣᱟᱲ ᱟᱹᱫᱤᱢ ᱡᱟᱹᱛᱤ, ᱡᱮᱨᱮᱫᱟᱵᱚᱱ ᱟᱹᱠᱤᱞ ᱵᱟᱹᱛᱤ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱨᱟᱹᱜᱷᱩ ᱠᱩᱠᱢᱩ ᱫᱚ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱨᱟᱹᱜᱷᱩ ᱠᱩᱠᱢᱩ ᱫᱚ᱾ ᱡᱮᱨᱮᱫ ᱟᱠᱟᱱ ᱟᱹᱠᱤᱞ ᱵᱟᱹᱛᱤ, ᱧᱮᱞᱮᱫ ᱚᱱᱮ ᱵᱚ ᱚᱞ ᱪᱤᱠᱤ᱾ ᱡᱮᱨᱮᱫ ᱟᱠᱟᱱ ᱟᱹᱠᱤᱞ ᱵᱟᱹᱛᱤ, ᱧᱮᱞᱮᱫ ᱚᱱᱮ ᱵᱚ ᱚᱞ ᱪᱤᱠᱤ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱡᱚᱥ ᱚᱞ ᱪᱤᱠᱤ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱡᱚᱥ ᱚᱞ ᱪᱤᱠᱤ᱾ ᱛᱟᱦᱮᱸ ᱠᱟᱱ ᱚᱱᱮ 1925, ᱥᱮᱴᱮᱨᱚᱜ ᱠᱟᱱ 2025᱾ ᱛᱟᱦᱮᱸ ᱠᱟᱱ ᱚᱱᱮ 1925, ᱥᱮᱴᱮᱨᱚᱜ ᱠᱟᱱ 2025᱾ ᱫᱮᱞᱟ ᱫᱮᱞᱟ ᱥᱮ, ᱫᱮᱞᱟ ᱫᱮᱞᱟ ᱥᱮ, ᱢᱟᱱᱟᱣ ᱟᱵᱚ ᱪᱤᱠᱤ 100 ᱥᱮᱨᱢᱟ ᱫᱚ᱾ ᱫᱮᱞᱟ ᱫᱮᱞᱟ ᱥᱮ, ᱫᱮᱞᱟ ᱫᱮᱞᱟ ᱥᱮ, ᱢᱟᱱᱟᱣ ᱟᱵᱚ ᱪᱤᱠᱤ 100 ᱥᱮᱨᱢᱟ ᱫᱚ᱾ ᱮᱵᱷᱮᱱᱚᱜ ᱯᱮ ᱥᱟᱱᱛᱟᱲ ᱦᱚᱲ ᱫᱚ, ᱩᱨᱩᱢ ᱯᱮᱥᱮ ᱪᱤᱠᱤ ᱪᱤᱛᱟᱹᱨ ᱫᱚ᱾ ᱮᱵᱷᱮᱱᱚᱜ ᱯᱮ ᱥᱟᱱᱛᱟᱲ ᱦᱚᱲ ᱫᱚ, ᱩᱨᱩᱢ ᱯᱮᱥᱮ ᱪᱤᱠᱤ ᱪᱤᱛᱟᱹᱨ ᱫᱚ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱨᱟᱹᱜᱷᱩ ᱠᱩᱠᱢᱩ ᱫᱚ᱾ ᱫᱮᱞᱟ ᱫᱮᱞᱟ ᱥᱮ, ᱫᱮᱞᱟ ᱫᱮᱞᱟ ᱥᱮ, ᱜᱮᱞᱮ ᱵᱤᱞᱤᱭᱟᱵᱚ ᱨᱟᱹᱜᱷᱩ ᱠᱩᱠᱢᱩ ᱫᱚ᱾ ᱱᱚᱣᱟ ᱫᱚ ᱱᱚᱰᱮ ᱜᱮ ᱢᱩᱪᱟᱹᱫ ᱟᱠᱟᱱᱟ᱾ ᱫᱚᱥᱟᱨ ᱚᱱᱚᱬᱦᱮ ᱫᱚ ᱦᱩᱭᱩᱜ ᱠᱟᱱᱟ ᱥᱮᱨᱮᱧ᱾ ᱥᱮᱨᱮᱧ ᱚᱱᱚᱬᱦᱮ ᱮᱦᱚᱵᱮᱜᱼᱟ᱾ ᱠᱩᱲᱤ ᱠᱚᱲᱟ ᱫᱩᱞᱟᱹᱲ ᱥᱮᱨᱮᱧ ᱟᱞᱵᱚᱢ, ᱚᱞ ᱮᱫᱟ ᱠᱚ ᱥᱟᱱᱟᱢ ᱡᱚᱲᱚᱢ ᱡᱚᱲᱚᱢ᱾ ᱠᱩᱲᱤ ᱠᱚᱲᱟ ᱫᱩᱞᱟᱹᱲ ᱥᱮᱨᱮᱧ ᱟᱞᱵᱚᱢ, ᱚᱞ ᱮᱫᱟ ᱠᱚ ᱥᱟᱱᱟᱢ ᱡᱚᱲᱚᱢ ᱡᱚᱲᱚᱢ᱾ ᱥᱮᱨᱮᱧ ᱟᱸᱡᱚᱢ ᱨᱮᱢᱟᱢ ᱢᱚᱱ ᱛᱤᱸᱡᱟᱹᱣᱚᱜ, ᱫᱤᱠᱩ ᱟᱲᱟᱝ ᱢᱮᱥᱟ ᱵᱷᱮᱫ ᱮᱴᱟᱜᱚᱜ᱾ ᱥᱮᱨᱮᱧ ᱟᱸᱡᱚᱢ ᱨᱮᱢᱟᱢ ᱢᱚᱱ ᱛᱤᱸᱡᱟᱹᱣᱚᱜ, ᱫᱤᱠᱩ ᱟᱲᱟᱝ ᱢᱮᱥᱟ ᱵᱷᱮᱫ ᱮᱴᱟᱜᱚᱜ᱾ ᱱᱚᱣᱟ ᱥᱮᱨᱮᱧ ᱵᱮᱱᱟᱣ ᱠᱟᱹᱣᱰᱤ ᱟᱨᱡᱟᱣ, ᱥᱟᱶᱛᱟ ᱥᱟᱶᱦᱮᱫ ᱥᱟᱹᱨᱤᱭᱟᱹ ᱟᱹᱲᱡᱷᱟᱹᱣ᱾ ᱱᱚᱣᱟ ᱥᱮᱨᱮᱧ ᱵᱮᱱᱟᱣ ᱠᱟᱹᱣᱰᱤ ᱟᱨᱡᱟᱣ, ᱥᱟᱶᱛᱟ ᱥᱟᱶᱦᱮᱫ ᱥᱟᱹᱨᱤᱭᱟᱹ ᱟᱹᱲᱡᱷᱟᱹᱣ᱾ ᱱᱚᱝᱠᱟᱱ ᱥᱮᱨᱮᱧ ᱛᱮᱦᱮᱧ ᱢᱮᱱᱟᱜᱼᱟ, ᱨᱟᱦᱟ ᱨᱟᱦᱟᱢ ᱞᱮᱱᱠᱷᱟᱱ ᱟᱫᱚᱜᱼᱟ᱾ ᱱᱚᱝᱠᱟᱱ ᱥᱮᱨᱮᱧ ᱛᱮᱦᱮᱧ ᱢᱮᱱᱟᱜᱼᱟ, ᱨᱟᱦᱟ ᱨᱟᱦᱟᱢ ᱞᱮᱱᱠᱷᱟᱱ ᱟᱫᱚᱜᱼᱟ᱾ ᱫᱚᱝ ᱞᱟᱜᱽᱬᱮ ᱥᱮᱨᱮᱧ ᱠᱷᱚᱱ ᱥᱮᱨᱮᱧ, ᱴᱟᱢᱟᱠ ᱛᱩᱢᱫᱟᱜ ᱟᱱᱛᱮ ᱠᱷᱚᱱ ᱮᱱᱮᱡ᱾ ᱫᱚᱝ ᱞᱟᱜᱽᱬᱮ ᱥᱮᱨᱮᱧ ᱠᱷᱚᱱ ᱥᱮᱨᱮᱧ, ᱴᱟᱢᱟᱠ ᱛᱩᱢᱫᱟᱜ ᱟᱱᱛᱮ ᱠᱷᱚᱱ ᱮᱱᱮᱡ᱾ ᱡᱤᱣᱤ ᱦᱚᱲᱢᱚ ᱱᱟᱥᱟᱜᱼᱟ, ᱮᱱᱦᱚᱸ ᱵᱚᱭᱦᱟ ᱵᱟᱝ ᱧᱟᱢᱚᱜᱼᱟ, ᱵᱟᱝ ᱧᱟᱢᱚᱜᱼᱟ᱾ ᱮᱱᱦᱚᱸ ᱵᱚᱭᱦᱟ ᱵᱟᱝ ᱧᱟᱢᱚᱜᱼᱟ, ᱵᱟᱝ ᱧᱟᱢᱚᱜᱼᱟ᱾ ᱛᱮᱥᱟᱨ ᱤᱧᱟᱹᱜ ᱚᱱᱚᱬᱦᱮ ᱫᱚ ᱜᱚᱭᱚᱱᱚᱜᱼᱟ ᱵᱚ᱾ ᱚᱱᱟ ᱚᱱᱚᱬᱦᱮ ᱯᱟᱲᱦᱟᱣᱤᱧ ᱮᱛᱚᱦᱚᱵᱮᱜᱼᱟ᱾ ᱵᱟᱦᱟ, ᱥᱚᱦᱨᱟᱭ, ᱜᱤᱫᱟᱹᱨ ᱯᱤᱫᱟᱹᱨ, ᱪᱚᱰᱚᱨ ᱫᱮᱥᱮ ᱵᱚ ᱦᱟᱺᱰᱤ ᱰᱷᱩᱞᱟᱹ ᱞᱟᱛᱟᱨ᱾ ᱵᱟᱦᱟ, ᱥᱚᱦᱨᱟᱭ, ᱜᱤᱫᱟᱹᱨ ᱯᱤᱫᱟᱹᱨ, ᱪᱚᱰᱚᱨ ᱫᱮᱥᱮ ᱵᱚ ᱦᱟᱺᱰᱤ ᱰᱷᱩᱞᱟᱹ ᱞᱟᱛᱟᱨ᱾ ᱛᱟᱦᱮᱱᱟ ᱥᱩᱞᱩᱠ ᱱᱤᱨᱟᱹᱭ ᱯᱟᱭᱛᱟᱨ᱾ ᱛᱟᱦᱮᱱᱟ ᱥᱩᱞᱩᱠ ᱱᱤᱨᱟᱹᱭ ᱯᱟᱭᱛᱟᱨ᱾ ᱟᱹᱛᱩ ᱪᱷᱟᱴᱠᱟ ᱨᱟᱹᱥᱤ ᱴᱚᱞᱟ, ᱡᱮᱛᱮ ᱠᱚᱛᱮ ᱦᱚᱸ ᱚᱞᱪᱤᱠᱤ ᱵᱚ ᱚᱞᱟ᱾ ᱟᱹᱛᱩ ᱪᱷᱟᱴᱠᱟ ᱨᱟᱹᱥᱤ ᱴᱚᱞᱟ, ᱡᱮᱛᱮ ᱠᱚᱛᱮ ᱦᱚᱸ ᱚᱞᱪᱤᱠᱤ ᱵᱚ ᱚᱞᱟ᱾ ᱟᱹᱛᱩ ᱴᱚᱞᱟ ᱨᱮ ᱥᱩᱞᱩᱠ ᱵᱚ ᱛᱚᱞᱟ᱾ ᱟᱹᱛᱩ ᱴᱚᱞᱟ ᱨᱮ ᱥᱩᱞᱩᱠ ᱵᱚ ᱛᱚᱞᱟ᱾ ᱚᱞ ᱫᱮᱥᱮ ᱵᱚ ᱪᱤᱠᱤ ᱵᱟᱦᱟ ᱪᱤᱛᱟᱹᱨ, ᱜᱟᱞᱟᱝ ᱫᱮᱥᱮ ᱵᱚ ᱵᱟᱦᱟ ᱨᱟᱦᱟ ᱱᱤᱴᱷᱩᱨ᱾ ᱚᱞ ᱫᱮᱥᱮ ᱵᱚ ᱪᱤᱠᱤ ᱵᱟᱦᱟ ᱪᱤᱛᱟᱹᱨ, ᱜᱟᱞᱟᱝ ᱫᱮᱥᱮ ᱵᱚ ᱵᱟᱦᱟ ᱨᱟᱦᱟ ᱱᱤᱴᱷᱩᱨ, ᱛᱚᱵᱮ ᱠᱚ ᱢᱮᱱ ᱥᱟᱹᱨᱤ ᱯᱟᱹᱨᱥᱤ ᱚᱞᱪᱤᱠᱤ ᱡᱤᱛᱠᱟᱹᱨ᱾ ᱛᱚᱵᱮ ᱠᱚ ᱢᱮᱱ ᱥᱟᱹᱨᱤ ᱯᱟᱹᱨᱥᱤ ᱚᱞᱪᱤᱠᱤ ᱡᱤᱛᱠᱟᱹᱨ᱾ ᱨᱚᱦᱚᱭ ᱦᱟᱨᱟᱭ ᱵᱚ ᱫᱮᱥᱮ ᱥᱟᱹᱨᱤ ᱥᱟᱨᱡᱚᱢ, ᱟᱹᱰᱤ ᱥᱤᱵᱤᱞ ᱞᱟᱴᱷᱮ ᱵᱟᱦᱟ ᱢᱟᱛᱠᱚᱢ᱾ ᱨᱚᱦᱚᱭ ᱦᱟᱨᱟᱭ ᱵᱚ ᱫᱮᱥᱮ ᱥᱟᱹᱨᱤ ᱥᱟᱨᱡᱚᱢ, ᱟᱹᱰᱤ ᱥᱤᱵᱤᱞ ᱞᱟᱴᱷᱮ ᱵᱟᱦᱟ ᱢᱟᱛᱠᱚᱢ᱾ ᱱᱟᱦᱟᱜ ᱫᱚ ᱜᱤᱫᱟᱹᱨ ᱡᱚᱢ ᱟᱹᱰᱤ ᱠᱚ ᱪᱟᱴᱚᱢ᱾ ᱱᱟᱦᱟᱜ ᱫᱚ ᱜᱤᱫᱟᱹᱨ ᱡᱚᱢ ᱟᱹᱰᱤ ᱠᱚ ᱪᱟᱴᱚᱢ᱾ ᱫᱟᱨᱮ ᱵᱚ ᱨᱚᱦᱚᱭ ᱵᱟᱲᱜᱮ ᱠᱩᱞᱦᱤ, ᱡᱚᱛᱚᱱ ᱨᱚᱯᱷᱟᱭᱟᱵᱚ ᱥᱤᱨᱡᱚᱱ ᱥᱤᱨᱦᱤ᱾ ᱫᱟᱨᱮ ᱵᱚ ᱨᱚᱦᱚᱭ ᱵᱟᱲᱜᱮ ᱠᱩᱞᱦᱤ, ᱡᱚᱛᱚᱱ ᱨᱚᱯᱷᱟᱭᱟᱵᱚ ᱥᱤᱨᱡᱚᱱ ᱥᱤᱨᱦᱤ᱾ ᱛᱷᱩᱢ ᱟᱵᱚᱱᱟᱭ ᱥᱟᱹᱨᱤ ᱡᱟᱦᱮᱨ ᱫᱷᱤᱨᱤ᱾ ᱛᱷᱩᱢ ᱟᱵᱚᱱᱟᱭ ᱥᱟᱹᱨᱤ ᱡᱟᱦᱮᱨ ᱫᱷᱤᱨᱤ᱾ ᱫᱟᱨᱮ ᱡᱚᱛᱚᱱ ᱦᱟᱨᱟ ᱵᱟᱞᱚᱠ ᱦᱟᱨᱟ ᱥᱚᱢᱟᱱ, ᱠᱟᱹᱢᱤ ᱠᱮᱢ ᱛᱚᱵᱮ ᱛᱷᱤᱛᱚᱜ ᱱᱚᱣᱟ ᱚᱵᱽᱡᱚᱱ᱾ ᱫᱟᱨᱮ ᱡᱚᱛᱚᱱ ᱦᱟᱨᱟ ᱵᱟᱞᱚᱠ ᱦᱟᱨᱟ ᱥᱚᱢᱟᱱ, ᱠᱟᱹᱢᱤ ᱠᱮᱢ ᱛᱚᱵᱮ ᱛᱷᱤᱛᱚᱜ ᱱᱚᱣᱟ ᱚᱵᱽᱡᱚᱱ᱾ ᱟᱛᱨᱟ ᱵᱤᱪᱟᱹᱨ ᱨᱮ ᱵᱟᱭ ᱩᱨᱩᱢᱚᱜ ᱥᱤᱨᱡᱚᱱ᱾ ᱟᱛᱨᱟ ᱵᱤᱪᱟᱹᱨ ᱨᱮ ᱵᱟᱭ ᱩᱨᱩᱢᱚᱜ ᱥᱤᱨᱡᱚᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱯᱩᱱᱟᱜ ᱚᱱᱚᱬᱦᱮ ᱫᱚ ᱦᱩᱭᱩᱜ ᱠᱟᱱᱟ ᱦᱩᱫᱤᱥ᱾ ᱦᱩᱫᱤᱥ ᱚᱱᱚᱬᱦᱮ ᱯᱟᱲᱦᱟᱣ ᱤᱧ ᱮᱦᱚᱵᱮᱜᱼᱟ᱾ ᱚᱞᱚᱜ ᱯᱟᱲᱦᱟᱜ ᱠᱷᱟᱱᱮᱢ ᱵᱟᱹᱵᱩ, ᱟᱯᱱᱟᱨ ᱢᱮ ᱱᱚᱱᱚᱞ ᱞᱟᱪᱷᱟ᱾ ᱚᱞᱚᱜ ᱯᱟᱲᱦᱟᱜ ᱠᱷᱟᱱᱮᱢ ᱵᱟᱹᱵᱩ, ᱟᱯᱱᱟᱨ ᱢᱮ ᱱᱚᱱᱚᱞ ᱞᱟᱪᱷᱟ᱾ ᱫᱷᱩᱛᱤ ᱥᱟᱡᱚᱜ ᱠᱷᱟᱱᱮᱢ ᱵᱟᱹᱵᱩ, ᱥᱚᱲᱛᱟᱭ ᱢᱮ ᱛᱚᱞᱚᱝ ᱠᱟᱪᱷᱟ᱾ ᱫᱷᱩᱛᱤ ᱥᱟᱡᱚᱜ ᱠᱷᱟᱱᱮᱢ ᱵᱟᱹᱵᱩ, ᱥᱚᱲᱛᱟᱭ ᱢᱮ ᱛᱚᱞᱚᱝ ᱠᱟᱪᱷᱟ᱾ ᱮ ᱵᱟᱹᱵᱩ, ᱦᱚᱯᱚᱱ ᱵᱟᱹᱵᱩ, ᱱᱚᱱᱚᱞ ᱞᱟᱪᱷᱟ, ᱛᱚᱞᱚᱝ ᱠᱟᱪᱷᱟ, ᱵᱟᱱᱟᱨ ᱜᱮ ᱵᱤᱭᱚᱞ ᱵᱚᱭᱚᱞ᱾ ᱮ ᱵᱟᱹᱵᱩ, ᱦᱚᱯᱚᱱ ᱵᱟᱹᱵᱩ, ᱱᱚᱱᱚᱞ ᱞᱟᱪᱷᱟ, ᱛᱚᱞᱚᱝ ᱠᱟᱪᱷᱟ, ᱵᱟᱱᱟᱨ ᱜᱮ ᱵᱤᱭᱚᱞ ᱵᱚᱭᱚᱞ᱾ ᱠᱩᱫᱩᱢ ᱠᱟᱹᱦᱱᱤᱢ ᱪᱮᱫᱚᱜ ᱠᱷᱟᱱ ᱫᱚ ᱵᱟᱹᱵᱩ, ᱜᱚᱲᱚᱢ ᱜᱚᱵᱟ ᱴᱷᱮᱱ ᱜᱷᱚᱭᱞᱮᱜ ᱢᱮ᱾ ᱠᱩᱫᱩᱢ ᱠᱟᱹᱦᱱᱤᱢ ᱪᱮᱫᱚᱜ ᱠᱷᱟᱱ ᱫᱚ ᱵᱟᱹᱵᱩ, ᱜᱚᱲᱚᱢ ᱜᱚᱵᱟ ᱴᱷᱮᱱ ᱜᱷᱚᱭᱞᱮᱜ ᱢᱮ᱾ ᱟᱹᱠᱤᱞ ᱜᱮᱭᱟᱱᱮᱢ ᱟᱨᱡᱟᱣ ᱠᱷᱟᱱ ᱫᱚ ᱵᱟᱹᱵᱩ, ᱠᱚᱭᱚᱜ ᱢᱮ ᱯᱩᱛᱷᱤ ᱯᱚᱛᱚᱵ ᱥᱟᱦᱴᱟ᱾ ᱟᱹᱠᱤᱞ ᱜᱮᱭᱟᱱᱮᱢ ᱟᱨᱡᱟᱣ ᱠᱷᱟᱱ ᱫᱚ ᱵᱟᱹᱵᱩ, ᱠᱚᱭᱚᱜ ᱢᱮ ᱯᱩᱛᱷᱤ ᱯᱚᱛᱚᱵ ᱥᱟᱦᱴᱟ᱾ ᱮ ᱵᱟᱹᱵᱩ, ᱦᱚᱯᱚᱱ ᱵᱟᱹᱵᱩ, ᱜᱚᱲᱚᱢ ᱜᱚᱵᱟ ᱠᱚ, ᱯᱩᱛᱷᱤ ᱯᱚᱛᱚᱵ ᱠᱚ, ᱜᱮᱭᱟᱱ ᱜᱮᱭᱟᱱ ᱫᱚᱨᱭᱟ ᱨᱤᱱ ᱡᱷᱟᱨᱱᱟ ᱠᱟᱱ ᱠᱚ᱾ ᱮ ᱵᱟᱹᱵᱩ ᱦᱚᱯᱚᱱ ᱵᱟᱹᱵᱩ, ᱜᱚᱲᱚᱢ ᱜᱚᱵᱟ ᱠᱚ, ᱯᱩᱛᱷᱤ ᱯᱚᱛᱚᱵ ᱠᱚ, ᱜᱮᱭᱟᱱ ᱫᱚᱨᱭᱟ ᱨᱤᱱ ᱡᱷᱟᱨᱱᱟ ᱠᱟᱱ ᱠᱚ᱾ ᱥᱟᱶᱛᱟ ᱥᱩᱥᱟᱹᱨᱤᱭᱟᱹᱜ ᱠᱷᱟᱱ ᱫᱚᱢ ᱵᱟᱹᱵᱩ, ᱦᱤᱲᱤᱧ ᱢᱮ ᱢᱟᱭᱟ ᱡᱷᱟᱹᱞᱤ᱾ ᱥᱟᱶᱛᱟ ᱥᱩᱥᱟᱹᱨᱤᱭᱟᱹᱜ ᱠᱷᱟᱱ ᱫᱚᱢ ᱵᱟᱹᱵᱩ, ᱦᱤᱲᱤᱧ ᱢᱮ ᱢᱟᱭᱟ ᱡᱷᱟᱹᱞᱤ᱾ ᱦᱚᱲᱮᱢ ᱡᱩᱢᱤᱫ ᱠᱚ ᱠᱷᱟᱱ ᱫᱚ ᱵᱟᱹᱵᱩ, ᱪᱷᱤᱛᱭᱟᱹᱣ ᱢᱮ ᱚᱞ ᱪᱤᱠᱤ᱾ ᱦᱚᱲᱮᱢ ᱡᱩᱢᱤᱫ ᱠᱚ ᱠᱷᱟᱱ ᱫᱚ ᱵᱟᱹᱵᱩ, ᱪᱷᱤᱛᱭᱟᱹᱣ ᱢᱮ ᱚᱞ ᱪᱤᱠᱤ᱾ ᱮ ᱵᱟᱹᱵᱩ ᱦᱚᱯᱚᱱ ᱵᱟᱹᱵᱩ, ᱢᱟᱭᱟ ᱡᱷᱟᱹᱞᱤ ᱚᱞ ᱪᱤᱠᱤ ᱚᱞ, ᱱᱚᱣᱟ ᱠᱤᱱ ᱵᱷᱩᱸᱡᱟᱹᱣ ᱟᱹᱰᱤ ᱜᱮ ᱟᱸᱴᱟ᱾ ᱮ ᱵᱟᱹᱵᱩ ᱦᱚᱯᱚᱱ ᱵᱟᱹᱵᱩ, ᱢᱟᱭᱟ ᱡᱷᱟᱹᱞᱤ ᱚᱞ ᱪᱤᱠᱤ ᱚᱞ, ᱱᱚᱣᱟ ᱠᱤᱱ ᱵᱷᱩᱸᱡᱟᱹᱣ ᱟᱹᱰᱤ ᱜᱮ ᱟᱸᱴᱟ᱾ ᱴᱚᱴᱠᱚᱢ ᱵᱮᱱᱟᱣ ᱠᱷᱟᱱ ᱫᱚ ᱵᱟᱹᱵᱩ, ᱡᱚᱜᱟᱲ ᱢᱮ ᱠᱩᱸᱫ ᱨᱩᱠᱟᱹ ᱚᱣᱟᱥ᱾ ᱴᱚᱴᱠᱚᱢ ᱵᱮᱱᱟᱣ ᱠᱷᱟᱱ ᱫᱚ ᱵᱟᱹᱵᱩ, ᱡᱚᱜᱟᱲ ᱢᱮ ᱠᱩᱸᱫ ᱨᱩᱠᱟᱹ ᱚᱣᱟᱥ᱾ ᱠᱟᱥᱢᱟᱨ ᱴᱚᱴᱠᱚᱢ ᱠᱷᱚᱡᱽ ᱠᱷᱟᱱ ᱫᱚ ᱵᱟᱹᱵᱩ, ᱡᱚᱜᱟᱲ ᱢᱮ ᱢᱟᱨᱟᱬ ᱪᱟᱹᱠᱞᱤ ᱵᱷᱟᱨᱟ᱾ ᱠᱟᱥᱢᱟᱨ ᱴᱚᱴᱠᱚᱢ ᱠᱷᱚᱡᱽ ᱠᱷᱟᱱ ᱫᱚ ᱵᱟᱹᱵᱩ, ᱡᱚᱜᱟᱲ ᱢᱮ ᱢᱟᱨᱟᱬ ᱪᱟᱹᱠᱞᱤ ᱵᱷᱟᱨᱟ᱾ ᱮ ᱵᱟᱹᱵᱩ ᱦᱚᱯᱚᱱ ᱵᱟᱹᱵᱩ, ᱦᱚᱴᱚᱜ ᱴᱚᱴᱠᱚ, ᱠᱟᱥᱢᱟᱨ ᱴᱚᱴᱠᱚ, ᱵᱟᱱᱟᱨ ᱜᱮ ᱥᱟᱰᱮ ᱴᱚᱠᱚᱲ ᱴᱚᱠᱚᱲ᱾ ᱮ ᱵᱟᱹᱵᱩ ᱦᱚᱯᱚᱱ ᱵᱟᱹᱵᱩ, ᱦᱚᱴᱚᱜ ᱴᱚᱴᱠᱚ, ᱠᱟᱥᱢᱟᱨ ᱴᱚᱴᱠᱚ, ᱵᱟᱱᱟᱨ ᱜᱮ ᱥᱟᱰᱮ ᱴᱚᱠᱚᱲ ᱴᱚᱠᱚᱲ᱾ ᱛᱚᱵᱮ ᱛᱮᱦᱮᱧᱟᱜ ᱱᱚᱣᱟ ᱟᱠᱷᱲᱟ ᱨᱮ ᱤᱧᱟᱹᱜ ᱫᱚ ᱱᱤᱱᱤᱡ ᱜᱮ ᱛᱟᱦᱮᱸ ᱠᱟᱱᱟ ᱚᱱᱚᱬᱦᱮ᱾ ᱚᱠᱟ ᱠᱚᱨᱮ ᱡᱩᱫᱤ ᱦᱩᱲᱟᱹᱜ ᱟᱠᱟᱱ ᱠᱷᱟᱱ ᱥᱟᱱᱟᱢ ᱠᱚᱛᱮ ᱯᱮ ᱤᱠᱟᱹ ᱠᱟᱹᱧ ᱛᱟᱵᱚᱱᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱢᱟᱱ ᱥᱚᱱᱮᱨ ᱥᱤᱝ ᱦᱟᱸᱥᱫᱟ, ᱟᱹᱵᱤᱱᱟᱜ ᱯᱚᱱᱭᱟ ᱡᱟᱠᱟ ᱚᱱᱚᱬᱦᱮ ᱟᱹᱰᱤ ᱫᱟᱢᱟᱱ ᱟᱨ ᱟᱹᱰᱤ ᱪᱚᱨᱚᱠ ᱛᱮ ᱜᱟᱵᱟᱱ ᱟᱠᱟᱱ ᱚᱱᱚᱬᱦᱮ᱾ ᱟᱥᱚᱜ ᱟᱹᱧ ᱟᱜᱟᱢ ᱫᱤᱱ ᱨᱮ ᱱᱚᱝᱠᱟᱱᱟᱜ ᱠᱟᱹᱢᱤ ᱦᱚᱨᱟ ᱪᱷᱩᱴᱟᱹᱣ ᱨᱮᱜᱮ ᱵᱤᱱ ᱛᱟᱦᱮᱱᱟ᱾ ᱟᱨ ᱱᱚᱣᱟ ᱥᱟᱶᱦᱮᱫ ᱟᱠᱷᱲᱟ, ᱥᱟᱶᱦᱮᱫ ᱢᱩᱨᱟᱹᱭ ᱵᱤᱱ ᱟᱨᱦᱚᱸ ᱵᱤᱱ ᱦᱮᱥᱮᱡ ᱥᱮᱠᱮᱡᱟ ᱢᱮᱱᱛᱮ ᱟᱸᱥ ᱜᱮ ᱫᱚᱦᱚ ᱠᱟᱛᱮ ᱟᱹᱰᱤ ᱟᱹᱰᱤ ᱥᱟᱨᱦᱟᱣ ᱤᱧ ᱮᱢᱟᱵᱤᱱ ᱠᱟᱱᱟ᱾ ᱢᱟ ᱛᱚᱵᱮ ᱡᱚᱦᱟᱨ᱾ ᱱᱤᱛᱚᱜ ᱫᱚ ᱟᱨ ᱢᱤᱫᱴᱤᱡ ᱚᱱᱚᱬᱦᱮ ᱯᱟᱲᱦᱟᱣ ᱤᱧ ᱫᱮᱞᱟ ᱠᱤᱱᱟ ᱥᱟᱞᱠᱷᱩ ᱢᱟᱨᱟᱱᱰᱤ᱾ ᱜᱚᱢᱠᱮ ᱡᱚᱦᱟᱨ᱾ ᱢᱟᱨᱟᱱᱰᱤ ᱵᱟᱹᱵᱩ, ᱡᱚᱦᱟᱨ, ᱡᱚᱦᱟᱨ᱾ ᱟᱹᱞᱤᱧᱟᱜ ᱯᱩᱭᱞᱩ ᱚᱱᱚᱬᱦᱮ ᱫᱚ ᱵᱟᱦᱟ᱾ ᱵᱟᱦᱟ ᱫᱚ ᱵᱟᱦᱟ, ᱫᱟᱨᱮ ᱨᱮ, ᱜᱷᱩᱴᱩ ᱨᱮ, ᱫᱟᱜ ᱨᱮ, ᱫᱷᱤᱨᱤ ᱨᱮ᱾ ᱵᱟᱦᱟ ᱫᱚ ᱵᱟᱦᱟ, ᱫᱟᱨᱮ ᱨᱮ, ᱜᱷᱩᱴᱩ ᱨᱮ, ᱫᱟᱜ ᱨᱮ, ᱫᱷᱤᱨᱤ ᱨᱮ᱾ ᱵᱟᱦᱟ ᱫᱚ ᱵᱟᱦᱟ, ᱠᱚᱪᱟ ᱵᱟᱲᱜᱮ ᱨᱮ, ᱡᱷᱟᱹᱱᱴᱤ ᱡᱟᱯᱟᱜ, ᱡᱷᱟᱹᱱᱴᱤ ᱠᱚᱪᱟ, ᱯᱟᱠᱟ ᱫᱚᱞᱟᱱ, ᱥᱟᱹᱲᱤᱢ ᱪᱮᱛᱟᱱ ᱨᱮ᱾ ᱵᱟᱦᱟ ᱫᱚ ᱵᱟᱦᱟ, ᱠᱚᱪᱟ ᱵᱟᱲᱜᱮ ᱨᱮ, ᱡᱷᱟᱹᱱᱴᱤ ᱡᱟᱯᱟᱜ, ᱡᱷᱟᱹᱱᱴᱤ ᱠᱚᱪᱟ, ᱯᱟᱠᱟ ᱫᱚᱞᱟᱱ, ᱥᱟᱹᱲᱤᱢ ᱪᱮᱛᱟᱱ ᱨᱮ᱾ ᱚᱢᱚᱱ ᱯᱚᱴᱠᱚᱡ ᱠᱷᱚᱱ ᱯᱚᱦᱟ, ᱚᱢᱚᱱ ᱯᱚᱴᱠᱚᱡ ᱠᱷᱚᱱ ᱯᱚᱦᱟ, ᱚᱱᱟ ᱛᱟᱭᱚᱢ ᱫᱟᱨᱮ᱾ ᱚᱢᱚᱱ ᱯᱚᱴᱠᱚᱡ ᱠᱷᱚᱱ ᱯᱚᱦᱟ, ᱚᱱᱟ ᱛᱟᱭᱚᱢ ᱫᱟᱨᱮ, ᱚᱱᱟ ᱛᱟᱭᱚᱢ ᱢᱚᱦᱮ, ᱢᱚᱦᱮ ᱵᱷᱩᱴᱩ, ᱵᱷᱩᱴᱩ ᱡᱩᱣᱟᱹᱱ ᱥᱟᱲ ᱟᱨ ᱢᱚᱥᱚᱫ ᱜᱚᱥᱚ᱾ ᱵᱟᱦᱟ ᱞᱮᱠᱟᱜᱮ ᱢᱟᱹᱱᱢᱤ ᱡᱤᱭᱚᱱ ᱦᱚᱸ, ᱵᱟᱦᱟ ᱞᱮᱠᱟᱜᱮ ᱢᱟᱹᱱᱢᱤ ᱡᱤᱭᱚᱱ ᱦᱚᱸ, ᱵᱮᱠᱮᱨ ᱵᱟᱞᱮ, ᱪᱟᱪᱚ ᱰᱩᱰᱤ, ᱚᱸᱵᱟ ᱤᱠᱲᱩᱢ, ᱫᱟᱹᱲ ᱜᱷᱤᱴ ᱜᱷᱤᱴ, ᱯᱚᱦᱟᱞ ᱡᱩᱣᱟᱹᱱ ᱟᱨ ᱟᱫᱷᱚᱲ᱾ ᱵᱟᱦᱟ ᱞᱮᱠᱟᱜᱮ ᱢᱟᱹᱱᱢᱤ ᱡᱤᱭᱚᱱ ᱦᱚᱸ, ᱵᱟᱦᱟ ᱞᱮᱠᱟᱜᱮ ᱢᱟᱹᱱᱢᱤ ᱡᱤᱭᱚᱱ ᱦᱚᱸ, ᱵᱮᱠᱮᱨ ᱵᱟᱞᱮ, ᱪᱟᱪᱚ ᱰᱤᱰᱤ, ᱚᱸᱵᱟ ᱤᱠᱲᱩᱢ, ᱫᱟᱹᱲ ᱜᱷᱤᱴ ᱜᱷᱤᱴ, ᱯᱚᱦᱟᱞ ᱡᱩᱣᱟᱹᱱ ᱟᱨ ᱟᱫᱷᱚᱲ᱾ ᱵᱟᱦᱟ ᱫᱚ ᱥᱚᱵᱷᱟ, ᱵᱟᱦᱟ ᱫᱚ ᱥᱚᱵᱷᱟ ᱥᱩᱫ ᱨᱮ, ᱵᱟᱦᱟ ᱫᱚ ᱥᱚᱵᱷᱟ ᱥᱤᱫ ᱨᱮ, ᱵᱟᱦᱟ ᱫᱚ ᱥᱚᱵᱷᱟ ᱥᱩᱫ ᱨᱮ, ᱵᱟᱦᱟ ᱫᱚ ᱥᱚᱵᱷᱟ ᱥᱤᱫ ᱨᱮ, ᱵᱟᱦᱟ ᱫᱚ ᱥᱚᱵᱷᱟ ᱥᱟᱨ ᱨᱮ, ᱵᱟᱦᱟ ᱫᱚ ᱥᱚᱵᱷᱟ ᱥᱟᱹᱜᱩᱱ ᱨᱮ, ᱵᱟᱦᱟ ᱫᱚ ᱥᱚᱵᱷᱟ ᱥᱤᱫ ᱨᱮ, ᱵᱟᱦᱟ ᱫᱚ ᱥᱚᱵᱷᱟ ᱥᱩᱫ ᱨᱮ, ᱵᱟᱦᱟ ᱫᱚ ᱥᱚᱵᱷᱟ ᱥᱟᱨ ᱨᱮ, ᱵᱟᱦᱟ ᱫᱚ ᱥᱚᱵᱷᱟ ᱥᱟᱹᱜᱩᱱ ᱨᱮ᱾ ᱵᱟᱦᱟ ᱜᱩᱞᱟᱹᱪᱤ ᱛᱮ, ᱵᱟᱦᱟ ᱜᱩᱞᱟᱹᱪᱤ ᱛᱮ ᱜᱩᱨᱩ ᱵᱟᱵᱟ ᱫᱚᱭ ᱵᱟᱦᱟ ᱞᱮᱱ, ᱵᱟᱦᱟ ᱜᱩᱞᱟᱹᱪᱤ ᱛᱮ ᱜᱩᱨᱩ ᱵᱟᱵᱟ ᱫᱚᱭ ᱵᱟᱦᱟ ᱞᱮᱱ, ᱜᱩᱨᱩ ᱵᱟᱵᱟ ᱫᱚ ᱱᱟᱨᱟᱭ ᱯᱮ, ᱜᱩᱨᱩ ᱵᱟᱵᱟ ᱫᱚ ᱱᱟᱨᱟᱭ ᱯᱮ, ᱜᱟᱞᱟᱝ ᱜᱩᱞᱟᱹᱪᱤ᱾ ᱢᱚᱦᱮ ᱵᱟᱦᱟ ᱢᱚᱥᱚᱫ ᱞᱮᱱᱠᱷᱟᱱ, ᱢᱟᱹᱱᱢᱤ ᱡᱤᱣᱤ ᱦᱚᱥᱮᱡ ᱞᱮᱱᱠᱷᱟᱱ, ᱢᱚᱦᱮ ᱵᱟᱦᱟ ᱢᱚᱥᱚᱫ ᱞᱮᱱᱠᱷᱟᱱ, ᱢᱟᱹᱱᱢᱤ ᱡᱤᱣᱤ ᱦᱚᱥᱮᱡ ᱞᱮᱱᱠᱷᱟᱱ, ᱞᱩ ᱛᱮᱥᱮᱢ ᱧᱟᱢᱟ, ᱟᱲᱮ ᱛᱮᱥᱮᱢ ᱫᱟᱨᱟᱢᱟ, ᱞᱩ ᱛᱮᱥᱮᱢ ᱧᱟᱢᱟ, ᱟᱲᱮ ᱛᱮᱥᱮᱢ ᱫᱟᱨᱟᱢᱟ, ᱢᱚᱥᱚᱫ ᱵᱟᱦᱟ ᱨᱮᱱᱟᱝ ᱥᱚᱝᱥᱟᱨ᱾ ᱞᱩ ᱛᱮᱥᱮᱢ ᱧᱟᱢᱟ, ᱟᱲᱮ ᱛᱮᱥᱮᱢ ᱫᱟᱨᱟᱢᱟ, ᱢᱟᱹᱱᱢᱤ ᱦᱚᱲᱢᱚ ᱨᱮᱱᱟᱝ ᱡᱤᱣᱤ᱾ ᱥᱟᱲ ᱵᱟᱦᱟ ᱪᱮ ᱟᱨ ᱫᱚᱥᱟᱨ ᱛᱟᱢᱮ ᱥᱟᱲᱚ, ᱵᱷᱩᱴᱩ ᱵᱟᱦᱟ ᱜᱮ ᱪᱮ ᱥᱟᱲᱚ᱾ ᱥᱟᱲ ᱵᱟᱦᱟ ᱪᱮ ᱟᱨ ᱫᱚᱥᱟᱨ ᱛᱟᱢᱮ ᱥᱟᱲᱚ, ᱵᱷᱩᱴᱩᱜ ᱵᱟᱦᱟ ᱜᱮ ᱪᱮ ᱥᱟᱲᱚ, ᱦᱟᱲᱟᱢ ᱦᱚᱲᱢᱚ ᱪᱮ ᱟᱨ ᱫᱚᱥᱟᱨ ᱠᱟᱹᱢᱤ ᱠᱚᱲᱟ, ᱜᱤᱫᱟᱹᱨ ᱯᱤᱫᱟᱹᱨ ᱜᱮ ᱪᱮ ᱦᱟᱨᱟ᱾ ᱦᱟᱲᱟᱢ ᱦᱚᱲᱢᱚ ᱪᱮ ᱟᱨ ᱫᱚᱥᱟᱨ ᱠᱟᱹᱢᱤ ᱠᱚᱲᱟ, ᱜᱤᱫᱟᱹᱨ ᱯᱤᱫᱟᱹᱨ ᱜᱮ ᱪᱮ ᱦᱟᱨᱟ᱾ ᱱᱚᱰᱮ ᱜᱮ ᱯᱩᱭᱞᱩᱣᱟᱜ ᱫᱚᱞᱤᱧ ᱢᱩᱪᱟᱹᱫ ᱠᱮᱜᱼᱟ, ᱫᱚᱥᱟᱨᱟᱜ ᱚᱱᱚᱬᱦᱮ ᱞᱤᱧ ᱯᱟᱲᱦᱟᱣᱮᱫᱟ᱾ ᱚᱱᱚᱬᱦᱮ ᱠᱩᱠᱢᱩ᱾ ᱠᱩᱠᱢᱩ, ᱠᱩᱠᱢᱩ, ᱠᱩᱠᱢᱩ᱾ ᱠᱩᱠᱢᱩ ᱫᱚ ᱵᱟᱨ ᱞᱮᱠᱟᱱᱟ᱾ ᱢᱤᱫ ᱫᱚ ᱡᱟᱹᱯᱤᱫ ᱨᱮ ᱠᱩᱠᱢᱩ ᱟᱨ ᱢᱤᱫ ᱫᱚ ᱡᱤᱣᱤ ᱨᱮ᱾ ᱡᱟᱹᱯᱤᱫ ᱨᱮ ᱠᱩᱠᱢᱩ ᱫᱚ ᱵᱮᱦᱩᱸᱥ ᱨᱮ ᱦᱩᱸᱥ, ᱦᱩᱸᱥ ᱫᱚ ᱵᱮᱦᱩᱸᱥ᱾ ᱫᱚᱥᱟᱨ ᱡᱤᱣᱤ ᱨᱮ ᱠᱩᱠᱢᱩ, ᱫᱤᱥᱟᱹ ᱫᱚ ᱪᱩᱨᱤᱛ, ᱜᱟᱹᱦᱤᱨ ᱪᱩᱨᱤᱛ᱾ ᱡᱟᱹᱯᱤᱫ ᱨᱮ ᱠᱩᱠᱢᱩ, ᱡᱟᱹᱯᱤᱫ ᱨᱮ ᱠᱩᱠᱢᱩ ᱫᱚ ᱵᱤᱱ ᱰᱷᱚᱸᱜᱟ ᱛᱮ ᱜᱟᱰᱟᱢ ᱯᱟᱨᱚᱢᱟ, ᱵᱤᱱ ᱯᱷᱟᱹᱠᱲᱟᱹᱜ ᱛᱮᱢ ᱩᱰᱟᱹᱜᱼᱟ, ᱵᱤᱱ ᱯᱟᱲᱦᱟᱣ ᱛᱮ ᱫᱤᱞᱞᱤ ᱫᱚᱨᱵᱟᱨ ᱨᱮᱢ ᱫᱩᱲᱩᱵᱼᱟ᱾ ᱡᱟᱹᱯᱤᱫ ᱨᱮ ᱠᱩᱠᱢᱩ ᱫᱚ ᱵᱤᱱ ᱰᱷᱚᱸᱜᱟ ᱛᱮ ᱜᱟᱰᱟᱢ ᱯᱟᱨᱚᱢᱟ, ᱵᱤᱱ ᱯᱷᱟᱹᱠᱲᱟᱹᱜ ᱛᱮᱢ ᱩᱰᱟᱹᱜᱼᱟ, ᱵᱤᱱ ᱯᱟᱲᱦᱟᱣ ᱛᱮ ᱫᱤᱞᱞᱤ ᱫᱚᱨᱵᱟᱨ ᱨᱮᱢ ᱫᱩᱲᱩᱵᱼᱟ᱾ ᱤᱠᱷᱟᱹᱱ ᱮᱵᱷᱮᱱ ᱠᱟᱛᱮᱢ ᱧᱮᱞ ᱛᱮᱫᱚ ᱠᱩᱠᱢᱩ ᱠᱟᱛᱷᱟ ᱩᱞ ᱵᱟᱦᱟ, ᱠᱩᱠᱢᱩ ᱠᱟᱛᱷᱟ ᱦᱟᱹᱠᱩ ᱦᱟᱹᱠᱩ ᱨᱚᱴᱮ᱾ ᱠᱩᱠᱢᱩ ᱠᱟᱛᱷᱟ ᱩᱞ ᱵᱟᱦᱟ, ᱠᱩᱠᱢᱩ ᱠᱟᱛᱷᱟ, ᱠᱩᱠᱢᱩ ᱠᱟᱛᱷᱟ ᱜᱟᱯᱟ ᱥᱮᱛᱟᱜ ᱧᱮᱞ ᱠᱚᱛᱷᱟᱢ ᱮᱠᱷᱮᱱ ᱵᱟᱹᱨᱩᱫᱟ᱾ ᱡᱟᱹᱯᱤᱫ ᱠᱩᱠᱢᱩ ᱠᱟᱛᱷᱟ ᱫᱚ ᱠᱩᱦᱲᱟᱹ ᱨᱤᱢᱤᱞ, ᱡᱟᱹᱯᱤᱫ ᱠᱩᱠᱢᱩ ᱠᱟᱛᱷᱟ ᱫᱚ ᱠᱩᱦᱲᱟᱹ ᱨᱤᱢᱤᱞ, ᱫᱚᱨᱭᱟ ᱨᱮ ᱥᱮᱸᱜᱮᱞ, ᱜᱟᱹᱭ ᱦᱚᱯᱚᱱ ᱫᱚ ᱥᱟᱫᱚᱢ, ᱠᱚᱦᱚᱸᱰᱟ ᱱᱟᱹᱲᱤ ᱨᱮ ᱠᱷᱟᱱᱴᱟᱲ᱾ ᱡᱟᱹᱯᱤᱫ ᱠᱩᱠᱢᱩ ᱠᱟᱛᱷᱟ ᱫᱚ ᱠᱩᱦᱲᱟᱹ ᱨᱤᱢᱤᱞ, ᱫᱚᱨᱭᱟ ᱨᱮ ᱥᱮᱸᱜᱮᱞ, ᱜᱟᱹᱭ ᱦᱚᱯᱚᱱ ᱫᱚ ᱥᱟᱫᱚᱢ, ᱠᱚᱦᱚᱸᱰᱟ ᱱᱟᱹᱲᱤ ᱨᱮ ᱠᱷᱟᱱᱴᱟᱲ᱾ ᱡᱤᱣᱤ ᱨᱮ ᱠᱩᱠᱢᱩ ᱫᱚ ᱟᱹᱠᱤᱞ ᱪᱩᱨᱤᱛ, ᱟᱜᱟᱢ ᱫᱤᱱ ᱨᱮᱱᱟᱝ ᱰᱟᱦᱟᱨ, ᱵᱟᱧᱪᱟᱣ ᱞᱟᱹᱜᱤᱫ ᱡᱚᱢ ᱟᱨ ᱡᱚᱥ᱾ ᱡᱚᱢ ᱢᱮᱱᱫᱚ ᱞᱟᱡ ᱫᱟᱠᱟ, ᱨᱚᱠᱟ ᱡᱚᱢ ᱟᱨ ᱡᱚᱢ ᱟᱹᱥᱩᱞᱚᱜ᱾ ᱡᱚᱥ ᱢᱮᱱᱫᱚ ᱱᱤᱛᱚᱜ ᱱᱚᱜᱼᱚᱭ ᱱᱚᱝᱠᱟ, ᱫᱷᱤᱱᱟᱹᱝ ᱛᱚ ᱚᱠᱟ ᱞᱮᱠᱟ? ᱚᱠᱟ ᱦᱚᱨ ᱛᱤᱧ ᱛᱟᱲᱟᱢᱟ? ᱚᱠᱟ ᱞᱮᱠᱟᱛᱮ ᱤᱧ ᱨᱤᱱ ᱫᱟᱨᱟᱭ ᱯᱤᱲᱦᱤ ᱢᱟᱨᱥᱟᱞ ᱰᱟᱦᱟᱨᱤᱧ ᱥᱟᱵ ᱟᱠᱚᱣᱟ? ᱠᱩᱠᱢᱩ ᱫᱚ ᱥᱟᱭ ᱜᱚᱴᱟᱝ, ᱠᱩᱠᱢᱩ ᱫᱚ ᱦᱟᱡᱟᱨ ᱜᱚᱴᱟᱝ, ᱠᱩᱠᱢᱩ ᱫᱚ ᱞᱟᱠᱷ ᱜᱚᱴᱟᱝ᱾ ᱛᱚᱵᱮ ᱠᱩᱠᱢᱩ ᱠᱷᱚᱱ ᱫᱚ ᱞᱤᱪᱟᱹᱲᱟ ᱩᱠᱩ ᱠᱟᱛᱮ ᱡᱚᱢ, ᱠᱩᱠᱢᱩ ᱠᱷᱚᱱ ᱫᱚ ᱞᱤᱪᱟᱹᱲᱟ ᱩᱠᱩ ᱠᱟᱛᱮ ᱡᱚᱢ, ᱠᱩᱠᱢᱩ ᱠᱷᱚᱱ ᱫᱚ ᱞᱟᱵᱲᱟ ᱩᱱᱩᱢ ᱠᱟᱛᱮ ᱧᱮᱧᱮᱫ, ᱠᱩᱠᱢᱩ ᱠᱷᱚᱱ ᱫᱚ ᱞᱟᱵᱲᱟ ᱩᱱᱩᱢ ᱠᱟᱛᱮ ᱧᱮᱧᱮᱫ, ᱠᱩᱠᱢᱩ ᱠᱷᱚᱱ ᱫᱚ ᱥᱚᱨᱮᱥᱟ ᱡᱟᱹᱛᱤ ᱞᱟᱹᱜᱤᱫ ᱠᱩᱠᱢᱩ, ᱠᱩᱠᱢᱩ ᱠᱷᱚᱱ ᱫᱚ ᱥᱚᱨᱮᱥᱟ ᱫᱷᱚᱨᱚᱢ ᱞᱟᱹᱜᱤᱫ ᱠᱩᱠᱢᱩ, ᱠᱩᱠᱢᱩ ᱠᱷᱚᱱ ᱫᱚ ᱥᱚᱨᱮᱥᱟ ᱯᱟᱹᱨᱥᱤ ᱞᱟᱹᱜᱤᱫ ᱠᱩᱠᱢᱩ, ᱟᱨ ᱡᱚᱛᱚ ᱠᱩᱠᱢᱩ ᱠᱷᱚᱱ ᱫᱚ ᱥᱚᱨᱮᱥᱟ ᱫᱤᱥᱚᱢ ᱞᱟᱹᱜᱤᱫ ᱠᱩᱠᱢᱩ᱾ ᱢᱟ ᱛᱚᱵᱮ, ᱟᱹᱞᱤᱧᱟᱜ ᱚᱱᱚᱬᱦᱮ ᱫᱚ ᱱᱚᱰᱮ ᱜᱮᱞᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱥᱟᱹᱞᱠᱷᱩ ᱵᱟᱹᱵᱩ, ᱟᱹᱵᱤᱱᱟᱜ ᱚᱱᱚᱬᱦᱮ ᱜᱟᱜ ᱵᱟᱹᱵᱤᱱ ᱜᱟᱜ ᱟᱠᱟᱫᱼᱟ, ᱟᱨ ᱯᱟᱲᱦᱟᱣ ᱨᱮ ᱚᱱᱠᱟ ᱵᱤᱱ ᱟᱫ ᱟᱠᱟᱱᱟ, ᱟᱞᱮ ᱦᱚᱸᱵᱤᱱ ᱟᱫ ᱦᱚᱪᱚ ᱠᱮᱫ ᱞᱮᱭᱟ᱾ ᱟᱫ ᱟᱠᱟᱱᱟᱞᱮ ᱟᱞᱮ ᱦᱚᱸ ᱟᱹᱵᱤᱱᱟᱜ ᱚᱱᱚᱬᱦᱮ ᱨᱮ, ᱟᱫ ᱟᱠᱟᱱᱟᱞᱮ ᱟᱹᱵᱤᱱᱟᱜ ᱤᱢᱳᱥᱚᱱᱟᱞ ᱨᱮ᱾ ᱟᱥᱚᱜ ᱟᱹᱞᱤᱧ ᱱᱚᱝᱠᱟ ᱜᱮ ᱟᱜᱟᱢ ᱫᱤᱱ ᱨᱮ ᱱᱚᱝᱠᱟᱱᱟᱜ ᱩᱭᱦᱟᱹᱨ ᱫᱚᱦᱚ ᱠᱟᱛᱮᱫ ᱟᱞᱮ ᱦᱚᱸ ᱟᱫ ᱞᱮᱵᱤᱱ᱾ ᱟᱫ ᱨᱮᱭᱟᱜ ᱨᱟᱹᱥᱠᱟᱹ ᱢᱮᱱᱟᱜᱼᱟ, ᱠᱩᱠᱢᱩ ᱨᱮᱭᱟᱜ ᱦᱚᱸ ᱢᱩᱪᱟᱹᱫ ᱵᱟᱹᱱᱩᱜ ᱟᱹᱱᱤᱡ᱾ ᱚᱱᱟ ᱠᱩᱠᱢᱩ ᱟᱯᱮ ᱴᱷᱮᱱ, ᱟᱯᱮ ᱠᱚᱴᱷᱮᱱ ᱞᱤᱧ ᱫᱚᱦᱚᱭᱮᱫᱼᱟ᱾ ᱟᱯᱮ ᱱᱚᱝᱠᱟ ᱠᱩᱠᱢᱩ ᱩᱫᱩᱜ ᱟᱞᱮ ᱯᱮ ᱟᱨ ᱠᱩᱠᱢᱩ ᱨᱮᱭᱟᱜ ᱥᱟᱹᱨᱤᱭᱟᱹᱛ ᱦᱚᱸ ᱩᱫᱩᱜ ᱟᱞᱮ ᱯᱮ᱾ ᱟᱹᱰᱤ ᱟᱹᱰᱤ ᱥᱟᱨᱦᱟᱣ ᱢᱟᱱ ᱥᱟᱹᱞᱠᱷᱩ ᱢᱟᱨᱰᱤ᱾ ᱱᱤᱛᱚᱜ ᱫᱚ ᱚᱱᱚᱬᱦᱮ ᱨᱤᱱᱤᱡ ᱢᱩᱪᱟᱹᱫ ᱟᱠᱷᱲᱟ ᱨᱮ ᱥᱮᱴᱮᱨ ᱟᱠᱟᱱᱟᱭ ᱢᱟᱱ ᱥᱩᱫᱟᱹᱢ ᱢᱟᱹᱡᱷᱤ᱾ ᱛᱮᱦᱮᱧᱟᱜ ᱞᱤᱥᱴ ᱨᱮ ᱢᱩᱪᱟᱹᱫ ᱨᱮ ᱢᱮᱱᱟᱭ ᱨᱮᱦᱚᱸ, ᱤᱧ ᱟᱥᱚᱜ ᱟᱹᱧ ᱱᱩᱭ ᱱᱚᱣᱟ ᱡᱩᱣᱟᱹᱱ ᱚᱱᱚᱬᱦᱮ ᱨᱤᱱᱤᱡ ᱛᱮᱦᱮᱧ ᱟᱠᱷᱲᱟ ᱠᱷᱚᱱᱮ ᱮᱦᱚᱵᱟ ᱟᱜᱟᱢ ᱥᱮᱱ᱾ ᱢᱟᱱ ᱥᱩᱫᱟᱹᱢ ᱢᱟᱹᱡᱷᱤ᱾ ᱦᱚᱸ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱥᱟᱱᱟᱢ ᱜᱚᱢᱠᱮ ᱠᱚ ᱤᱧᱟᱹᱜ ᱞᱟᱥᱟᱬᱦᱮᱫ ᱜᱚᱰ ᱡᱚᱦᱟᱨ᱾ ᱤᱧᱟᱹᱜ ᱯᱩᱭᱞᱩ ᱚᱱᱚᱬᱦᱮ ᱫᱚ ᱦᱩᱭᱩᱜ ᱠᱟᱱᱟ ᱟᱢ ᱦᱚᱸᱢ ᱨᱟᱜᱟ᱾ ᱮ ᱵᱟᱹᱵᱩ, ᱦᱚᱯᱚᱱ ᱵᱟᱹᱵᱩ ᱨᱮ, ᱦᱤᱲᱤᱧᱮᱫ ᱞᱤᱧᱟᱢ ᱱᱤᱛᱚᱜ ᱦᱟᱭ ᱨᱮ, ᱪᱮᱫᱟᱜ ᱱᱩᱱᱟᱹᱜ ᱨᱟᱹᱜᱤ ᱟᱹᱲᱤᱥ ᱫᱚᱨᱮ? ᱥᱟᱦᱟ ᱜᱤᱰᱤ ᱟᱢ ᱠᱷᱚᱱᱟᱜ ᱟᱹᱞᱤᱧ ᱞᱟᱹᱜᱤᱫ ᱟᱹᱲᱤᱥ ᱩᱱᱟᱹᱜ᱾ ᱢᱮᱱᱟᱜ ᱛᱟᱢᱟ ᱦᱚᱯᱚᱱ ᱵᱟᱹᱵᱩ ᱨᱮ, ᱨᱟᱹᱜᱤ ᱟᱢᱟᱜ ᱟᱹᱞᱤᱧ ᱪᱮᱛᱟᱱ ᱨᱮ᱾ ᱟᱹᱞᱤᱧ ᱞᱟᱹᱜᱤᱫ ᱡᱟᱦᱟᱸ ᱫᱩᱠ, ᱟᱢ ᱞᱟᱹᱜᱤᱫ ᱚᱱᱟ ᱟᱹᱰᱤ ᱥᱩᱠ᱾ ᱟᱹᱞᱤᱧᱟᱜ ᱵᱤᱪᱷᱚᱠ ᱞᱟᱹᱜᱤᱫ ᱟᱪᱪᱷᱟ, ᱪᱮᱫ ᱵᱟᱢ ᱪᱤᱠᱟᱹ ᱞᱮᱜᱼᱟ ᱵᱟᱪᱪᱷᱟ? ᱥᱟᱹᱨᱫᱤ ᱥᱤᱛᱩᱝ ᱡᱷᱮᱸᱴ ᱵᱚᱸᱜᱟ, ᱛᱤᱱᱟᱹᱜ ᱞᱚᱞᱚ ᱦᱚᱲᱢᱚ ᱡᱟᱸᱜᱟ᱾ ᱟᱢᱮᱢ ᱪᱟᱞᱟᱣᱮᱱᱟ ᱵᱟᱹᱦᱩ ᱠᱟᱛᱷᱟ ᱨᱮ, ᱵᱚᱦᱮᱞ ᱠᱮᱫ ᱞᱤᱧᱟᱢ ᱫᱩᱠ ᱫᱚᱨᱭᱟ ᱨᱮ᱾ ᱱᱚᱣᱟ ᱦᱚᱲᱢᱚ ᱛᱤᱱᱟᱹᱜ ᱫᱤᱱ ᱢᱟᱥᱮ, ᱟᱸᱥ ᱞᱮᱱᱟᱞᱤᱧ ᱟᱢᱟᱜ ᱫᱩᱞᱟᱹᱲ ᱱᱟᱥᱮ᱾ ᱥᱤᱧ ᱧᱤᱫᱟᱹ ᱨᱮᱸᱜᱮᱡ ᱛᱮᱛᱟᱝ ᱛᱮ, ᱛᱟᱦᱮᱸ ᱞᱮᱱᱟᱞᱤᱧ ᱟᱢᱟᱜ ᱫᱩᱞᱟᱹᱲ᱾ ᱛᱟᱦᱮᱸ ᱞᱮᱱᱟ ᱞᱤᱧ ᱟᱢ ᱞᱟᱹᱜᱤᱫ ᱛᱮ᱾ ᱨᱳᱜᱽ ᱟᱡᱟᱨᱮ ᱜᱷᱮᱨᱟᱣ ᱞᱮᱫ ᱢᱮᱨᱮ, ᱛᱤᱱᱟᱹᱜ ᱫᱩᱠ ᱞᱤᱧ ᱥᱟᱦᱟᱣ ᱞᱮᱫᱼᱟ ᱵᱟᱹᱵᱩ ᱨᱮ᱾ ᱟᱹᱞᱤᱧᱟᱜ ᱥᱩᱠ, ᱟᱢᱟᱜ ᱥᱩᱠ, ᱵᱩᱡᱷᱟᱹᱣ ᱠᱟᱜ ᱢᱮ ᱥᱮᱨᱢᱟ ᱥᱩᱠ᱾ ᱟᱢᱟᱜ ᱞᱟᱸᱫᱟ ᱧᱮᱞ ᱞᱟᱹᱜᱤᱫ ᱛᱮ ᱦᱤᱲᱤᱧ ᱞᱮᱫᱟᱞᱤᱧ ᱫᱩᱠ ᱢᱩᱦᱤᱢ ᱡᱮᱛᱮ᱾ ᱟᱢᱟᱜ ᱨᱟᱜ ᱵᱟᱹᱞᱤᱧ ᱥᱟᱦᱟᱣ ᱠᱷᱟᱹᱛᱤᱨ ᱛᱮ ᱫᱚᱦᱚ ᱞᱮᱫ ᱢᱮᱭᱟᱞᱤᱧ ᱦᱮᱸ ᱦᱚᱵᱚᱨ᱾ ᱨᱟᱜ ᱞᱮᱫᱟᱢ ᱡᱟᱦᱟᱸ ᱞᱟᱹᱜᱤᱫ ᱛᱮ, ᱟᱹᱜᱩ ᱞᱮᱫᱟᱞᱤᱧ ᱚᱱᱟ ᱟᱢ ᱞᱟᱹᱜᱤᱫ ᱛᱮ᱾ ᱥᱟᱱᱟᱢᱟᱜ ᱮᱢ ᱦᱤᱲᱤᱧ ᱠᱮᱫ ᱱᱟᱦᱟᱜ ᱫᱚ, ᱚᱱᱟᱛᱮ ᱟᱹᱞᱤᱧᱟᱜ ᱡᱤᱣᱤ ᱨᱟᱜᱮᱫ ᱫᱚ᱾ ᱢᱮᱫ ᱥᱟᱢᱟᱝ ᱨᱮ ᱵᱟᱢ ᱧᱮᱞ ᱞᱤᱧ ᱠᱷᱟᱱ ᱫᱚ, ᱟᱢᱟᱜ ᱨᱟᱜ ᱛᱮ ᱟᱹᱛᱩ ᱥᱟᱱᱟᱢ ᱪᱚᱦᱚᱲᱚᱜ ᱫᱚ᱾ ᱟᱢᱟᱜ ᱫᱩᱞᱟᱹᱲ ᱵᱟᱹᱵᱩ ᱨᱮ, ᱟᱸᱥ ᱞᱮᱱᱟᱞᱤᱧ ᱱᱚᱣᱟ ᱢᱩᱪᱟᱹᱫ ᱵᱮᱲᱟ ᱨᱮ᱾ ᱚᱦᱚᱢ ᱵᱩᱡᱷᱟᱹᱣ ᱞᱮᱱᱟ ᱱᱟᱥᱮ ᱛᱷᱚᱲᱟ, ᱯᱮᱨᱮᱡ ᱠᱮᱭᱟᱞᱤᱧ ᱟᱹᱞᱤᱧᱟᱜ ᱢᱚᱱᱮ ᱜᱚᱲᱟ᱾ ᱵᱟᱹᱵᱩ ᱨᱮ, ᱠᱚᱭᱚᱜ ᱮᱫᱟᱭ ᱫᱤᱱᱟᱹᱢ ᱟᱸᱜᱟ, ᱥᱮᱨᱢᱟ ᱪᱚᱴ ᱠᱷᱚᱱᱟᱜ ᱩᱱᱤ ᱥᱤᱧ ᱵᱚᱸᱜᱟ᱾ ᱛᱟᱦᱮᱱ ᱢᱮ ᱜᱚ ᱵᱟᱹᱵᱩ ᱟᱹᱞᱤᱧ ᱵᱮᱜᱚᱨ, ᱥᱚᱱᱚᱛ ᱞᱟᱹᱜᱤᱫ ᱡᱤᱭᱚᱱ ᱵᱷᱳᱨ᱾ ᱛᱤᱱᱟᱹᱜ ᱥᱚᱱᱚᱛᱮᱢ ᱟᱸᱥ ᱞᱮᱫᱟ ᱫᱷᱟᱹᱨᱛᱤ ᱨᱮᱱᱟᱜ, ᱫᱩᱠ ᱟᱹᱞᱤᱧᱟᱜ ᱤᱫᱤ ᱠᱮᱫᱟᱢ ᱨᱤᱱ ᱛᱮ ᱩᱱᱟᱹᱜ᱾ ᱟᱞᱚᱢ ᱨᱟᱜ ᱚᱪᱚ ᱞᱤᱧᱟ ᱱᱤᱛ ᱵᱮᱲᱟ ᱨᱮ, ᱵᱟᱝᱠᱷᱟᱱ ᱟᱢ ᱦᱚᱸᱢ ᱨᱟᱜᱟ ᱫᱷᱤᱱᱟᱹᱝ ᱵᱮᱲᱟ ᱨᱮ᱾ ᱮ ᱵᱟᱹᱵᱩ, ᱦᱚᱯᱚᱱ ᱵᱟᱹᱵᱩ, ᱵᱟᱢ ᱡᱚᱜᱟᱣ ᱡᱚᱛᱚᱱ ᱞᱤᱧ ᱨᱮᱦᱚᱸ, ᱱᱟᱥᱮ ᱫᱚ ᱫᱩᱞᱟᱹᱲ ᱞᱤᱧ ᱢᱮᱥᱮ ᱵᱟᱹᱵᱩ᱾ ᱚᱱᱟᱛᱮ ᱚᱠᱚᱭ ᱚᱠᱟ ᱞᱮᱠᱟᱭ ᱠᱟᱹᱢᱤ ᱡᱚᱝᱟ, ᱚᱱᱠᱟ ᱜᱮ ᱩᱱᱤ ᱠᱩᱲᱟᱹᱭᱮ ᱟᱛᱟᱝ ᱡᱚᱝᱟ᱾ ᱡᱟᱦᱟᱸᱭ ᱠᱷᱟᱹᱛᱤᱨ ᱫᱷᱩᱲᱤ ᱫᱷᱟᱹᱨᱛᱤ ᱵᱚ ᱞᱮᱵᱮᱫ ᱠᱮᱜᱼᱟ, ᱩᱱᱠᱤᱱᱟᱜ ᱥᱩᱠ ᱫᱩᱠ ᱪᱮᱠᱟᱛᱮ ᱵᱚ ᱦᱤᱲᱤᱧ ᱠᱮᱜᱼᱟ? ᱵᱚᱸᱜᱟ ᱵᱩᱨᱩ, ᱵᱚᱸᱜᱟ ᱵᱟᱨᱟᱵᱟᱹᱨᱤ ᱟᱭᱳ ᱵᱟᱵᱟ, ᱟᱞᱚ ᱵᱚ ᱦᱤᱲᱤᱧ ᱠᱤᱱ ᱢᱟ ᱩᱱᱠᱤᱱ ᱫᱮᱵᱟ ᱥᱮᱵᱟ᱾ ᱤᱧᱟᱹᱜ ᱯᱳᱭᱞᱳ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱱᱤᱛᱚᱜ ᱫᱚᱥᱟᱨ ᱚᱱᱚᱬᱦᱮ ᱦᱩᱭᱩᱜ ᱠᱟᱱᱟ, ᱚᱠᱚᱭ ᱚᱠᱟ ᱨᱮᱠᱚ ᱛᱟᱦᱮᱱᱟ᱾ ᱪᱮᱬᱮ ᱪᱤᱯᱨᱩᱡ ᱫᱚ ᱫᱟᱨᱮ ᱨᱮ ᱛᱟᱦᱮᱱᱟᱠᱚ ᱛᱩᱠᱟᱹ ᱠᱟᱛᱮ, ᱥᱩ ᱵᱩᱫᱟᱹ ᱞᱟᱛᱟᱨ ᱨᱮ ᱛᱟᱦᱮᱱᱟᱠᱚ ᱚᱵᱚᱨ ᱠᱟᱛᱮ, ᱪᱩᱴᱩ ᱜᱩᱰᱩ ᱠᱚ ᱛᱟᱦᱮᱱᱟ ᱚᱛ ᱨᱮ ᱦᱮᱦᱮᱞ ᱠᱟᱛᱮ᱾ ᱛᱩᱭᱩᱭ ᱛᱟᱦᱮᱱᱟ ᱞᱟᱴᱟ ᱨᱮ ᱟᱹᱰᱤ ᱛᱮᱫ ᱜᱮ ᱥᱤᱭᱟᱱᱟᱭ᱾ ᱵᱤᱨ ᱵᱩᱨᱩ ᱨᱤᱱᱤᱡ ᱨᱟᱡᱟ ᱠᱩᱞ ᱫᱷᱤᱨᱤ ᱠᱷᱚᱞ ᱟᱡᱟᱜ ᱚᱲᱟᱜ ᱠᱟᱱᱟ᱾ ᱜᱩᱱᱤ ᱯᱩᱥᱤ ᱫᱟᱬᱟᱱᱟᱭ ᱨᱟᱹᱥᱠᱟᱹ ᱛᱮ, ᱡᱟᱹᱯᱤᱫ ᱪᱩᱞᱦᱟᱹ ᱠᱩᱰᱟᱹᱢ ᱨᱮ᱾ ᱥᱮᱛᱟᱭ ᱦᱚᱨᱦᱚᱭ ᱚᱲᱟᱜ ᱫᱩᱣᱟᱹᱨ, ᱡᱟᱹᱯᱤᱫᱟᱭ ᱪᱷᱟᱴᱠᱟ ᱫᱩᱣᱟᱹᱨ ᱨᱮ᱾ ᱡᱟᱸᱜᱟ ᱵᱟᱹᱱᱩᱜ ᱫᱟᱹᱲᱟᱭ ᱵᱤᱧ, ᱵᱷᱩᱜᱟᱹᱜ ᱜᱮ ᱟᱡᱟᱜ ᱚᱲᱟᱜ ᱛᱟᱭ᱾ ᱚᱸᱡᱽᱨᱟ ᱨᱮ ᱛᱟᱦᱮᱱᱟᱠᱚ ᱥᱤᱠᱬᱤᱡ, ᱢᱮᱱᱟᱜ ᱜᱚᱡᱞᱟᱜ ᱰᱟᱴᱟ ᱛᱟᱭ᱾ ᱢᱮᱨᱚᱢ ᱰᱟᱹᱝᱨᱤ ᱟᱹᱥᱩᱞ ᱯᱚᱥᱣᱟ ᱛᱟᱦᱮᱱᱟᱠᱚ ᱜᱚᱲᱟ ᱨᱮ᱾ ᱥᱟᱹᱣᱲᱤ ᱫᱟᱞᱚᱵ ᱚᱲᱟᱜ ᱛᱟᱞᱮ, ᱛᱟᱦᱮᱱᱟᱞᱮ ᱨᱟᱹᱥᱠᱟᱹ ᱨᱮ᱾ ᱤᱧᱟᱹᱜ ᱫᱚᱥᱟᱨ ᱚᱱᱚᱬᱦᱮ ᱫᱚ ᱱᱚᱰᱮ ᱜᱮ ᱪᱟᱵᱟ ᱟᱠᱟᱱᱟ᱾ ᱤᱱᱟᱹ ᱯᱚᱨᱮ ᱛᱮᱥᱟᱨ ᱚᱱᱚᱬᱦᱮ ᱦᱩᱭᱩᱜ ᱠᱟᱱᱟ ᱟᱹᱭᱩᱵ᱾ ᱡᱤᱵᱽ ᱡᱤᱭᱟᱹᱞᱤ ᱵᱟᱥᱟ ᱛᱮᱠᱚ ᱨᱩᱣᱟᱹᱲᱮᱱ, ᱪᱚᱦᱚᱲ ᱟᱠᱟᱱ ᱥᱤᱧ ᱱᱤᱥᱚᱱᱮᱱ᱾ ᱠᱟᱹᱢᱤ ᱫᱚ ᱵᱟᱹᱜᱤᱱ ᱢᱮᱥᱮ, ᱚᱲᱟᱜ ᱛᱮ ᱨᱩᱣᱟᱹᱲ ᱢᱮᱥᱮ᱾ ᱥᱟᱹᱨᱫᱤ ᱥᱤᱛᱩᱝ ᱥᱤᱸᱜᱤ ᱫᱚ ᱦᱟᱱᱮ, ᱩᱥᱩᱞ ᱵᱩᱨᱩ ᱫᱟᱱᱟᱝ ᱨᱮ, ᱥᱤᱸᱜᱤ ᱫᱚ ᱥᱟᱦᱟᱭᱮᱱ ᱦᱟᱱᱮ ᱠᱚᱭᱚᱜ ᱢᱮ᱾ ᱢᱤᱨᱩ ᱪᱮᱬᱮ ᱠᱚ ᱨᱟᱜ ᱠᱟᱛᱮ ᱨᱩᱣᱟᱹᱲ ᱠᱟᱱᱟ ᱠᱚ ᱚᱲᱟᱜ ᱛᱮ᱾ ᱟᱢ ᱫᱚ ᱪᱮᱫᱟᱜ ᱠᱷᱟᱹᱴᱩᱣᱟᱹ ᱨᱮ ᱱᱤᱛ ᱦᱚᱸ ᱢᱮᱱᱟᱢ ᱜᱮ? ᱚᱲᱟᱜ ᱨᱩᱣᱟᱹᱲ ᱞᱟᱹᱜᱤᱫ ᱛᱮ ᱪᱟᱞᱟᱣ ᱦᱩᱭᱩᱜ ᱵᱤᱨ ᱜᱟᱡᱟᱲ ᱛᱮ᱾ ᱦᱚᱨᱮ ᱦᱚᱦᱚᱣᱟᱢ ᱠᱟᱱ ᱛᱟᱲᱟᱢ ᱞᱟᱹᱜᱤᱫ ᱛᱮ ᱥᱤᱸᱜᱟᱹᱲ ᱥᱟᱺᱜᱤᱧ ᱚᱲᱟᱜ ᱛᱮ᱾ ᱟᱹᱭᱩᱵ ᱞᱮᱱᱠᱷᱟᱱ ᱫᱚ ᱡᱮᱛᱮᱭᱤᱡ ᱠᱚ ᱡᱤᱨᱟᱹᱜ ᱫᱚ᱾ ᱟᱢ ᱦᱚᱸ ᱡᱤᱨᱟᱹᱜ ᱢᱮ, ᱫᱮᱥᱮ ᱞᱚᱜᱚᱱᱚᱜ ᱢᱮ᱾ ᱦᱚᱲᱢᱚ ᱟᱢᱟᱜ ᱡᱤᱨᱟᱹᱣ ᱢᱮ, ᱟᱜᱟᱢ ᱠᱟᱛᱷᱟ ᱩᱭᱦᱟᱹᱨ ᱢᱮ᱾ ᱟᱹᱭᱩᱵ ᱛᱚᱨᱟ ᱡᱟᱸᱜᱟ, ᱟᱸᱜᱟ ᱛᱚᱨᱟ ᱡᱟᱸᱜᱟ ᱞᱟᱦᱟᱭ ᱢᱮ, ᱡᱤᱛᱠᱟᱹᱨ ᱟᱢᱮ ᱯᱟᱸᱡᱟ ᱢᱮ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱟᱠᱟᱱᱟ᱾ ᱟᱹᱰᱤ ᱟᱹᱰᱤ ᱥᱟᱨᱦᱟᱣ ᱥᱩᱫᱟᱢ ᱵᱟᱹᱵᱩ, ᱟᱹᱵᱤᱱᱟᱜ ᱚᱱᱚᱬᱦᱮ ᱦᱚᱸ ᱟᱹᱰᱤ ᱪᱚᱨᱚᱠ ᱟᱠᱟᱱᱟ᱾ ᱱᱚᱰᱮ ᱠᱷᱚᱱ ᱵᱟᱲᱟᱭᱚᱜ ᱠᱟᱱᱟ ᱟᱵᱚᱣᱟᱜ ᱟᱜᱟᱢ ᱚᱱᱚᱬᱦᱮ, ᱛᱮᱦᱮᱧᱟᱜ ᱡᱟᱦᱟᱸ ᱚᱱᱚᱬᱦᱮ ᱵᱚ ᱟᱸᱡᱚᱢ ᱠᱮᱜᱼᱟ, ᱟᱵᱚᱣᱟᱜ ᱥᱟᱶᱦᱮᱫ ᱨᱮᱭᱟᱜ ᱢᱩᱨᱟᱹᱭ ᱟᱜᱟᱢ ᱥᱮᱫ ᱛᱮᱦᱚᱸ ᱠᱮᱴᱮᱡ ᱟᱨ ᱦᱟᱨᱟ ᱤᱫᱤᱜ ᱠᱟᱱᱟ᱾ ᱡᱩᱣᱟᱹᱱ ᱠᱚᱣᱟᱜ ᱚᱱᱟ ᱚᱱᱚᱬᱦᱮ ᱟᱸᱡᱚᱢ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱥᱚᱜ ᱟᱹᱧ ᱡᱟᱦᱟᱸ ᱛᱤᱱᱟᱹᱜ ᱚᱱᱚᱬᱦᱤᱭᱟᱹ ᱠᱚ ᱥᱮᱞᱮᱫ ᱞᱮᱱᱟ, ᱟᱯᱮᱭᱟᱜ ᱱᱚᱣᱟ ᱠᱩᱨᱩᱢᱩᱴᱩ ᱫᱚᱦᱚᱭ ᱯᱮ ᱛᱟᱵᱚᱱ᱾ ᱟᱨ ᱟᱜᱟᱢ ᱫᱤᱱ ᱨᱮ ᱟᱞᱮᱭᱟᱜ, ᱟᱯᱮᱭᱟᱜ ᱱᱚᱣᱟ ᱚᱱᱚᱬᱦᱮ ᱨᱚᱲ ᱞᱮᱠᱟᱛᱮ ᱵᱟᱝ ᱠᱟᱛᱮ ᱚᱞ ᱛᱮ, ᱛᱚᱞ ᱛᱮᱞᱮ ᱧᱮᱞ ᱢᱟ ᱟᱨ ᱟᱵᱚᱣᱟᱜ ᱥᱟᱶᱦᱮᱫ ᱢᱩᱨᱟᱹᱭ ᱦᱟᱨᱟ ᱨᱟᱠᱟᱵᱼᱟ ᱢᱮᱱᱛᱮ ᱤᱧ ᱟᱥᱮᱜᱼᱟ᱾ ᱟᱹᱰᱤ ᱟᱹᱰᱤ ᱥᱟᱨᱦᱟᱣ ᱥᱩᱫᱟᱹᱢ ᱢᱟᱹᱡᱷᱤ᱾ ᱱᱤᱛᱚᱜ ᱫᱚ ᱠᱷᱟᱴᱚ ᱠᱟᱹᱦᱱᱤ ᱥᱮᱫ ᱵᱚ ᱪᱟᱞᱟᱜᱼᱟ᱾ ᱠᱷᱟᱴᱚ ᱠᱟᱹᱦᱱᱤ ᱯᱟᱲᱦᱟᱣ ᱞᱟᱹᱜᱤᱫ ᱤᱧ ᱱᱮᱦᱚᱨ ᱠᱤᱱᱟ ᱯᱳᱭᱞᱳ ᱨᱮ ᱢᱟᱱ ᱫᱩᱨᱜᱟᱹ ᱥᱚᱨᱮᱱ᱾ ᱫᱩᱨᱜᱟᱹ ᱥᱚᱨᱮᱱ ᱜᱚᱢᱠᱮ᱾ ᱥᱟᱱᱟᱢ ᱠᱚᱜᱮ ᱡᱚᱦᱟᱨ᱾ ᱤᱧ ᱜᱮ ᱢᱟᱱ ᱫᱩᱨᱜᱟᱹ ᱥᱚᱨᱮᱱ᱾ ᱡᱚᱦᱟᱨ᱾ ᱤᱧᱟᱹᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱩᱱᱤ ᱠᱩᱲᱤ ᱫᱚ ᱚᱠᱚᱭ? ᱠᱟᱹᱦᱱᱤ ᱛᱚᱞᱤᱧ ᱮᱛᱚᱦᱚᱵᱮᱜᱼᱟ᱾ ᱵᱷᱚᱸᱡᱽ ᱫᱤᱥᱚᱢ ᱨᱮᱭᱟᱜ ᱥᱤᱢᱲᱤᱯᱟᱲ ᱥᱩᱨ ᱨᱮ ᱢᱮᱱᱟᱜᱼᱟ ᱢᱤᱫᱴᱟᱝ ᱦᱩᱰᱤᱧ ᱫᱷᱟᱨᱟ ᱟᱹᱛᱩ ᱢᱩᱨᱩᱫ ᱜᱷᱩᱴᱩ᱾ ᱥᱟᱜᱽᱨᱟᱢ ᱥᱚᱨᱮᱱ ᱦᱚᱯᱚᱱ ᱥᱟᱹᱜᱩᱱ ᱥᱚᱨᱮᱱ, ᱩᱢᱮᱨ ᱛᱟᱭ ᱫᱚ ᱯᱟᱞᱮ 28 ᱵᱚᱪᱷᱚᱨ ᱜᱟᱱ ᱦᱩᱭᱩᱜᱼᱟ᱾ 5 ᱥᱮᱨᱢᱟ ᱛᱟᱭᱚᱢ ᱥᱟᱹᱜᱩᱱᱮ ᱦᱤᱡᱩᱜ ᱠᱟᱱᱟ ᱟᱹᱛᱩ ᱫᱤᱥᱚᱢ ᱛᱮ᱾ ᱟᱹᱛᱩ ᱦᱚᱲ ᱠᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱠᱚᱣᱟ ᱡᱮ ᱥᱟᱹᱜᱩᱱᱮ ᱦᱤᱡᱩᱜ ᱠᱟᱱᱟ᱾ ᱱᱩᱭ ᱥᱟᱹᱜᱩᱱ ᱫᱚ ᱩᱱᱤ ᱥᱟᱹᱜᱩᱱ ᱠᱟᱱᱟᱭ, ᱡᱟᱦᱟᱸᱭ ᱫᱚ ᱦᱩᱰᱤᱧ ᱚᱠᱛᱚ ᱨᱮ ᱯᱮᱱᱴ ᱵᱚᱫᱚᱞ ᱛᱮ ᱚᱨᱛᱟᱛ ᱵᱷᱟᱜᱽᱣᱟ ᱠᱟᱛᱮ ᱦᱚᱨ ᱟᱛᱮ ᱠᱩᱞᱦᱤ ᱫᱷᱩᱲᱤ ᱨᱮ ᱮᱱᱮᱡ ᱥᱮᱨᱮᱧ ᱡᱚᱝ ᱠᱟᱱ ᱛᱟᱦᱮᱸᱱ᱾ ᱱᱩᱭ ᱥᱟᱹᱜᱩᱱ ᱫᱚ ᱩᱱᱤ ᱥᱟᱹᱜᱩᱱ ᱠᱟᱱᱟᱭ, ᱡᱟᱦᱟᱸᱭ ᱫᱚ ᱵᱩᱲᱦᱟᱹ ᱜᱚᱲᱚᱢ ᱜᱟᱰᱟ ᱨᱮ ᱵᱷᱟᱜᱽᱣᱟ ᱵᱷᱚᱬᱚᱡ ᱠᱟᱛᱮ ᱫᱟᱜ ᱨᱮ ᱫᱚᱱᱟᱭ ᱫᱚ ᱱᱚᱰᱮ ᱩᱱᱩᱢᱚᱜᱼᱟᱭ ᱫᱚ ᱦᱟᱱᱟ ᱰᱷᱤᱯ ᱨᱮ ᱚᱰᱚᱠᱚᱜᱼᱟᱭ᱾ ᱱᱩᱭ ᱥᱟᱹᱜᱩᱱ ᱫᱚ ᱩᱱᱤ ᱥᱟᱹᱜᱩᱱ ᱡᱟᱦᱟᱸᱭ ᱫᱚ ᱟᱹᱰᱤ ᱪᱩᱞᱩᱝ ᱵᱩᱴᱩᱝ ᱮ ᱫᱟᱬᱟᱱ ᱠᱟᱱ ᱛᱟᱦᱮᱱ ᱡᱮ ᱯᱟᱞᱮ ᱢᱟᱲᱟᱝ ᱡᱚᱱᱚᱢ ᱨᱮᱫᱚ ᱩᱱᱤ ᱦᱟᱹᱬᱩ ᱜᱮ ᱡᱟᱱᱟᱢ ᱞᱮᱱᱟᱭ᱾ ᱱᱩᱭ ᱥᱟᱹᱜᱩᱱ ᱫᱚ ᱩᱱᱤ ᱥᱟᱹᱜᱩᱱ ᱡᱟᱦᱟᱸᱭ ᱫᱚ ᱟᱹᱛᱩ ᱴᱚᱞᱟ ᱦᱟᱲᱟᱢ ᱵᱩᱰᱷᱤ ᱮᱨᱟ ᱠᱚ ᱥᱟᱞᱟᱜ ᱫᱚ ᱟᱹᱰᱤ ᱟᱹᱰᱤ ᱛᱮᱫ ᱮ ᱡᱚᱴᱟᱜᱼᱟ᱾ ᱠᱩᱞᱦᱤ ᱠᱷᱟᱹᱞᱤ ᱚᱲᱟᱜ ᱦᱚᱲ ᱟᱡᱟᱜ ᱚᱞᱚᱜ ᱯᱟᱲᱦᱟᱣ, ᱠᱷᱮᱞ ᱠᱩᱱᱩᱢ ᱟᱨ ᱥᱟᱱᱟᱢ ᱠᱚ ᱢᱟᱹᱱ ᱮᱢᱚᱜ ᱠᱟᱛᱮ ᱟᱡᱟᱜ ᱜᱮ ᱛᱟᱦᱮᱸ ᱠᱟᱱᱟ ᱟᱹᱛᱩ ᱨᱮ ᱟᱹᱰᱤ ᱢᱟᱹᱱ᱾ 5 ᱥᱮᱨᱢᱟ ᱛᱟᱭᱚᱢ ᱥᱟᱹᱜᱩᱱᱮ ᱦᱤᱡᱩᱜ ᱠᱟᱱᱟ᱾ ᱟᱡ ᱟᱭᱳ ᱢᱮᱫ ᱨᱮ ᱡᱟᱹᱯᱤᱫ ᱜᱮ ᱵᱟᱹᱱᱩᱜᱼᱟ ᱟᱨ ᱵᱟᱵᱟᱦᱟᱜ ᱢᱮᱫ ᱨᱮᱦᱚᱸ ᱡᱟᱹᱯᱤᱫ ᱜᱮ ᱵᱟᱹᱱᱩᱜᱼᱟ᱾ ᱟᱡ ᱟᱭᱳ ᱦᱚᱯᱚᱱ ᱛᱮᱫ ᱞᱟᱹᱜᱤᱫ ᱟᱹᱰᱤ ᱞᱮᱠᱟᱱ ᱞᱮᱠᱟᱱ ᱡᱚᱢᱟᱜ ᱠᱚᱭ ᱵᱮᱱᱟᱣ ᱟᱠᱟᱫᱼᱟ, ᱡᱟᱦᱟᱸ ᱫᱚ ᱥᱟᱹᱜᱩᱱ ᱟᱹᱰᱤ ᱡᱳᱨᱮ ᱠᱩᱥᱤᱭᱟᱜᱼᱟ᱾ ᱚᱱᱟ ᱠᱚ ᱟᱹᱰᱤ ᱡᱳᱨᱮ ᱟᱹᱰᱤ ᱢᱟᱲᱟᱝ ᱨᱮ ᱵᱮᱱᱟᱣ ᱥᱟᱹᱛ ᱟᱠᱟᱫᱟ᱾ ᱟᱨ ᱥᱟᱹᱜᱩᱱ ᱡᱚᱴᱟᱣ ᱜᱟᱛᱮ ᱠᱚ ᱡᱚᱛᱚ ᱦᱚᱲᱛᱮ ᱡᱟᱦᱟᱱᱟᱜ ᱠᱚᱭ ᱠᱩᱥᱤᱭᱟᱜᱼᱟ ᱟᱨ ᱚᱠᱟ ᱡᱟᱭᱜᱟ ᱠᱚᱭ ᱫᱟᱬᱟᱱᱟ, ᱚᱱᱟ ᱡᱟᱭᱜᱟ ᱠᱚ ᱱᱚᱝᱠᱟ ᱠᱚ ᱥᱟᱯᱷᱟ ᱥᱩᱥᱟᱹᱨ ᱠᱮᱫᱼᱟ ᱫᱚ, ᱡᱮᱢᱚᱱ ᱱᱚᱝᱠᱟ ᱵᱩᱡᱷᱟᱹᱣ ᱜᱚᱫᱚᱜᱼᱟ ᱡᱮ ᱱᱚᱣᱟ ᱫᱚ ᱟᱹᱛᱩ ᱫᱤᱥᱚᱢ ᱫᱚ ᱵᱟᱝ ᱠᱟᱱᱟ, ᱡᱮᱢᱚᱱ ᱵᱟᱡᱟᱨ ᱜᱮ᱾ ᱚᱠᱛᱚ ᱯᱟᱞᱮ ᱥᱤᱸᱜᱟᱹᱲ 5 ᱴᱟᱲᱟᱝ 30 ᱴᱤᱲᱤᱡ ᱜᱟᱱ ᱦᱩᱭᱩᱜᱼᱟ᱾ ᱤᱱᱟᱹ ᱛᱟᱠ ᱨᱮ ᱢᱤᱫᱴᱟᱝ ᱯᱚᱴᱚᱢ ᱮᱥᱮᱫ ᱜᱟᱹᱰᱤ ᱟᱠᱚ ᱟᱹᱛᱩ ᱛᱮ ᱵᱚᱞᱚ ᱦᱮᱡ ᱮᱱᱟ ᱟᱨ ᱟᱹᱛᱩ ᱟᱠᱷᱲᱟ ᱴᱷᱮᱱ ᱚᱱᱟ ᱜᱟᱹᱰᱤ ᱫᱚ ᱛᱤᱸᱜᱩᱭᱮᱱᱟ᱾ ᱚᱱᱟ ᱜᱟᱹᱰᱤ ᱠᱷᱚᱱ ᱯᱮᱭᱟ ᱥᱟᱦᱮᱵ ᱠᱚ ᱚᱰᱚᱠ ᱮᱱᱟ᱾ ᱛᱟᱭᱚᱢ ᱛᱮ ᱥᱟᱹᱜᱩᱱ ᱦᱚᱸᱭ ᱚᱰᱚᱠ ᱮᱱᱟ᱾ ᱛᱤᱨᱮ ᱥᱟᱵ ᱟᱠᱟᱫᱟᱭ ᱟᱹᱰᱤ ᱢᱟᱨᱟᱝ ᱵᱮᱜᱽ, ᱡᱟᱦᱟᱸ ᱫᱚ ᱚᱨ ᱠᱟᱛᱮ ᱠᱚ ᱟᱹᱜᱩᱭᱟ᱾ ᱥᱟᱹᱜᱩᱱ ᱫᱚ ᱧᱮᱞ ᱠᱮᱫᱮ ᱠᱷᱟᱱ ᱠᱚ ᱟᱹᱛᱩ ᱦᱚᱲ ᱛᱩᱢᱫᱟᱜ ᱴᱟᱢᱟᱠ ᱨᱩ ᱟᱱᱛᱮ ᱠᱚ ᱫᱟᱨᱟᱢ ᱫᱟᱜ ᱠᱮᱫᱮᱭᱟ᱾ ᱡᱟᱦᱟᱸ ᱞᱮᱠᱟ ᱟᱹᱛᱩ ᱫᱤᱥᱚᱢ ᱛᱮ ᱱᱮᱛᱟ ᱢᱚᱱᱛᱨᱤ ᱠᱚᱠᱚ ᱦᱮᱡ ᱞᱮᱱᱠᱷᱟᱱ ᱮᱱᱮᱡ ᱮᱱᱮᱡ ᱛᱮᱠᱚ ᱥᱮᱴᱮᱨ ᱠᱚᱣᱟ ᱟᱠᱚ ᱚᱲᱟᱜ ᱛᱮ᱾ ᱢᱮᱱᱠᱷᱟᱱ ᱚᱱᱠᱟ ᱜᱮ ᱥᱟᱹᱜᱩᱱ ᱦᱚᱸᱠᱚ ᱮᱱᱮᱡ ᱮᱱᱮᱡ ᱛᱮᱠᱚ ᱫᱟᱨᱟᱢ ᱫᱟᱜ ᱥᱮᱴᱮᱨ ᱠᱮᱫᱮᱭᱟ ᱟᱠᱚ ᱚᱲᱟᱜ ᱛᱮ᱾ ᱢᱮᱱᱠᱷᱟᱱ ᱟᱡ ᱟᱭᱳ ᱢᱮᱫ ᱫᱚ ᱠᱷᱟᱹᱞᱤ ᱯᱮᱲᱮ ᱯᱮᱲᱮ, ᱯᱮᱲᱮ ᱯᱮᱲᱮᱜ ᱠᱟᱱ ᱛᱟᱭᱟ᱾ ᱟᱨ ᱟᱹᱛᱩ ᱨᱤᱱ ᱯᱩᱨᱩᱫᱷᱩᱞ ᱠᱚᱣᱟᱜ ᱢᱮᱫ ᱫᱟᱜ ᱦᱚᱸ ᱯᱮᱲᱮ ᱯᱮᱲᱮᱜ ᱠᱟᱱ ᱜᱮᱭᱟ᱾ ᱱᱚᱣᱟ ᱢᱮᱫ ᱫᱟᱜ ᱫᱚ ᱫᱩᱠ ᱛᱮᱫᱚ ᱵᱟᱝ, ᱨᱟᱹᱥᱠᱟᱹ ᱨᱮᱱᱟᱝ ᱢᱮᱫ ᱫᱟᱜ ᱜᱮ ᱠᱟᱱᱟ᱾ ᱚᱠᱚᱭ ᱠᱚᱫᱚ ᱫᱩᱞᱟᱹᱲ ᱢᱟᱪᱷᱟ ᱠᱚ ᱦᱟᱹᱲᱩᱵ ᱮ ᱠᱟᱱ ᱠᱷᱟᱱ, ᱚᱠᱚᱭ ᱠᱚᱫᱚ ᱪᱟᱹᱣᱦᱟᱹᱲᱤ ᱨᱮᱠᱚ ᱚᱨ ᱧᱚᱜᱮ ᱠᱟᱱᱟ᱾ ᱩᱱᱠᱩ ᱥᱟᱞᱟᱜ ᱵᱩᱜᱤ ᱵᱟᱹᱲᱤᱡ ᱜᱟᱞᱢᱟᱨᱟᱣ ᱵᱟᱲᱟ ᱠᱟᱛᱮ ᱚᱲᱟᱜ ᱥᱮᱱ ᱜᱮ ᱵᱚᱞᱚ ᱥᱮᱱ ᱮᱱᱟᱭ᱾ ᱚᱲᱟᱜ ᱵᱚᱞᱚᱱ ᱥᱟᱶᱛᱮ ᱟᱡ ᱟᱭᱳ ᱫᱚ ᱯᱟᱨᱠᱚᱢ ᱟᱹᱜᱩ ᱠᱟᱛᱮ ᱨᱟᱪᱟᱨᱮ ᱵᱤᱞ ᱜᱚᱫ ᱟᱠᱟᱫᱮᱭᱟᱭ᱾ ᱚᱱᱟ ᱛᱟᱭᱚᱢ ᱞᱚᱴᱟ ᱫᱟᱜ ᱚᱰᱚᱠ ᱠᱟᱛᱮ ᱪᱚᱜ ᱡᱚᱦᱟᱨ ᱧᱚᱜ ᱟᱫᱮᱭᱟᱭ᱾ ᱟᱨ ᱥᱟᱹᱜᱩᱱ ᱦᱚᱸ ᱛᱤ ᱡᱟᱸᱜᱟ ᱠᱚᱭ ᱟᱹᱨᱩᱵ ᱧᱚᱜ ᱮᱱᱛᱮ ᱫᱩᱲᱩᱵ ᱡᱤᱨᱟᱹᱣ ᱧᱚᱜ ᱮᱱᱟᱭ᱾ ᱚᱱᱟ ᱛᱟᱭᱚᱢ ᱟᱡ ᱟᱭᱳᱭ ᱢᱮᱱ ᱜᱚᱫ ᱠᱮᱜᱼᱟ, "ᱵᱮᱴᱟ, ᱟᱢ ᱞᱟᱹᱜᱤᱫ ᱟᱹᱰᱤ ᱟᱢᱫᱟ ᱡᱚᱢᱟᱜ ᱠᱚᱧ ᱵᱮᱱᱟᱣ ᱟᱠᱟᱫᱟ᱾ ᱪᱚᱞᱚ, ᱢᱟᱲᱟᱝ ᱡᱚᱢ ᱞᱮᱢ᱾ ᱦᱚᱸ, ᱟᱨ ᱢᱤᱫᱴᱟᱝ ᱠᱟᱛᱷᱟ, ᱡᱚᱢ ᱩᱴᱷᱟᱹᱣ ᱞᱮᱱᱠᱷᱟᱱᱮᱢ ᱟᱢ ᱥᱟᱞᱟᱜ ᱠᱟᱹᱴᱤᱡ ᱟᱹᱰᱤ ᱢᱟᱨᱟᱝ ᱠᱟᱛᱷᱟ ᱢᱮᱱᱟᱜᱼᱟ᱾" ᱥᱟᱹᱜᱩᱱᱮ ᱢᱮᱱ ᱜᱚᱫ ᱠᱮᱫᱟ, "ᱟᱹᱰᱤ ᱢᱟᱨᱟᱝ ᱠᱟᱛᱷᱟ? ᱟᱹᱰᱤ ᱢᱟᱨᱟᱝ ᱠᱟᱛᱷᱟ ᱫᱚ ᱪᱮᱫ? ᱡᱟᱦᱟᱱᱟᱜ ᱞᱟᱹᱭ ᱥᱟᱱᱟᱢ ᱠᱟᱱᱟ, ᱱᱤᱛ ᱵᱟᱢ ᱞᱟᱹᱭᱟᱹᱧ ᱠᱟᱱᱟ?" "ᱵᱟᱝᱜᱮ, ᱟᱢ ᱪᱚᱞᱚ ᱫᱟᱠᱟ ᱡᱚᱢ ᱞᱮᱢ ᱥᱮ, ᱛᱟᱭᱚᱢ ᱛᱮᱞᱟᱝ ᱜᱟᱞᱢᱟᱨᱟᱜᱼᱟ᱾" ᱥᱟᱹᱜᱩᱱᱮ ᱢᱮᱱ ᱜᱚᱫ ᱠᱮᱫᱟᱭ, "ᱟᱪᱪᱷᱟ, ᱴᱷᱤᱠ ᱜᱮᱭᱟ, ᱫᱮ ᱛᱚᱵᱮ ᱡᱚᱢ ᱢᱟᱲᱟᱝ ᱞᱮᱜᱤᱧ᱾" ᱛᱟᱭᱚᱢ ᱥᱟᱹᱜᱩᱱ ᱞᱟᱹᱜᱤᱫ ᱠᱟᱸᱥᱟ ᱵᱟᱹᱴᱤ ᱨᱮ ᱢᱤᱫ ᱵᱟᱹᱴᱤ ᱫᱟᱜ ᱢᱟᱹᱰᱤ, ᱢᱩᱱᱜᱟᱹ ᱟᱲᱟᱜ ᱩᱛᱩ ᱥᱟᱶᱛᱮ ᱨᱚᱦᱚᱲ ᱦᱟᱹᱠᱩ ᱨᱟᱯᱟᱜ ᱟᱨ ᱦᱟᱣ ᱨᱤᱫ᱾ ᱚᱱᱟ ᱠᱚ ᱧᱮᱞ ᱥᱟᱶᱛᱮ ᱥᱟᱹᱜᱩᱱ ᱢᱟ ᱩᱞᱤ ᱫᱟᱜ ᱠᱚᱲᱚᱡ ᱠᱚᱲᱚᱡ ᱮ ᱩᱫ ᱜᱚᱫ ᱠᱮᱫᱼᱟ᱾ ᱢᱮᱱ ᱜᱚᱫ ᱠᱮᱫᱼᱟᱭ, "ᱭᱳ, ᱡᱟᱭᱦᱳ, ᱩᱱᱟᱹᱜ ᱫᱤᱱ ᱛᱟᱭᱚᱢ ᱫᱟᱠᱟ ᱡᱚᱢ ᱨᱮᱭᱟᱜ ᱢᱚᱡᱟᱧ ᱧᱟᱢ ᱠᱮᱫᱼᱟ᱾ ᱥᱟᱹᱨᱤ ᱜᱮᱭᱳ, ᱡᱟᱦᱟᱸᱭ ᱡᱟᱦᱟᱱᱟᱜ ᱜᱮᱠᱚ ᱞᱟᱹᱭ ᱠᱮᱫ, ᱟᱢᱟᱜ ᱛᱤ ᱛᱮ ᱤᱥᱤᱱ ᱫᱟᱠᱟ ᱩᱛᱩ ᱞᱮᱠᱟᱱ ᱥᱤᱵᱤᱞ ᱫᱚ ᱚᱠᱟ ᱨᱮᱦᱚᱸ ᱵᱟᱝ ᱧᱟᱢᱚᱜᱼᱟ᱾" ᱟᱡ ᱟᱭᱳ ᱦᱚᱸᱭ ᱢᱮᱱ ᱜᱚᱫ ᱠᱮᱫᱼᱟ, "ᱦᱳᱭ, ᱦᱳᱭ, ᱛᱟᱦᱮᱱᱚᱜ᱾ ᱠᱷᱟᱹᱞᱤ ᱤᱱᱟᱹᱜ ᱫᱚ ᱵᱟᱝ, ᱟᱢ ᱞᱟᱹᱜᱤᱫ ᱠᱷᱤᱨᱤ, ᱞᱮᱴᱚ, ᱯᱤᱴᱷᱟᱹ, ᱠᱷᱟᱹᱡᱟᱹᱲᱤ ᱟᱛᱟ, ᱛᱟᱵᱮᱱ ᱠᱚᱧ ᱵᱮᱱᱟᱣ ᱟᱠᱟᱫᱟ᱾ ᱟᱢ ᱡᱟᱦᱟᱱᱟᱜ ᱜᱮᱢ ᱡᱚᱢ ᱥᱟᱱᱟ ᱢᱮᱭᱟ, ᱚᱱᱟ ᱜᱮ ᱡᱚᱢ ᱢᱮ᱾" ᱥᱟᱹᱜᱩᱱ ᱫᱟᱠᱟᱭ ᱡᱚᱢ ᱩᱴᱷᱟᱹᱣ ᱮᱱᱟ ᱟᱨ ᱟᱹᱨᱩᱵᱚᱜ ᱮ ᱪᱟᱞᱟᱣ ᱮᱱᱟ᱾ ᱮᱸᱜᱟ ᱦᱚᱯᱚᱱ ᱢᱤᱫ ᱴᱷᱮᱱ ᱫᱩᱲᱩᱵ ᱠᱟᱛᱮ ᱠᱤᱱ ᱜᱟᱞ ᱡᱚᱝ ᱠᱟᱱᱟ᱾ ᱤᱱᱟᱹ ᱛᱟᱠ ᱨᱮ ᱥᱟᱹᱜᱩᱱᱮ ᱢᱮᱱ ᱜᱚᱫ ᱠᱮᱜᱼᱟ, "ᱭᱳ, ᱪᱮᱫ ᱟᱹᱰᱤ ᱢᱟᱨᱟᱝ ᱠᱟᱛᱷᱟ ᱠᱚᱢ ᱞᱟᱹᱭᱟᱹᱧᱟ ᱢᱮᱱᱛᱮ ᱫᱚ? ᱞᱟᱹᱭ ᱢᱮ᱾" ᱟᱭᱳ ᱢᱚᱴᱟ ᱧᱚᱜ ᱥᱟᱦᱮᱫ ᱠᱟᱛᱮ ᱠᱟᱛᱷᱟᱭ ᱮᱦᱚᱵ ᱠᱮᱜᱼᱟ᱾ "25 ᱥᱮᱨᱢᱟ ᱦᱩᱭᱮᱱ ᱜᱮᱭᱟ, ᱦᱩᱭ ᱜᱚᱫ ᱮᱱᱟ᱾ ᱛᱤᱥ ᱟᱫᱚᱢ ᱵᱟᱯᱞᱟᱜᱼᱟ? ᱦᱮᱸ, ᱟᱹᱵᱤᱱ ᱤᱧ ᱢᱟᱱᱟ ᱟᱠᱟᱫ ᱵᱤᱱᱟ ᱪᱮ? ᱤᱧ ᱴᱷᱮᱱ ᱵᱟᱯᱞᱟᱜ ᱠᱟᱛᱷᱟ ᱫᱚ ᱟᱞᱚᱵᱤᱱ ᱨᱟᱠᱟᱵᱟ ᱢᱮᱱᱛᱮ ᱤᱧ ᱫᱚ ᱢᱚᱴᱷᱮ ᱵᱟᱝ ᱵᱟᱯᱞᱟᱜ ᱥᱟᱱᱟᱧ ᱠᱟᱱᱟ᱾ ᱮ ᱵᱮᱴᱟ, ᱚᱱᱠᱟᱱ ᱠᱟᱛᱷᱟ ᱫᱚ ᱵᱟᱝᱟ᱾ ᱡᱩᱫᱤ ᱟᱢ ᱡᱩᱫᱤ ᱟᱢ ᱚᱠᱟᱨᱮᱢ ᱧᱮᱞ ᱟᱠᱟᱫᱮ ᱠᱷᱟᱱ ᱞᱟᱹᱭ ᱢᱮ, ᱟᱞᱮ ᱚᱸᱰᱮ ᱠᱷᱚᱱ ᱜᱮᱞᱮ ᱵᱟᱯᱞᱟ ᱠᱟᱢᱟ᱾ ᱤᱱᱟᱹᱜ ᱠᱷᱟᱱ ᱥᱟᱹᱜᱩᱱ ᱦᱚᱸ ᱢᱚᱴᱟ ᱧᱚᱜ ᱥᱟᱦᱮᱫ ᱧᱚᱜ ᱠᱟᱛᱮ ᱞᱟᱹᱭ ᱜᱚᱫ ᱠᱮᱜᱼᱟᱭ, ᱚᱱᱟ ᱠᱟᱛᱷᱟ ᱠᱚᱫᱚ ᱛᱟᱦᱮᱱᱚᱜ, ᱤᱧ ᱠᱟᱹᱴᱤᱡ ᱴᱚᱞᱟ ᱥᱮᱫ ᱤᱧ ᱫᱟᱬᱟ ᱵᱟᱲᱟ ᱟᱹᱜᱩ ᱧᱚᱜ ᱞᱮᱜᱮ᱾ ᱥᱟᱹᱜᱩᱱᱤᱡ ᱥᱤᱥᱩ ᱜᱟᱛᱮ ᱦᱩᱭᱩᱜ ᱠᱟᱱᱟᱭ ᱠᱟᱹᱨᱩ᱾ ᱱᱚᱝᱠᱟ ᱠᱤᱱ ᱜᱟᱛᱮᱜ ᱛᱟᱦᱮᱱ ᱫᱚ, ᱢᱤᱫᱴᱟᱝ ᱯᱮᱱᱴ ᱜᱮ ᱚᱫᱚᱞ ᱵᱚᱫᱚᱞ ᱠᱟᱛᱮ ᱠᱤᱱ ᱦᱚᱨᱚᱜᱟ, ᱢᱤᱫᱴᱟᱝ ᱵᱟᱹᱴᱤ ᱨᱮ ᱫᱟᱠᱟ ᱠᱤᱱ ᱡᱚᱢᱟ, ᱢᱤᱫᱴᱟᱝ ᱰᱩᱞᱩᱝ ᱛᱮᱠᱤᱱ ᱫᱟᱬᱟᱱᱟ᱾ ᱢᱮᱱ ᱜᱟᱱᱚᱜᱼᱟ, ᱵᱟᱨᱭᱟ ᱦᱚᱲᱢᱚ ᱢᱤᱫᱴᱟᱝ ᱜᱮᱭᱟ ᱢᱚᱱᱮ, ᱩᱭᱦᱟᱹᱨ ᱛᱟᱹᱠᱤᱱ ᱦᱚᱸ ᱢᱤᱫ ᱜᱮᱭᱟ᱾ ᱥᱟᱹᱜᱩᱱ ᱟᱨ ᱠᱟᱹᱨᱩ ᱠᱤᱱ ᱧᱟᱯᱟᱢᱮᱱᱟ᱾ ᱠᱟᱹᱨᱩᱭ ᱢᱮᱱ ᱜᱚᱫ ᱠᱮᱜᱼᱟ, ᱥᱟᱹᱜᱩᱱ, ᱟᱹᱰᱤ ᱫᱤᱱ ᱛᱟᱭᱚᱢᱮᱢ ᱦᱮᱡ ᱟᱠᱟᱱᱟ᱾ ᱤᱧ ᱞᱟᱹᱜᱤᱫ ᱪᱮᱫ ᱮᱢ ᱟᱹᱜᱩ ᱛᱚᱨᱟ ᱟᱠᱟᱫᱼᱟ? ᱵᱟᱝ, ᱪᱮᱫ ᱦᱚᱸ ᱵᱟᱝ᱾ ᱟᱢ ᱞᱟᱹᱜᱤᱫ ᱫᱚ ᱪᱮᱫ ᱦᱚᱸ ᱵᱟᱹᱧ ᱟᱹᱜᱩ ᱟᱠᱟᱫᱟ, ᱠᱷᱟᱹᱞᱤ ᱢᱤᱫᱴᱟᱝ ᱡᱤᱱᱤᱥᱤᱧ ᱟᱹᱜᱩ ᱟᱠᱟᱫᱼᱟ ᱟᱢ ᱞᱟᱹᱜᱤᱫ, ᱤᱧ ᱫᱚ ᱟᱢ ᱞᱟᱹᱜᱤᱫ ᱤᱧᱟᱹᱜ ᱫᱩᱞᱟᱹᱲ᱾ ᱥᱟᱹᱜᱩᱱ ᱦᱚᱸ ᱠᱟᱹᱨᱩᱭ ᱦᱟᱹᱲᱩᱵ ᱠᱮᱫᱮᱭᱟ ᱟᱨ ᱵᱟᱱᱟ ᱦᱚᱲ ᱠᱤᱱ ᱚᱰᱚᱠᱮᱱᱟ ᱚᱱᱟ ᱢᱟᱨᱮ ᱰᱩᱞᱩᱝ ᱜᱟᱹᱰᱤ ᱛᱮ ᱟᱠᱚ ᱟᱹᱛᱩ ᱨᱮᱱᱟᱜ ᱚᱱᱟ ᱱᱟᱹᱭ ᱛᱮ᱾ ᱱᱚᱛᱮ ᱟᱹᱛᱩ ᱠᱩᱲᱤ ᱠᱚ ᱠᱷᱟᱹᱞᱤ ᱩᱠᱩ ᱩᱠᱩ ᱛᱮᱠᱚ ᱠᱚᱭᱚᱜ ᱟᱭ ᱛᱟᱦᱮᱱ, ᱠᱟᱨᱟᱢ ᱪᱷᱟᱹᱭᱞᱟᱹᱜ ᱠᱚᱲᱟ, ᱞᱮᱧ ᱵᱚᱧ ᱮ ᱧᱮᱞᱚᱜ ᱠᱟᱱᱟ, ᱡᱟᱛᱨᱟ ᱦᱤᱨᱳ ᱞᱮᱠᱟ ᱜᱷᱩᱪᱩ ᱛᱟᱭ, ᱟᱨᱦᱚᱸ ᱥᱤᱠᱥ ᱯᱮᱠᱥ ᱵᱚᱰᱤ᱾ ᱱᱚᱝᱠᱟᱭ ᱧᱮᱞᱚᱜ ᱠᱟᱱᱟ ᱟᱫᱚ ᱯᱟᱞᱮᱱ ᱱᱩᱭ ᱫᱚ ᱨᱟᱯᱟᱡᱽ ᱠᱚᱨᱮᱱ ᱥᱟᱫᱮᱨ ᱦᱚᱯᱚᱱ ᱜᱮ᱾ ᱡᱚᱛᱚ ᱠᱩᱲᱤᱭᱟᱜ ᱢᱚᱱᱮ ᱨᱮ ᱠᱷᱟᱹᱞᱤ ᱱᱤᱭᱟᱹ ᱜᱮ ᱛᱟᱠᱚ ᱠᱩᱠᱢᱩ, ᱠᱟᱥ, ᱱᱩᱭ ᱜᱮ ᱦᱩᱱᱟᱹᱝ ᱤᱧᱤᱧ ᱵᱟᱯᱞᱟ ᱠᱚᱜ ᱠᱷᱟᱱ᱾ ᱢᱮᱱᱠᱷᱟᱱ ᱥᱟᱹᱜᱩᱱ ᱢᱟ ᱚᱱᱠᱟᱱ ᱠᱚᱲᱟ ᱜᱮ ᱵᱟᱝ ᱠᱟᱱᱟ᱾ ᱱᱟᱹᱭ ᱥᱮᱫ ᱨᱮ ᱫᱟᱬᱟᱱ ᱚᱠᱛᱚ ᱠᱟᱹᱨᱩᱭ ᱢᱮᱱ ᱜᱚᱫ ᱠᱮᱫᱟ, ᱟᱢ ᱫᱚ ᱛᱤᱥᱮᱢ ᱵᱟᱯᱞᱟᱜ ᱠᱟᱱᱟ? 25 ᱥᱮᱨᱢᱟ ᱦᱩᱭᱮᱱ ᱜᱮᱭᱟ᱾ ᱟᱢ ᱵᱟᱢ ᱵᱟᱯᱞᱟᱜ ᱠᱟᱱᱟ ᱢᱮᱱᱛᱮ ᱤᱧ ᱦᱚᱸ ᱵᱟᱠᱚ ᱵᱟᱯᱞᱟ ᱦᱚᱪᱚᱧ ᱠᱟᱱᱟ᱾ ᱢᱮᱱ ᱮᱫᱟ ᱠᱚ, ᱡᱟᱦᱟᱸ ᱛᱤᱱ ᱵᱷᱳᱨ ᱥᱟᱹᱜᱩᱱᱟᱜ ᱵᱟᱯᱞᱟ ᱵᱟᱝ ᱦᱩᱭ ᱟᱠᱟᱱᱟ, ᱩᱱ ᱵᱷᱳᱨ ᱫᱚ ᱟᱢᱟᱜ ᱵᱟᱯᱞᱟ ᱵᱟᱝ ᱦᱩᱭᱩᱜᱼᱟ᱾ ᱟᱢ ᱢᱟ ᱵᱟᱢ ᱵᱟᱯᱞᱟᱜ ᱠᱟᱱᱟ, ᱥᱮ ᱟᱨᱦᱚᱸ ᱟᱨ ᱤᱧ ᱦᱚᱸ ᱵᱟᱢ ᱵᱟᱯᱞᱟ ᱦᱚᱪᱚᱧ ᱠᱟᱱᱟ᱾ ᱪᱮᱫ ᱞᱟᱝ ᱪᱤᱠᱟᱹᱭᱟ? ᱟᱢ ᱡᱩᱫᱤ ᱚᱠᱟᱨᱮ ᱚᱠᱚᱭ ᱠᱩᱲᱤ ᱠᱚᱢ ᱢᱚᱱᱮ ᱢᱚᱱᱮ ᱛᱮᱢ ᱠᱩᱥᱤ ᱥᱤᱵᱤᱞ ᱟᱠᱟᱫ ᱠᱚᱣᱟ, ᱮᱱᱠᱷᱟᱱ ᱞᱟᱹᱭ ᱢᱮ, ᱤᱧ ᱚᱸᱰᱮ ᱜᱮ ᱪᱟᱞᱟᱣ ᱠᱟᱛᱮ ᱠᱩᱲᱤ ᱚᱲᱟᱜ ᱦᱚᱲ ᱥᱟᱞᱟᱜ ᱤᱧ ᱜᱟᱞᱢᱟᱨᱟᱣᱟ, ᱟᱢ ᱥᱟᱞᱟᱜ ᱵᱟᱯᱞᱟ ᱥᱟᱨ ᱥᱟᱹᱜᱩᱱ ᱞᱟᱹᱜᱤᱫ᱾ ᱦᱚᱸ, ᱤᱧ ᱢᱤᱫᱴᱟᱝ ᱠᱩᱲᱤᱧ ᱥᱤᱵᱤᱞᱟᱭᱟ, ᱥᱟᱹᱜᱩᱱᱮ ᱢᱮᱱ ᱜᱚᱫ ᱠᱮᱜᱼᱟ᱾ ᱟᱢ ᱵᱟᱢ ᱵᱟᱲᱟᱭᱟ? ᱦᱚᱸ, ᱤᱧ ᱢᱤᱫᱴᱟᱝ ᱠᱩᱲᱤᱧ ᱥᱤᱵᱤᱞᱟᱭᱟ, ᱟᱢ ᱵᱟᱢ ᱵᱟᱲᱟᱭᱟ? ᱦᱚᱸ, ᱪᱤᱠᱟᱹᱛᱮᱢ ᱵᱟᱲᱟᱭᱟ? 5 ᱥᱮᱨᱢᱟ ᱦᱩᱭᱮᱱ ᱜᱮᱭᱟ, ᱤᱧ ᱚᱠᱚᱭᱤᱧ ᱠᱩᱥᱤ ᱥᱤᱵᱤᱞᱟᱭ ᱠᱟᱱᱟ, ᱪᱮᱫ ᱪᱮᱫ ᱠᱚᱧ ᱠᱟᱹᱢᱤ ᱠᱟᱱᱟ, ᱪᱤᱠᱟᱹᱛᱮᱢ ᱵᱟᱲᱟᱭ ᱠᱮᱛᱮ? ᱚᱱᱟ ᱠᱟᱛᱷᱟ ᱜᱮᱛᱚᱧ ᱢᱮᱛᱟᱢ ᱠᱟᱱᱟ᱾ ᱚᱠᱚᱭ ᱠᱩᱲᱤ ᱠᱚ ᱡᱩᱫᱤᱢ ᱠᱩᱥᱤ ᱥᱤᱵᱤᱞ ᱟᱠᱟᱫ ᱠᱚᱣᱟ, ᱤᱧ ᱦᱚᱸ ᱩᱱᱠᱩ ᱥᱟᱞᱟᱜ ᱜᱟᱞᱢᱟᱨᱟᱣ ᱠᱟᱛᱮᱧ ᱵᱟᱯᱞᱟ ᱠᱟᱱᱟ᱾ ᱤᱱᱟᱹ ᱛᱟᱭᱚᱢ ᱠᱷᱟᱱ ᱜᱮ ᱥᱟᱹᱜᱩᱱ ᱦᱚᱸ ᱱᱟᱥᱮ ᱫᱩᱞᱟᱹᱲ ᱟᱲᱟᱝ ᱛᱮ ᱨᱚᱲ ᱜᱚᱫ ᱠᱮᱫᱟᱭ, ᱧᱮᱞ ᱢᱮ ᱛᱟᱞᱟᱝ, ᱟᱢ ᱴᱷᱮᱱ ᱫᱚ ᱪᱮᱫᱟᱜ ᱤᱧ ᱩᱠᱩᱭᱟ? ᱤᱧ ᱢᱤᱫ ᱠᱩᱲᱤᱧ ᱟᱹᱰᱤ ᱡᱳᱨᱤᱧ ᱠᱩᱥᱤ ᱥᱤᱵᱤᱞᱟᱭᱟ᱾ ᱤᱧᱟᱹᱜ ᱦᱨᱤᱫᱚᱭ ᱠᱚᱬ ᱨᱤᱧ ᱛᱷᱟᱯᱚᱱ ᱥᱟᱹᱨᱤ ᱟᱠᱟᱫᱮᱭᱟ᱾ ᱤᱧᱟᱹᱜ ᱡᱤᱣᱤ ᱠᱷᱚᱱ ᱦᱚᱸ ᱵᱟᱹᱲᱛᱤᱧ ᱥᱤᱵᱤᱞᱟᱭᱟ᱾ ᱢᱮᱱᱠᱷᱟᱱ ᱵᱟᱹᱧ ᱵᱟᱲᱟᱭᱟ ᱩᱱᱤ ᱤᱧᱤᱧ ᱧᱟᱢᱮᱭᱟ ᱥᱮ ᱵᱟᱝᱟ᱾ ᱤᱠᱷᱟᱹᱱ ᱤᱱᱟᱹᱜ ᱤᱧ ᱵᱟᱲᱟᱭᱟ, ᱠᱷᱟᱹᱞᱤ ᱥᱟᱨᱟ ᱜᱷᱟᱹᱲᱤ ᱤᱧ ᱥᱩᱨ ᱨᱮ ᱢᱮᱱᱟᱭ ᱞᱮᱠᱟᱧ ᱵᱩᱡᱷᱟᱹᱣᱟ᱾ ᱵᱟᱦ, ᱟᱹᱰᱤ ᱱᱟᱯᱟᱭ ᱠᱟᱛᱷᱟ᱾ ᱯᱷᱟᱭᱱᱟᱞ, ᱵᱟᱯᱞᱟ ᱫᱚ ᱚᱸᱰᱮ ᱜᱮ ᱦᱩᱭᱩᱜᱼᱟ᱾ ᱚᱱᱟ ᱛᱟᱭᱚᱢ ᱤᱧᱟᱹᱜ ᱵᱟᱯᱞᱟ ᱦᱩᱭᱩᱜᱼᱟ, ᱢᱮᱱ ᱜᱚᱫ ᱠᱮᱜᱼᱟᱭ ᱠᱟᱹᱨᱩ᱾ ᱱᱚᱛᱮ ᱫᱚ ᱱᱚᱛᱮ ᱫᱚᱛᱚ ᱨᱮᱭᱟᱜ ᱠᱚᱞᱚᱨ ᱠᱚ ᱛᱩᱞ ᱠᱟᱛᱮ ᱵᱟᱹᱵᱩ ᱥᱟᱦᱮᱵᱽ ᱫᱚ ᱯᱩᱨᱟᱹ ᱨᱮᱰᱤᱭᱮᱱᱟᱭ ᱵᱟᱯᱞᱟᱜ ᱞᱟᱹᱜᱤᱫ᱾ ᱱᱚᱛᱮ ᱟᱡᱟᱜ ᱵᱟᱯᱞᱟ ᱦᱩᱭᱩᱜᱼᱟ ᱠᱷᱟᱱ ᱦᱟᱱᱛᱮ ᱨᱮ ᱥᱟᱹᱜᱩᱱᱟᱜ ᱵᱟᱯᱞᱟ᱾ ᱢᱮᱱᱠᱷᱟᱱ ᱩᱱᱤ ᱠᱩᱲᱤ ᱫᱚ ᱚᱠᱚᱭ? ᱚᱱᱟ ᱠᱟᱛᱷᱟ ᱢᱟ ᱵᱟᱢ ᱞᱟᱹᱭ ᱞᱮᱫ᱾ ᱩᱱᱤ ᱠᱩᱲᱤ ᱦᱚᱸ ᱚᱠᱛᱚ ᱥᱮᱴᱮᱨ ᱞᱮᱱᱠᱷᱟᱱᱤᱧ ᱞᱟᱹᱭ ᱟᱢᱟ᱾ ᱛᱟᱭᱚᱢ ᱚᱲᱟᱜ ᱥᱮᱱ ᱠᱤᱱ ᱪᱟᱞᱟᱣ ᱨᱩᱣᱟᱹᱲ ᱮᱱᱟ᱾ ᱥᱮᱴᱮᱨ ᱛᱚᱨᱟ ᱠᱟᱹᱨᱩᱭ ᱢᱮᱱ ᱜᱚᱫ ᱠᱮᱫᱟ, "ᱦᱩᱰᱤᱧ ᱟᱭᱳ, ᱦᱩᱰᱤᱧ ᱟᱭᱳ, ᱵᱟᱰᱟᱭᱟᱢ ᱥᱮ, ᱟᱵᱚ ᱥᱟᱹᱜᱩᱱ ᱫᱚ ᱢᱤᱫ ᱠᱩᱲᱤᱭᱮ ᱫᱩᱞᱟᱹᱲᱟᱭᱟ᱾ ᱩᱱᱤ ᱫᱚ ᱚᱛᱮ ᱟᱹᱰᱤ ᱱᱟᱯᱟᱭᱟ᱾ ᱤᱧ ᱢᱟ ᱱᱚᱝᱠᱟᱧ ᱵᱩᱡᱷᱟᱹᱣ ᱮᱫᱟ, ᱯᱟᱞᱮ ᱱᱩᱭ ᱫᱚ ᱩᱱᱠᱩ ᱠᱟᱥᱢᱤᱨ ᱠᱩᱲᱤ ᱠᱚᱭ ᱯᱚᱴᱟᱣ ᱠᱟᱣᱱᱟ᱾ ᱦᱮᱸ, ᱩᱠᱩᱨ, ᱤᱧ ᱢᱟᱛᱚ ᱵᱟᱭ ᱞᱟᱹᱭᱟᱹᱧ ᱠᱟᱱᱟ᱾" ᱟᱡ ᱟᱭᱳ ᱞᱟᱹᱭ ᱜᱚᱫ ᱠᱮᱜᱼᱟ, "ᱮ ᱵᱮᱴᱟ, ᱢᱟᱥᱮ ᱢᱟᱥᱮ ᱞᱟᱹᱭ ᱜᱚᱫ ᱢᱮ, ᱵᱟᱹᱦᱩ ᱵᱤᱴᱤ ᱛᱤᱧ ᱫᱚ ᱚᱠᱟ ᱞᱮᱠᱟᱭ ᱧᱮᱞᱚᱜᱼᱟ? ᱚᱠᱟ ᱨᱤᱱᱤᱡ ᱠᱟᱱᱟᱭ, ᱚᱠᱟ ᱨᱤᱱᱤᱡ ᱠᱟᱱᱟᱭ ᱵᱮᱴᱟ?" ᱭᱳ, ᱟᱢ ᱦᱚᱸ ᱠᱟᱹᱨᱩ ᱞᱮᱠᱟ ᱜᱚᱫ ᱮᱱᱟ᱾ ᱚᱠᱛᱚ ᱥᱮᱴᱮᱨ ᱞᱮᱱᱠᱷᱟᱱ ᱡᱚᱛᱚ ᱠᱟᱛᱷᱟᱧ ᱞᱟᱹᱭ ᱟᱢᱟ᱾ ᱟᱨᱮ, ᱛᱤᱥᱮᱢ ᱞᱟᱹᱭᱟᱹᱧᱟ? ᱪᱮᱫ ᱟᱫᱚ ᱤᱧ ᱜᱚᱡ ᱠᱟᱛᱮ? ᱭᱳ, ᱩᱱᱟᱹᱜ ᱢᱟᱨᱟᱝ ᱠᱟᱛᱷᱟ, ᱩᱱᱟᱹᱜ ᱢᱟᱨᱟᱝ ᱠᱟᱛᱷᱟ ᱪᱮᱫᱟᱜ ᱮᱢ ᱞᱟᱹᱭ ᱮᱫᱟ? ᱟᱢ ᱵᱟᱰᱟᱭ ᱥᱟᱱᱟᱭᱮᱫ ᱢᱮᱭᱟ ᱛᱚ? ᱚᱠᱛᱚ ᱥᱮᱴᱮᱨ ᱞᱮᱱᱠᱷᱟᱱ ᱞᱟᱹᱭ ᱟᱢᱟ᱾ ᱴᱷᱤᱠ ᱢᱮᱱᱟᱜᱼᱟ, ᱛᱟᱺᱜᱤ ᱧᱚᱜ ᱢᱮ᱾ ᱦᱤᱡᱩᱜ ᱠᱟᱱ ᱡᱟᱱᱩᱣᱟᱨᱤ 26, ᱟᱹᱯᱱᱟᱹᱛ ᱢᱟᱦᱟ ᱦᱤᱞᱳᱜ ᱤᱧ ᱧᱮᱞ ᱦᱚᱪᱚ ᱢᱮᱭᱟ᱾ ᱟᱡ ᱟᱭᱳᱣᱟᱜ ᱢᱚᱱᱮ ᱱᱟᱥᱮ ᱠᱩᱥᱤ ᱧᱚᱜ ᱮᱱᱟ᱾ ᱢᱮᱱ ᱜᱚᱫ ᱠᱮᱜᱼᱟᱭ, "ᱦᱮ ᱢᱟᱨᱟᱝ ᱵᱩᱨᱩ, ᱩᱱᱟᱹᱜ ᱫᱤᱱ ᱛᱟᱭᱚᱢ ᱤᱧᱟᱹᱜ ᱦᱚᱦᱚᱢ ᱟᱸᱡᱚᱢ ᱟᱠᱟᱫᱟ᱾" ᱤᱱᱟᱹ ᱦᱤᱞᱳᱜ ᱫᱚ ᱚᱱᱠᱟ ᱜᱮ ᱵᱩᱜᱤ ᱵᱟᱹᱲᱤᱡ ᱨᱚᱯᱚᱲ ᱵᱟᱲᱟ ᱛᱮᱜᱮ ᱫᱤᱱ ᱫᱚ ᱯᱚᱞᱚᱢ ᱮᱱᱟ᱾ ᱡᱟᱱᱩᱣᱟᱨᱤ 26 ᱦᱤᱞᱳᱜ ᱥᱮᱛᱟᱜ ᱡᱚᱛᱚ ᱦᱚᱲ ᱟᱹᱯᱱᱟᱹᱛ ᱢᱟᱦᱟ ᱨᱮ ᱥᱤᱧᱚᱛ ᱨᱮᱱᱟᱝ ᱯᱷᱩᱨᱜᱟᱹᱞ ᱪᱤᱨ ᱠᱚ ᱦᱤᱯᱤᱲ ᱞᱟᱹᱜᱤᱫ ᱠᱚ ᱥᱟᱯᱲᱟᱣ ᱟᱠᱟᱱᱟ᱾ ᱥᱟᱹᱜᱩᱱ ᱦᱚᱸ ᱚᱱᱠᱟ ᱜᱮ ᱥᱟᱯᱲᱟᱣ ᱜᱚᱫ ᱮᱱ ᱠᱟᱛᱮ ᱟᱡ ᱟᱭᱳ ᱦᱚᱦᱚ ᱜᱚᱫ ᱟᱫᱮᱭᱟ, "ᱭᱳ, ᱭᱳ, ᱪᱚᱞᱚ, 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 ᱵᱮᱲᱟᱭ ᱨᱟᱠᱟᱵ ᱮᱱ ᱜᱮᱭᱟ, ᱪᱤᱨ ᱦᱤᱯᱤᱲ ᱦᱩᱭᱩᱜᱼᱟ᱾" ᱠᱷᱟᱱ ᱜᱮ ᱟᱡ ᱟᱭᱳ ᱦᱚᱸ ᱟᱹᱰᱤ ᱞᱚᱜᱚᱱᱮ ᱥᱟᱯᱲᱟᱣ ᱜᱚᱫ ᱮᱱᱟ᱾ ᱪᱮᱠᱟᱛᱮ ᱵᱟᱹᱦᱩ ᱵᱤᱴᱤ ᱧᱮᱞᱮᱭᱟᱭ ᱛᱚ᱾ ᱟᱹᱛᱩ ᱨᱮᱱᱟᱝ ᱠᱞᱟᱵᱽ ᱚᱲᱟᱜ ᱥᱩᱨ ᱯᱮᱨᱮᱰ ᱴᱟᱺᱰᱤ ᱛᱮᱠᱚ ᱪᱟᱞᱟᱣ ᱮᱱᱟ᱾ ᱥᱟᱹᱜᱩᱱ ᱟᱭᱳ ᱫᱚ ᱦᱟᱱᱛᱮ ᱱᱟᱛᱮ ᱠᱚᱭᱚᱜ ᱵᱟᱲᱟᱭᱮᱫᱟᱭ᱾ ᱠᱷᱟᱹᱞᱤ ᱜᱚᱴᱟ ᱯᱟᱠᱟᱲ ᱯᱩᱞᱤᱥ ᱜᱮᱠᱚ ᱯᱮᱨᱮᱡ ᱟᱠᱟᱱᱟ ᱟᱨ ᱟᱠᱚ ᱥᱩᱨ ᱟᱹᱛᱩ ᱦᱚᱲ ᱠᱚ᱾ ᱮᱱᱠᱷᱟᱱ ᱮ ᱢᱚᱱᱮ ᱜᱚᱫ ᱠᱮᱫᱟ, ᱱᱚᱰᱮ ᱢᱟ ᱮᱠᱮᱱ ᱯᱩᱞᱤᱥ ᱠᱩᱲᱤ ᱜᱮ ᱢᱮᱱᱟᱜ ᱠᱚᱣᱟ᱾ ᱮᱱᱠᱷᱟᱱ ᱚᱠᱚᱭ ᱟᱫᱚᱭ ᱠᱩᱥᱤ ᱟᱠᱟᱫᱮᱭᱟ ᱵᱷᱟᱞᱟ? ᱮᱱᱟ ᱯᱟᱞᱮ ᱱᱩᱭ ᱫᱚ ᱟᱞᱮ ᱟᱹᱛᱩ ᱠᱩᱲᱤ ᱠᱚᱜᱮ ᱯᱚᱴᱟᱣ ᱟᱠᱟᱣᱱᱟᱭ ᱥᱮ? ᱛᱟᱭᱚᱢ ᱥᱟᱹᱜᱩᱱᱮ ᱠᱩᱞᱤ ᱜᱚᱫ ᱠᱮᱫᱮᱭᱟ, ᱮ ᱵᱟᱹᱵᱩ, ᱩᱠᱩᱨᱤᱡ ᱩᱱᱤ ᱠᱩᱲᱤ ᱫᱚ? ᱱᱚᱰᱮ ᱢᱟ ᱮᱠᱮᱱ ᱯᱩᱞᱤᱥ ᱠᱩᱲᱤ ᱟᱨ ᱟᱵᱚ ᱟᱹᱛᱩ ᱠᱩᱲᱤ ᱜᱮᱠᱚ ᱢᱮᱱᱟᱜ ᱠᱚᱫᱚ᱾ ᱥᱮ ᱯᱟᱪᱷᱮ? ᱤᱱᱟᱹᱜ ᱢᱮᱱ ᱵᱟᱲᱟ ᱛᱮᱜᱮ ᱥᱟᱹᱜᱩᱱᱮ ᱢᱮᱱ ᱜᱚᱫ ᱠᱮᱜᱼᱟ, ᱢᱤᱫ ᱱᱚᱰᱮᱠ ᱛᱟᱺᱜᱤ ᱢᱮ, ᱧᱮᱞᱮᱭᱟᱢ ᱱᱟᱦᱟᱜ᱾ ᱠᱷᱟᱱ ᱟᱡ ᱟᱭᱳ ᱦᱚᱸᱭ ᱛᱷᱤᱨ ᱧᱚᱜ ᱜᱚᱫ ᱮᱱᱟ᱾ ᱟᱨᱮ ᱵᱷᱟᱹᱵᱤᱛ ᱧᱚᱜ ᱠᱟᱱᱟ, ᱚᱠᱟ ᱞᱮᱠᱟᱱ ᱠᱩᱲᱤ ᱱᱟ ᱟᱞᱮ ᱵᱟᱹᱵᱩ ᱫᱚᱭ ᱯᱚᱴᱟᱣ ᱟᱠᱟᱣᱱᱟ᱾ ᱤᱱᱟᱹᱜ ᱛᱮᱜᱮ ᱟᱹᱛᱩ ᱨᱤᱱᱤᱡ ᱢᱟᱹᱡᱷᱤ ᱵᱟᱵᱟ ᱥᱟᱶᱛᱮ ᱥᱚᱨᱯᱚᱸᱪ ᱜᱚᱢᱠᱮ ᱛᱟᱹᱠᱤᱱ ᱠᱤᱱ ᱥᱮᱴᱮᱨᱮᱱᱟ ᱟᱨ ᱪᱤᱨ ᱦᱤᱯᱤᱲ ᱞᱟᱹᱜᱤᱫ ᱠᱚ ᱥᱟᱯᱲᱟᱣ ᱜᱚᱫ ᱮᱱᱟ᱾ ᱛᱟᱭᱚᱢ ᱫᱚ ᱱᱩᱠᱩ ᱯᱩᱞᱤᱥ ᱜᱮ ᱥᱚᱨᱯᱚᱸᱪ ᱜᱚᱢᱠᱮ ᱟᱨ ᱢᱟᱹᱡᱷᱤ ᱵᱟᱵᱟ ᱛᱟᱹᱠᱤᱱ ᱫᱚ ᱥᱩᱛᱩᱜ ᱤᱫᱤ ᱠᱮᱫ ᱠᱤᱱᱟ ᱠᱚ ᱚᱱᱟ ᱴᱷᱟᱶ ᱛᱮ ᱪᱤᱨ ᱦᱤᱯᱤᱲ ᱞᱟᱹᱜᱤᱫ᱾ ᱪᱤᱨ ᱦᱤᱯᱤᱲ ᱦᱩᱭᱱᱟ᱾ ᱥᱟᱱᱟᱢ ᱯᱟᱠᱟᱲ ᱟᱸᱡᱚᱢᱮᱱᱟ, "ᱵᱷᱟᱨᱚᱛ ᱢᱟᱛᱟ ᱠᱤ ᱡᱚᱭ, ᱵᱚᱱᱫᱮ ᱢᱟᱛᱨᱚᱢ᱾" ᱤᱱᱟᱹᱛᱮ ᱡᱚᱛᱚ ᱦᱚᱲ ᱠᱚ ᱥᱮᱞᱩᱴ ᱠᱮᱜᱼᱟ᱾ ᱥᱟᱹᱜᱩᱱ ᱦᱚᱸ ᱛᱤ ᱨᱟᱠᱟᱵ ᱠᱮᱫ ᱛᱟᱭᱟᱭ ᱥᱮᱞᱩᱴ ᱞᱟᱹᱜᱤᱫ᱾ ᱠᱷᱟᱱ ᱜᱮ ᱡᱟᱹᱛᱤᱭᱟᱹᱨᱤ ᱥᱮᱨᱮᱧ ᱟᱸᱡᱚᱢ ᱜᱚᱫ ᱮᱱᱟ᱾ ᱪᱚᱴ ᱞᱟᱯᱷᱟᱝ ᱨᱮ ᱥᱤᱧᱚᱛ ᱫᱤᱥᱚᱢ ᱨᱮᱱᱟᱜ ᱪᱤᱨ ᱦᱤᱯᱤᱲ ᱦᱤᱯᱤᱲ ᱩᱰᱟᱹᱜ ᱛᱩᱞᱩᱡ ᱮ ᱢᱮᱱ ᱜᱚᱫ ᱠᱮᱜᱼᱟ, "ᱧᱮᱞᱮ ᱠᱟᱱᱟᱢ ᱥᱮᱭᱚ, ᱤᱧ ᱡᱟᱦᱟᱸᱭᱤᱧ ᱠᱩᱥᱤ ᱥᱤᱵᱤᱞᱟᱭᱟ, ᱟᱡ ᱞᱟᱹᱜᱤᱫ ᱛᱮ ᱡᱚᱛᱚᱣᱟᱜ ᱤᱧ ᱪᱮᱠᱟ ᱫᱟᱲᱮᱭᱟᱜᱼᱟ᱾ ᱪᱮᱫ ᱞᱮᱠᱟ ᱯᱮ ᱨᱚᱝ ᱥᱟᱹᱲᱤ ᱛᱮ ᱵᱟᱸᱫᱮᱭᱟᱠᱟᱱ, ᱛᱤᱱᱟᱹᱜ ᱱᱟᱯᱟᱭ ᱥᱟᱡᱟᱣ ᱟᱠᱟᱱᱟ, ᱵᱟᱝ ᱥᱮ?" ᱟᱡᱟᱜ ᱚᱱᱟ ᱟᱧᱪᱟᱨ ᱛᱮ ᱜᱚᱴᱟ ᱫᱤᱥᱚᱢ ᱮ ᱨᱚᱝᱜᱤᱱ ᱟᱠᱟᱫᱼᱟ᱾ ᱚᱱᱟ ᱠᱟᱛᱷᱟ ᱟᱸᱡᱚᱢ ᱥᱟᱶᱛᱮ ᱟᱡ ᱟᱭᱳᱭ ᱦᱟᱦᱟᱲᱟ ᱜᱚᱫ ᱟᱠᱟᱱᱟ᱾ ᱵᱮᱴᱟ ᱥᱟᱹᱜᱩᱱ, ᱛᱚᱵᱮ ᱟᱢ ᱫᱚ? ᱦᱳᱭ ᱭᱳ, ᱤᱧ ᱫᱚ ᱵᱟᱹᱧ ᱵᱟᱯᱞᱟᱜᱼᱟ᱾ ᱤᱧ ᱢᱤᱫ ᱫᱤᱱ ᱵᱟᱝ ᱢᱤᱫ ᱫᱤᱱ ᱱᱚᱣᱟ ᱥᱤᱧᱚᱛ ᱫᱤᱥᱚᱢ ᱞᱟᱹᱜᱤᱫ ᱡᱤᱣᱤ ᱮᱢᱚᱜ ᱦᱩᱭᱩᱜ ᱛᱤᱧᱟ᱾ ᱤᱧ ᱩᱱᱤ ᱠᱩᱲᱤ ᱞᱟᱹᱜᱤᱫ ᱪᱮᱫ ᱤᱧ ᱪᱮᱠᱟ ᱫᱟᱲᱮᱭᱟᱜᱼᱟ? ᱵᱮᱪᱟᱨᱟ ᱤᱧ ᱠᱷᱟᱹᱛᱤᱨ ᱩᱱᱤ ᱠᱩᱲᱤ ᱜᱤᱫᱽᱨᱟᱹ ᱦᱟᱜ ᱢᱚᱞᱚᱝ ᱥᱤᱸᱫᱩᱨ ᱵᱟᱹᱲᱤᱡᱚᱜ ᱛᱟᱭᱟ᱾ ᱥᱟᱶᱛᱮ ᱥᱟᱶᱛᱟ ᱛᱟᱞᱟᱨᱮ ᱞᱮᱠᱷᱟᱜ ᱟᱭ ᱨᱟᱺᱰᱤ᱾ ᱟᱨ ᱥᱟᱨᱮᱡ ᱮᱱᱟᱵᱤᱱ ᱟᱹᱵᱤᱱ᱾ ᱟᱹᱵᱤᱱ ᱢᱟ ᱠᱚᱞᱮ ᱠᱩᱠᱷᱤ ᱠᱷᱚᱱ ᱵᱤᱱ ᱪᱮᱨᱮᱡ ᱦᱟᱨᱟ ᱠᱤᱫᱤᱧᱟ᱾ ᱟᱨ ᱱᱟᱣᱟ ᱫᱤᱥᱚᱢ ᱦᱚᱸᱵᱤᱱ ᱧᱮᱞ ᱦᱚᱪᱚ ᱠᱤᱫᱤᱧᱟ᱾ ᱟᱹᱰᱤ ᱢᱟᱨᱟᱝ ᱟᱨᱢᱤ ᱚᱯᱷᱤᱥᱚᱨ ᱦᱚᱸᱵᱤᱱ ᱵᱮᱱᱟᱣ ᱠᱤᱫᱤᱧᱟ᱾ ᱟᱹᱵᱤᱱᱟᱜ ᱨᱤᱱ ᱢᱟ ᱮᱭᱟᱭ ᱡᱚᱱᱚᱢᱤᱧ ᱧᱟᱢ ᱨᱮᱦᱚᱸ ᱵᱟᱝ ᱤᱧ ᱦᱟᱞᱟ ᱠᱮᱭᱟ᱾ ᱢᱮᱱᱠᱷᱟᱱ ᱢᱤᱫᱴᱟᱝ ᱟᱭᱳ ᱵᱟᱵᱟ ᱦᱟᱜ ᱫᱟᱱ ᱠᱷᱟᱹᱛᱤᱨ ᱥᱟᱥᱟᱭ ᱟᱭᱳ ᱵᱟᱵᱟ ᱠᱚᱣᱟᱜ ᱥᱩᱠ ᱡᱤᱭᱚᱱ ᱛᱚᱧ ᱟᱹᱜᱩ ᱠᱮᱭᱟ᱾ ᱟᱪᱠᱟ ᱜᱮ ᱠᱟᱹᱨᱩ ᱦᱮᱡ ᱠᱟᱛᱮ ᱦᱟᱹᱲᱩᱵ ᱜᱚᱫ ᱠᱮᱫᱮᱭᱟᱭ ᱟᱨ ᱵᱷᱚᱸᱭᱮ ᱵᱷᱮᱸᱭᱮ ᱨᱟᱜ ᱠᱮᱜᱼᱟᱭ᱾ ᱟᱡ ᱟᱭᱳ ᱦᱚᱸ ᱟᱹᱰᱤ ᱦᱟᱦᱟᱲᱟ ᱜᱮ ᱠᱚᱭᱚᱜ ᱟᱠᱟᱫᱮᱭᱟᱭ᱾ ᱩᱱᱟᱹᱜ ᱦᱚᱲ ᱜᱟᱫᱮᱞ ᱨᱮ ᱛᱟᱦᱮᱸ ᱠᱟᱛᱮ ᱦᱚᱸ ᱡᱮᱢᱚᱱ ᱱᱚᱝᱠᱟ ᱟᱴᱠᱟᱨ ᱮᱱᱟ, ᱟᱠᱚ ᱥᱩᱢᱩᱝ ᱜᱮ ᱢᱮᱱᱟᱜ ᱠᱚᱣᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱫᱩᱨᱜᱟᱹ ᱥᱚᱨᱮᱱ ᱜᱚᱢᱠᱮ᱾ ᱟᱹᱰᱤ ᱜᱷᱟᱹᱲᱤᱡ ᱮᱢ ᱛᱟᱺᱜᱤ ᱦᱚᱪᱚ ᱠᱮᱫ ᱞᱮᱭᱟ, ᱟᱹᱰᱤ ᱟᱸᱥᱮᱢ ᱫᱚᱦᱚ ᱦᱚᱪᱚ, ᱟᱹᱰᱤ ᱟᱸᱥ ᱞᱮ ᱛᱟᱺᱜᱤ ᱠᱟᱜᱼᱟ, ᱪᱮᱫ ᱞᱮᱠᱟᱱ ᱠᱩᱲᱤ ᱱᱟᱜ ᱥᱟᱜᱮᱱ ᱮ ᱵᱟᱯᱞᱟᱜᱼᱟ᱾ ᱧᱮᱞ ᱨᱮᱫᱚ ᱟᱹᱰᱤ ᱢᱟᱨᱟᱝ ᱵᱟᱯᱞᱟ ᱢᱟᱢᱟ, ᱟᱹᱰᱤ ᱢᱟᱨᱟᱝ ᱫᱤᱥᱚᱢ ᱞᱟᱹᱜᱤᱫ ᱩᱱᱤ ᱮᱱᱮᱢ ᱫᱚᱦᱚ ᱠᱮᱜᱼᱟᱭ ᱟᱨ ᱛᱟᱸᱵᱟ ᱛᱩᱥᱟᱹ ᱠᱮᱜᱼᱟᱭ ᱫᱚ ᱵᱟᱭ ᱵᱟᱯᱞᱟᱜᱼᱟ ᱢᱮᱱᱛᱮ᱾ ᱟᱹᱰᱤ ᱟᱹᱰᱤ ᱱᱚᱝᱠᱟᱱ ᱩᱭᱦᱟᱹᱨ ᱱᱟᱦᱟᱜ ᱡᱩᱜᱽ ᱨᱮ ᱟᱹᱰᱤ ᱠᱚᱢ ᱜᱮᱭᱟ᱾ ᱤᱧ ᱫᱩᱧ ᱢᱮᱱᱮᱫ ᱛᱟᱦᱮᱸᱫ ᱚᱠᱚᱭ ᱮᱴᱟᱜ ᱡᱟᱹᱛᱤ ᱨᱤᱱᱤᱡ ᱠᱩᱲᱤ ᱯᱟᱞᱮᱱ ᱵᱟᱯᱞᱟᱜᱼᱟ, ᱩᱱᱤ ᱩᱫᱩᱜᱮᱭᱟ ᱯᱟᱞᱮᱱ, ᱢᱮᱱᱠᱷᱟᱱ ᱟᱨ ᱮᱴᱟᱜ ᱨᱚᱠᱚᱢᱮᱢ ᱤᱫᱤ ᱠᱮᱜᱼᱟ᱾ ᱱᱚᱝᱠᱟᱱ ᱩᱭᱦᱟᱹᱨ ᱵᱷᱟᱵᱽᱱᱟ ᱟᱨ ᱱᱚᱝᱠᱟᱱᱟᱜ ᱜᱚᱲᱦᱚᱱ ᱟᱹᱰᱤ ᱦᱟᱦᱟᱲᱟ ᱦᱚᱪᱚ ᱠᱮᱫ ᱞᱮᱭᱟᱢ, ᱥᱟᱥᱯᱮᱱᱥ ᱮᱢ ᱫᱚᱦᱚ ᱦᱚᱪᱚ ᱠᱮᱜᱼᱟ ᱢᱩᱪᱟᱹᱫ ᱫᱷᱟᱹᱨᱤᱡ᱾ ᱡᱟᱭᱦᱳᱠ, ᱟᱨ ᱚᱸᱰᱮ ᱦᱚᱸ ᱢᱤᱫᱴᱤᱡ ᱩᱫᱩᱜ ᱠᱮᱜᱼᱟ ᱡᱮ ᱡᱩᱫᱤᱧ ᱵᱟᱯᱞᱟᱜ ᱠᱷᱟᱱ ᱯᱟᱪᱮᱧ ᱜᱩᱡᱩᱜᱼᱟ, ᱪᱮᱫᱟᱜ ᱨᱟᱹᱲᱤᱜᱼᱟ? ᱢᱟᱱᱮ ᱠᱩᱲᱤ ᱪᱮᱛᱟᱱ ᱨᱮ ᱢᱤᱫᱴᱤᱡ ᱚᱱᱠᱟ ᱫᱟᱭᱟ ᱦᱚᱸᱢ ᱫᱚᱦᱚ ᱠᱮᱭᱟ, ᱱᱩᱭ ᱡᱩᱫᱤ ᱟᱞᱚᱭ ᱨᱟᱺᱰᱤᱜ ᱢᱟ ᱟᱨ ᱵᱤᱪᱷᱚᱠᱚᱜ ᱢᱟ᱾ ᱟᱨ ᱡᱟᱱᱟᱢ ᱟᱭᱳ ᱩᱱᱠᱤᱱ ᱫᱚ ᱫᱤᱥᱚᱢ ᱦᱚᱲ ᱞᱟᱹᱜᱤᱫ ᱮᱢ ᱞᱮᱠᱟ, ᱵᱟᱠᱷᱟᱱ ᱫᱮᱥᱢᱟᱛᱨᱤᱠᱟᱨᱚᱜ ᱚᱱᱟ ᱡᱮ ᱠᱩᱠᱩᱢ ᱫᱚᱦᱚ ᱠᱮᱜᱼᱟ, ᱟᱹᱰᱤ ᱫᱟᱢᱟᱱ ᱠᱟᱹᱦᱱᱤ ᱠᱟᱱᱟ᱾ ᱱᱚᱝᱠᱟᱱ ᱠᱟᱹᱦᱱᱤ ᱟᱹᱰᱤ ᱠᱚᱢ ᱜᱮ ᱟᱸᱡᱚᱢ ᱵᱟᱲᱟᱜᱼᱟ᱾ ᱛᱚ ᱤᱧ ᱟᱥᱚᱜ ᱟᱹᱧ ᱟᱜᱟᱢ ᱫᱤᱱ ᱨᱮ ᱟᱹᱵᱤᱱᱟᱜ ᱱᱚᱣᱟ ᱠᱩᱨᱩᱢᱩᱴᱩ ᱱᱚᱝᱠᱟ ᱫᱚᱦᱚᱭ ᱵᱤᱱ, ᱱᱚᱝᱠᱟᱱ ᱱᱚᱝᱠᱟᱱ ᱠᱟᱹᱦᱱᱤ ᱠᱚ ᱟᱹᱜᱩᱭ ᱵᱤᱱ, ᱟᱨ ᱟᱹᱲᱟᱹ ᱠᱚ, ᱟᱹᱭᱟᱹᱛ ᱠᱚ ᱵᱷᱟᱹᱜᱤ ᱥᱟᱺᱦᱤᱡ ᱥᱟᱡᱟᱣ ᱠᱟᱛᱮ᱾ ᱱᱚᱣᱟ ᱦᱚᱸ ᱟᱹᱰᱤ ᱪᱚᱨᱚᱠ ᱜᱮ ᱥᱟᱡᱟᱣ ᱟᱠᱟᱱᱟ, ᱟᱹᱰᱤ ᱥᱟᱨᱟᱣ ᱪᱚᱨᱚᱠ ᱜᱮ ᱵᱩᱡᱷᱟᱹᱣ ᱮᱱᱟ᱾ ᱥᱟᱹᱨᱤᱜᱮ ᱚᱱᱟ ᱠᱟᱹᱦᱱᱤ ᱵᱷᱤᱛᱤᱨ ᱨᱮ ᱟᱞᱮ ᱞᱮ ᱟᱫ ᱟᱠᱟᱱ ᱞᱮᱠᱟ ᱜᱮᱞᱮ ᱵᱩᱡᱷᱟᱹᱣ ᱜᱚᱫ ᱠᱮᱜᱼᱟ᱾ ᱱᱤᱛᱚᱜ ᱫᱚ ᱠᱷᱟᱴᱚ ᱜᱟᱭᱟᱱ, ᱠᱷᱟᱴᱚ ᱠᱟᱹᱦᱱᱤ ᱯᱟᱲᱦᱟᱣ ᱞᱟᱹᱜᱤᱫ ᱢᱩᱪᱟᱹᱫ ᱨᱮ ᱢᱮᱱᱟᱭ ᱛᱟᱵᱚᱱᱟ ᱪᱟᱹᱯᱟᱹᱭ ᱢᱩᱨᱢᱩ᱾ ᱪᱟᱹᱯᱟᱹᱭ ᱢᱩᱨᱢᱩ, ᱟᱹᱵᱤᱱ ᱱᱮᱦᱚᱨᱚᱜ ᱠᱟᱱᱟ, ᱟᱹᱵᱤᱱᱟᱜ ᱠᱟᱹᱦᱱᱤ ᱵᱤᱱ ᱟᱸᱡᱚᱢ ᱟᱵᱚᱱᱟ᱾ ᱪᱟᱹᱯᱟᱹᱭ ᱢᱩᱨᱢᱩ᱾ ᱥᱟᱱᱟᱢ ᱠᱚᱜᱮ ᱡᱚᱦᱟᱨ᱾ ᱟᱥᱚᱜ ᱟᱹᱧ ᱡᱚᱛᱚ ᱜᱮ ᱡᱚᱦᱟᱨ, ᱡᱚᱦᱟᱨ, ᱡᱚᱦᱟᱨ᱾ ᱤᱧᱟᱹᱜ ᱟᱲᱟᱝ ᱯᱮ ᱟᱸᱡᱚᱢ ᱫᱟᱲᱮᱭᱟᱜ ᱠᱟᱱᱟ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱥᱟᱱᱛᱟᱲᱤ ᱡᱩᱣᱟᱹᱱ ᱚᱱᱚᱞᱤᱭᱟᱹ ᱠᱚᱣᱟᱜ ᱚᱱᱚᱬᱦᱮ ᱟᱨ ᱠᱷᱟᱴᱚ ᱠᱟᱹᱦᱱᱤ ᱟᱠᱷᱲᱟ ᱨᱮ ᱥᱮᱞᱮᱫ ᱧᱟᱢ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱢᱟᱲᱟᱝ ᱛᱮ ᱥᱟᱨᱦᱟᱣ ᱤᱧ ᱪᱟᱞᱮ ᱠᱟᱱᱟ᱾ ᱛᱮᱦᱮᱧ ᱤᱧᱟᱹᱜ ᱠᱷᱟᱴᱚ ᱠᱟᱹᱦᱱᱤ ᱨᱮᱭᱟᱜ ᱧᱩᱛᱩᱢ ᱫᱚ ᱨᱟᱹᱥᱠᱟᱹ ᱞᱮᱱᱛᱤᱧ ᱡᱟᱞᱟᱭᱮᱱᱟ᱾ ᱡᱟᱢᱫᱟ ᱥᱮᱛᱮᱫ ᱟᱥᱲᱟ ᱫᱷᱟᱹᱨᱛᱤ ᱪᱮᱛᱟᱱ ᱨᱮ ᱨᱳᱢᱟᱱ ᱪᱤᱠᱤ ᱴᱤ ᱞᱮᱠᱟ ᱚᱛ ᱨᱮ ᱟᱴᱮᱫ ᱟᱠᱟᱱᱟ᱾ ᱥᱤᱧᱚᱛ ᱫᱤᱥᱚᱢ ᱯᱷᱩᱨᱜᱟᱹᱞ ᱛᱟᱭᱚᱢ ᱛᱟᱭᱚᱢ ᱜᱮ ᱵᱮᱨᱮᱫ ᱟᱠᱟᱱᱟ ᱟᱹᱛᱩ ᱫᱤᱥᱚᱢ ᱛᱟᱞᱟᱨᱮ ᱦᱚᱲ ᱠᱚᱣᱟᱜ ᱚᱞᱚᱜ ᱯᱟᱲᱦᱟᱣ ᱪᱮᱛᱟᱱ ᱢᱟᱛᱚᱠ ᱞᱟᱹᱜᱤᱫ ᱟᱥᱟ ᱠᱟᱛᱮ ᱢᱮᱱᱟᱭᱟ᱾ ᱡᱮᱢᱚᱱ ᱱᱚᱰᱮ ᱠᱷᱚᱱ ᱚᱞ ᱯᱟᱲᱦᱟᱣ ᱠᱟᱛᱮ ᱥᱟᱱᱟᱢ ᱦᱚᱲ ᱠᱚ ᱥᱤᱠᱷᱱᱟᱹᱛ ᱞᱮᱱᱠᱷᱟᱱ ᱢᱤᱫ ᱫᱤᱱ ᱟᱡᱟᱜ ᱧᱩᱛᱩᱢ ᱛᱟᱦᱮᱱᱟ᱾ ᱟᱥᱲᱟ ᱥᱟᱢᱟᱝ ᱨᱮ ᱥᱚᱨᱠᱟᱨ ᱦᱟᱥᱯᱟᱛᱟᱞ ᱥᱟᱞᱟᱜ ᱫᱤᱱᱟᱹᱢ ᱜᱮ ᱠᱚᱭᱚᱜ ᱠᱚᱯᱚᱭᱚᱜ ᱠᱟᱛᱮ ᱟᱯᱟᱱ ᱟᱹᱯᱤᱱ ᱠᱟᱹᱢᱤ ᱠᱤᱱ ᱠᱟᱹᱢᱤ ᱡᱚᱝ ᱠᱟᱱᱟ᱾ ᱦᱟᱥᱯᱟᱛᱟᱞ ᱛᱮ ᱟᱡᱟᱨ ᱡᱚᱴᱟᱣ ᱠᱟᱛᱮ ᱦᱮᱡ ᱟᱠᱟᱱ ᱵᱟᱝ ᱥᱮᱪᱮᱫ ᱦᱚᱲ ᱠᱚᱣᱟᱜ ᱢᱚᱱᱮ ᱫᱚ ᱟᱥᱲᱟ ᱨᱮᱜᱮ ᱛᱟᱹᱠᱤᱡ ᱜᱚᱫᱚᱜᱼᱟ, ᱡᱮᱢᱚᱱ ᱱᱚᱣᱟ ᱟᱥᱲᱟ ᱨᱮ ᱚᱞᱚᱜ ᱨᱮᱭᱟᱜ ᱟᱸᱥ ᱦᱤᱡᱩᱜ ᱛᱟᱠᱚᱣᱟ᱾ ᱵᱮᱞᱯᱩᱥᱤ ᱟᱹᱛᱩ ᱨᱮᱱᱟᱜ ᱩᱛᱛᱚᱨ ᱱᱟᱠᱷᱟ ᱨᱮ ᱢᱮᱱᱟᱜᱼᱟ᱾ ᱱᱚᱣᱟ ᱟᱥᱲᱟ ᱨᱮᱭᱟᱜ ᱪᱟᱸᱫᱚ ᱨᱟᱠᱟᱵ ᱯᱟᱦᱴᱟ ᱨᱮ ᱯᱟᱹᱴᱷᱩᱣᱟᱹ ᱠᱚ ᱞᱟᱹᱜᱤᱫ ᱪᱤᱱᱰᱩ ᱮᱱᱮᱡ ᱢᱟᱴᱷ ᱚᱣᱟᱝ ᱥᱮᱱ ᱠᱚᱭᱚᱜ ᱠᱟᱛᱮ ᱠᱟᱹᱥᱤ ᱵᱟᱦᱟ ᱥᱮᱯᱮᱧ ᱠᱟᱛᱮ ᱞᱟᱸᱫᱟ ᱡᱚᱝ ᱠᱟᱱᱟᱭ᱾ ᱚᱱᱟ ᱪᱮᱛᱟᱱ ᱨᱮ ᱡᱤᱵᱽᱼᱡᱤᱭᱟᱹᱞᱤ ᱠᱚ ᱟᱠᱚᱣᱟᱜ ᱠᱷᱮᱞᱳᱸᱰ ᱠᱚ ᱥᱚᱫᱚᱨ ᱡᱚᱝᱟ᱾ ᱩᱱᱠᱩ ᱧᱮᱞᱛᱮ ᱢᱚᱱᱮᱨᱮ ᱟᱹᱰᱤ ᱞᱮᱠᱟᱱ ᱨᱟᱹᱥᱠᱟᱹ ᱟᱹᱭᱠᱟᱹᱜᱼᱟ᱾ ᱚᱱᱟ ᱟᱥᱲᱟ ᱠᱷᱚᱱ ᱜᱮ ᱟᱹᱰᱤ ᱦᱚᱲ ᱱᱟᱯᱟᱭ ᱥᱤᱠᱷᱱᱟᱹᱛ ᱧᱟᱢ ᱠᱟᱛᱮ ᱚᱲᱟᱜ ᱨᱮᱱᱟᱜ ᱰᱤᱵᱨᱤ ᱵᱟᱹᱛᱤ ᱴᱤᱭᱩᱵᱽᱞᱟᱭᱤᱴ ᱨᱮ ᱵᱚᱫᱚᱞ ᱮᱱᱟ᱾ ᱵᱩᱥᱩᱵ ᱠᱷᱟᱯᱟᱨ ᱚᱲᱟᱜ ᱵᱚᱫᱚᱞ ᱛᱮ ᱯᱟᱠᱟ ᱫᱚᱞᱟᱱ ᱢᱟᱱ ᱠᱚ ᱟᱹᱨᱩ ᱠᱮᱫᱟ᱾ ᱛᱮᱦᱮᱧ ᱟᱭᱳᱼᱵᱟᱵᱟ ᱟᱠᱚᱨᱮᱱ ᱜᱤᱫᱽᱨᱟᱹ ᱠᱚ ᱚᱞ ᱯᱟᱲᱦᱟᱣ ᱞᱮᱠᱚ ᱠᱷᱟᱱ ᱫᱷᱤᱱᱟᱹᱝ ᱨᱤᱱ ᱠᱚ ᱧᱟᱢ ᱨᱩᱣᱟᱹᱲᱟ, ᱚᱱᱟ ᱟᱸᱥ ᱛᱮ ᱱᱤᱛᱚᱜ ᱠᱷᱚᱱ ᱢᱮᱫᱦᱟ ᱨᱮ ᱠᱷᱩᱸᱰᱷᱟᱨᱟ ᱛᱟᱠᱚ ᱡᱤᱭᱟᱹᱲ ᱜᱮ ᱧᱮᱞᱚᱜ ᱠᱟᱱᱟ᱾ ᱩᱫᱚᱭ ᱚᱱᱟ ᱟᱥᱲᱟ ᱨᱮ ᱚᱞᱚᱜ ᱨᱮᱭᱟᱜ ᱫᱟᱲᱮ ᱧᱟᱢ ᱟᱠᱟᱫᱼᱟ᱾ ᱯᱟᱲᱦᱟᱣ ᱯᱟᱲᱦᱟᱣ ᱛᱮ 4 ᱥᱮᱨᱢᱟ ᱯᱩᱨᱟᱹᱣᱮᱱᱟ᱾ ᱚᱱᱟ 4 ᱥᱮᱨᱢᱟ ᱵᱷᱤᱛᱤᱨ ᱨᱮᱜᱮ ᱟᱹᱰᱤ ᱞᱮᱠᱟᱱ ᱜᱟᱛᱮ ᱟᱹᱰᱤ ᱞᱮᱠᱟᱱ ᱦᱩᱱᱟᱹᱨ ᱟᱹᱜᱩ ᱠᱟᱛᱮ ᱠᱚ ᱦᱮᱡ ᱟᱠᱟᱱᱟ᱾ ᱡᱩᱣᱟᱹᱱ ᱦᱚᱭ ᱦᱚᱲᱢᱚ ᱨᱮ ᱵᱟᱡᱟᱣ ᱞᱮᱱᱠᱷᱟᱱ ᱡᱩᱣᱟᱹᱱ ᱢᱚᱱᱮ ᱟᱹᱰᱤ ᱞᱮᱠᱟᱭ ᱠᱩᱠᱢᱩᱭᱟ᱾ ᱚᱱᱟ ᱦᱚᱭ ᱛᱟᱹᱠᱤᱡ ᱟᱠᱟᱱᱟ ᱩᱫᱚᱭᱟᱜ ᱦᱚᱲᱢᱚ ᱨᱮ᱾ ᱢᱚᱱᱮ ᱛᱟᱨᱟᱞ ᱵᱟᱥᱟᱞ ᱟᱠᱟᱱ ᱛᱟᱭᱟ᱾ ᱞᱟᱹᱣᱲᱤᱭᱟᱹᱜ ᱞᱟᱹᱜᱤᱫ ᱰᱷᱚᱸᱜᱟᱭ ᱯᱟᱸᱡᱟ ᱟᱠᱟᱫᱼᱟ᱾ ᱱᱤᱛ ᱛᱟᱨᱟ ᱢᱚᱱᱮ ᱯᱚᱛᱚᱵ ᱨᱮᱠᱷᱟᱱ ᱛᱟᱨᱟ ᱢᱚᱱᱮ ᱮᱱᱮᱡ ᱟᱠᱷᱲᱟ ᱨᱮ᱾ ᱱᱤᱛᱚᱜ ᱚᱱᱟ ᱫᱷᱟᱨᱟ ᱯᱟᱹᱥᱤ ᱠᱚᱨᱮ ᱮᱱᱮᱡ ᱥᱮᱨᱮᱧ ᱠᱚᱜᱮ ᱛᱚᱞᱟᱥ ᱵᱟᱲᱟ ᱡᱚᱝ ᱠᱟᱱᱟ᱾ ᱟᱭᱳᱼᱵᱟᱵᱟᱣᱟᱜ ᱨᱤᱱ ᱮᱢ ᱦᱩᱭᱩᱜ ᱜᱮᱭᱟ ᱢᱮᱱᱛᱮ ᱢᱚᱱᱮᱨᱮ ᱩᱭᱦᱟᱹᱨ ᱢᱮᱱᱟᱜ ᱨᱮᱦᱚᱸ, ᱢᱤᱫ ᱫᱤᱱ ᱚᱱᱠᱟ ᱚᱠᱛᱚ ᱥᱮᱴᱮᱨᱚᱜᱼᱟ, ᱵᱟᱝ ᱠᱟᱹᱢᱤ ᱥᱟᱱᱟᱢ ᱨᱮᱦᱚᱸ ᱚᱱᱟ ᱢᱚᱦᱰᱟ ᱜᱮ ᱥᱟᱱᱟᱢ ᱫᱤᱥᱟᱹ ᱥᱮᱱᱚᱜᱼᱟ᱾ ᱩᱫᱚᱭᱟᱜ ᱢᱚᱱᱮ ᱦᱚᱸ ᱱᱤᱛᱚᱜ ᱚᱱᱟ ᱰᱟᱦᱟᱨ ᱛᱮᱜᱮ ᱫᱟᱹᱲ ᱟᱠᱟᱫᱼᱟ᱾ ᱩᱫᱚᱭ ᱛᱟᱲᱟᱢ ᱦᱚᱨ ᱠᱷᱚᱱᱮ ᱟᱫᱚᱜ, ᱛᱟᱲᱟᱢ ᱦᱚᱨ ᱠᱷᱚᱱᱮ ᱥᱟᱦᱟᱜ ᱠᱟᱱᱟ᱾ ᱥᱟᱦᱟᱜ ᱠᱟᱱ ᱧᱮᱞᱛᱮ ᱟᱡᱤᱡ ᱜᱟᱛᱮ ᱞᱚᱠᱷᱚᱱᱮ ᱢᱮᱱ ᱠᱮᱫᱟ, "ᱩᱫᱚᱭ, ᱩᱱᱟᱹᱜ ᱫᱚ ᱧᱩᱛ ᱧᱤᱫᱟᱹ ᱟᱞᱚᱢ ᱫᱟᱬᱟᱱᱟ᱾ ᱱᱤᱛᱚᱜ ᱟᱵᱚᱣᱟᱜ ᱠᱟᱹᱢᱤ ᱫᱚ ᱥᱮᱪᱮᱫᱚᱜ ᱨᱮᱭᱟᱜ᱾ ᱢᱩᱪᱟᱹᱫ ᱵᱤᱱᱤᱰ ᱦᱚᱸ ᱱᱚᱜᱼᱚᱭ ᱱᱮᱥ ᱫᱚ ᱡᱟᱣ ᱥᱮᱨᱢᱟ ᱠᱷᱚᱱ ᱢᱟᱲᱟᱝ ᱨᱮ ᱦᱩᱭᱩᱜᱼᱟ ᱢᱮᱱᱛᱮ ᱢᱟᱨᱟᱝ ᱢᱟᱪᱮᱫ ᱢᱟᱲᱟᱝ ᱨᱮᱜᱮᱭ ᱞᱟᱹᱭ ᱥᱚᱫᱚᱨ ᱟᱠᱟᱫᱟ᱾ ᱟᱨ ᱟᱢ ᱯᱟᱲᱦᱟᱣ ᱨᱮᱦᱚᱸ ᱢᱚᱱᱮ ᱜᱮ ᱵᱟᱢ ᱮᱢ ᱮᱫᱟ᱾ ᱱᱚᱝᱠᱟ ᱛᱮᱫᱚ ᱛᱤᱱᱟᱹᱜ ᱮᱢ ᱚᱨᱡᱚᱭᱟ? ᱩᱫᱚᱭ ᱞᱚᱠᱠᱷᱚᱱᱟᱜ ᱠᱟᱛᱷᱟ ᱟᱸᱡᱚᱢ ᱟᱠᱟᱫ ᱨᱮᱦᱚᱸ ᱞᱩᱴᱤ ᱵᱷᱤᱲᱟᱹᱣ ᱟᱠᱟᱫᱼᱟ᱾ ᱞᱩᱴᱤ ᱵᱷᱤᱲᱟᱹᱣ ᱟᱠᱟᱫᱼᱟᱭ᱾ ᱜᱟᱛᱮᱭᱟᱜ ᱨᱚᱲ ᱱᱟᱥᱮ ᱱᱟᱥᱮ ᱥᱤᱠᱟᱹᱭ ᱟᱠᱟᱱ ᱨᱮᱦᱚᱸ, ᱜᱟᱛᱮᱭᱟᱜ ᱢᱚᱱᱮ ᱱᱟᱥᱮ ᱱᱟᱥᱮ ᱥᱤᱠᱟᱹᱭ ᱠᱟᱱ ᱨᱮᱦᱚᱸᱭ ᱢᱮᱱ ᱨᱩᱣᱟᱹᱲ ᱜᱚᱫ ᱠᱮᱫᱟᱭ, "ᱤᱧ ᱫᱩᱧ ᱴᱷᱤᱠᱟᱹ ᱫᱟᱲᱮᱭᱟᱜ ᱠᱟᱱ ᱜᱮᱭᱟ᱾ ᱟᱢ ᱦᱚᱸ ᱡᱚᱠᱷᱚᱱ ᱱᱚᱣᱟ ᱦᱚᱨ ᱛᱮᱢ ᱦᱮᱡ ᱞᱮᱱᱠᱷᱟᱱ ᱥᱟᱱᱟᱢᱟᱜ ᱮᱢ ᱵᱩᱡᱽ ᱧᱟᱢᱟ᱾" ᱱᱚᱝᱠᱟ ᱢᱮᱱ ᱛᱟᱭᱚᱢ ᱩᱫᱚᱭ ᱯᱚᱛᱚᱵ ᱠᱚ ᱥᱟᱵ ᱠᱟᱛᱮ ᱟᱥᱲᱟ ᱛᱮᱭ ᱥᱮᱱ ᱮᱱᱟ᱾ ᱫᱟᱸᱥᱟᱭ ᱵᱚᱸᱜᱟ ᱚᱠᱛᱚ ᱧᱤᱫᱟᱹ 6 ᱴᱟᱲᱟᱝ ᱵᱟᱡᱟᱣ ᱮᱱᱟ ᱢᱮᱱᱛᱮ ᱠᱟᱸᱛ ᱨᱮ ᱟᱠᱟ ᱟᱠᱟᱱ ᱥᱤᱢ ᱥᱟᱺᱰᱤ ᱨᱟᱜ ᱠᱟᱛᱮ ᱞᱟᱹᱭ ᱠᱮᱫᱟ᱾ ᱰᱮᱨᱟ ᱨᱮ ᱛᱟᱦᱮᱱ ᱥᱟᱱᱟᱢ ᱯᱟᱹᱴᱷᱩᱣᱟᱹ ᱯᱚᱛᱚᱵ ᱥᱟᱢᱟᱝ ᱨᱮ ᱫᱩᱲᱩᱵ ᱠᱟᱛᱮ ᱡᱮ ᱡᱟᱦᱟᱨ ᱠᱟᱹᱢᱤ ᱠᱚ ᱫᱷᱩᱨᱟᱹᱣ ᱟᱠᱟᱱᱟ᱾ ᱟᱥᱲᱟ ᱨᱮᱭᱟᱜ ᱛᱟᱹᱨᱤ ᱨᱮ ᱢᱮᱱᱟᱜ ᱵᱟᱥᱟ ᱰᱮᱨᱟ ᱨᱮᱜᱮ ᱠᱚ ᱛᱟᱦᱮᱱ ᱠᱟᱱᱟ᱾ ᱩᱫᱚᱭ ᱢᱟᱹᱪᱤ ᱨᱮ ᱫᱩᱲᱩᱵ ᱠᱟᱛᱮ ᱮᱞᱠᱷᱟᱭ ᱥᱚᱞᱦᱮᱭᱮᱫ ᱚᱠᱛᱚ ᱥᱚᱢᱚᱭ ᱦᱮᱡ ᱮᱱᱛᱮ ᱩᱠᱩ ᱩᱠᱩᱛᱮ ᱩᱫᱚᱭ ᱢᱮᱛᱟᱭ ᱠᱟᱱᱟᱭ, ᱵᱮᱞᱯᱩᱥᱤ ᱟᱹᱛᱩ ᱥᱮᱫ ᱠᱷᱚᱱ ᱛᱩᱢᱫᱟᱜ ᱴᱟᱢᱟᱠ ᱥᱟᱰᱮ ᱦᱤᱸᱥᱤᱫ ᱦᱚᱭ ᱛᱮ ᱜᱩᱨᱞᱟᱹᱣ ᱦᱤᱡᱩᱜ ᱠᱟᱱᱟ᱾ ᱚᱱᱟ ᱠᱟᱛᱷᱟ ᱟᱸᱡᱚᱢ ᱠᱮᱫ ᱛᱟᱭᱚᱢ ᱩᱫᱚᱭᱟᱜ ᱦᱟᱛᱟᱝ ᱯᱚᱛᱚᱵ ᱨᱮ ᱵᱟᱭ ᱟᱹᱛᱤᱧ ᱞᱮᱫ ᱛᱮ ᱥᱟᱱᱟᱢ ᱫᱤᱥᱟᱹ ᱟᱠᱷᱲᱟ ᱥᱮᱱᱮ ᱫᱟᱹᱲ ᱤᱫᱤ ᱠᱮᱫᱟ᱾ ᱥᱚᱢᱚᱭ ᱥᱟᱡᱟᱣ ᱥᱟᱯᱲᱟᱣ ᱮᱱᱛᱮ ᱚᱠᱚᱭ ᱜᱟᱛᱮ ᱦᱚᱸ ᱵᱟᱝ ᱞᱟᱹᱭ ᱠᱟᱛᱮ ᱥᱮᱴᱮᱨ ᱠᱟᱱᱟ ᱠᱤᱱ ᱵᱮᱞᱯᱩᱥᱤ ᱫᱷᱚᱨᱚᱢ ᱟᱠᱷᱲᱟ ᱛᱮ᱾ ᱤᱱᱟᱹ ᱦᱤᱞᱳᱜ ᱫᱚ ᱚᱱᱟ ᱟᱹᱛᱩ ᱨᱤᱱ ᱠᱚᱲᱟ ᱠᱩᱲᱤ ᱢᱮᱥᱟ, ᱠᱚᱲᱟ ᱠᱩᱲᱤ ᱢᱚᱱᱮ ᱡᱤᱭᱟᱹᱲ ᱞᱮᱠᱟ ᱟᱠᱷᱲᱟ ᱨᱮ ᱞᱟᱜᱽᱬᱮ ᱠᱚ ᱮᱱᱮᱡ ᱠᱟᱱᱟ᱾ ᱥᱚᱢᱚᱭ ᱟᱠᱷᱲᱟ ᱫᱷᱟᱨᱮ ᱫᱷᱟᱨᱮ ᱛᱮ ᱫᱟᱬᱟ ᱟᱹᱪᱩᱨ ᱠᱮᱫ ᱛᱟᱭᱚᱢ ᱩᱫᱚᱭ ᱴᱷᱮᱱᱮ ᱥᱮᱴᱮᱨᱮᱱᱟ ᱟᱨᱮ ᱢᱮᱛᱟᱭ ᱠᱟᱱᱟ, ᱟᱞᱟᱝ ᱚᱠᱚᱭ ᱦᱚᱸ ᱵᱟᱝ ᱞᱟᱹᱭ ᱠᱟᱛᱮ ᱞᱟᱝ ᱦᱮᱡ ᱟᱠᱟᱱ ᱨᱮᱦᱚᱸ, ᱟᱞᱟᱝ ᱞᱟᱦᱟᱨᱮ ᱩᱱᱠᱩ ᱧᱮᱞ ᱠᱚᱢ, ᱨᱟᱹᱜᱷᱩ ᱛᱮᱠᱚ ᱦᱚᱸᱠᱚ ᱦᱮᱡ ᱟᱠᱟᱱᱟ᱾ ᱤᱧ ᱫᱩᱧ ᱢᱚᱱᱮ ᱡᱚᱝ ᱠᱟᱱᱟ, ᱟᱞᱟᱝ ᱮᱠᱞᱟ ᱜᱮ ᱯᱟᱞᱮᱱ ᱞᱟᱜᱽᱬᱮ ᱮᱱᱮᱡ ᱞᱟᱝ ᱫᱟᱬᱟᱱ ᱠᱟᱱᱟ᱾ ᱩᱫᱚᱭ ᱜᱟᱢᱪᱷᱟ ᱛᱮ ᱵᱚᱦᱚᱜ ᱮ ᱛᱚᱞᱚᱜ ᱛᱩᱞᱩᱡ ᱮ ᱢᱮᱱ ᱠᱮᱫᱟ, ᱥᱟᱱᱛᱟᱲ ᱦᱚᱲᱟᱜ ᱢᱟᱭᱟᱢ ᱨᱮᱜᱮ ᱢᱮᱱᱟᱜᱼᱟ ᱮᱱᱮᱡ ᱥᱮᱨᱮᱧ ᱨᱮᱭᱟᱜ ᱨᱟᱹᱥᱠᱟᱹ ᱫᱚ᱾ ᱮᱱᱮᱡ ᱠᱷᱚᱱ ᱥᱟᱦᱟ ᱠᱟᱛᱮ ᱨᱟᱹᱜᱷᱩ ᱩᱫᱚᱭ ᱛᱤᱠᱤᱱ ᱴᱷᱮᱱᱮ ᱦᱮᱡ ᱮᱱᱟ᱾ ᱟᱹᱠᱤᱱ ᱧᱮᱞᱛᱮ ᱞᱟᱸᱫᱟ ᱠᱟᱛᱮ ᱢᱮᱱ ᱠᱮᱫᱟ, ᱟᱹᱵᱤᱱ ᱦᱚᱸ ᱱᱚᱣᱟ ᱡᱟᱭᱜᱟ ᱵᱤᱱ ᱦᱤᱡᱩᱜᱼᱟ ᱢᱮᱱᱛᱮ ᱢᱟᱲᱟᱝ ᱵᱟᱹᱧ ᱵᱷᱟᱹᱵᱤᱛ ᱞᱮᱫᱟ᱾ ᱟᱫᱚ ᱛᱤᱱᱟᱹᱜ ᱜᱷᱟᱹᱲᱤᱡ ᱵᱤᱱ ᱛᱤᱸᱜᱩ ᱠᱚᱜᱼᱟ? ᱨᱟᱹᱥᱠᱟᱹ ᱵᱟᱲᱟ ᱠᱟᱛᱮ ᱴᱷᱤᱠ ᱚᱠᱛᱚ ᱨᱮᱜᱮ ᱵᱟᱥᱟ ᱰᱮᱨᱟ ᱥᱮᱴᱮᱨᱚᱜ ᱛᱮ ᱦᱩᱭ ᱟᱵᱚᱱᱟ᱾ ᱮᱱᱮᱡ ᱟᱠᱷᱲᱟ ᱨᱮ ᱡᱚᱲ ᱡᱟᱹᱱᱤᱡ ᱜᱟᱛᱮ ᱠᱚ ᱧᱟᱢ ᱟᱱᱟ᱾ ᱢᱚᱪᱟ ᱛᱷᱩᱛᱤ ᱠᱟᱛᱷᱟ ᱠᱚᱜᱮ ᱠᱚ ᱨᱟᱦᱟᱣᱟᱜ ᱠᱟᱱᱟ᱾ ᱵᱟᱥᱟ ᱰᱮᱨᱟ ᱨᱩᱣᱟᱹᱲ ᱦᱤᱡᱩᱜ ᱨᱮᱭᱟᱜ ᱚᱠᱛᱚ ᱦᱩᱭ ᱟᱠᱟᱱ ᱨᱮᱦᱚᱸ ᱜᱟᱛᱮ ᱥᱟᱶ ᱪᱟᱯᱲᱟᱜ ᱵᱟᱝᱜᱮ ᱥᱟᱱᱟᱭᱮᱫ ᱠᱚᱣᱟ᱾ ᱮᱱᱮᱡ ᱥᱮᱨᱮᱧ ᱨᱮ ᱞᱟᱵᱟᱫᱤ ᱟᱠᱟᱱ ᱚᱠᱛᱚ ᱥᱮᱨᱢᱟ ᱠᱷᱚᱱ ᱡᱷᱤᱯᱤᱨ ᱫᱟᱜ ᱡᱟᱹᱲᱤ ᱮᱦᱚᱵ ᱮᱱᱟ᱾ ᱢᱟᱹᱫᱟᱹᱲᱤᱭᱟᱹ ᱠᱟᱲᱟ ᱠᱩᱨᱩ ᱵᱟᱡᱽᱱᱟ ᱩᱢᱩᱞ ᱛᱮᱠᱚ ᱟᱫᱮᱨ ᱠᱮᱫᱟ ᱟᱨ ᱱᱟᱪᱚᱱᱤᱭᱟᱹ ᱡᱚᱲ ᱡᱟᱹᱱᱤ ᱯᱤᱸᱰᱟᱹ ᱨᱮᱠᱚ ᱜᱩᱸᱜᱩᱫ ᱮᱱᱟ᱾ ᱢᱤᱫ ᱜᱷᱟᱹᱲᱤᱡ ᱛᱟᱭᱚᱢ ᱫᱟᱜ ᱡᱟᱹᱲᱤ ᱵᱟᱹᱭ ᱵᱟᱹᱭ ᱛᱮ ᱦᱟᱹᱯᱤᱫ ᱮᱱᱟ᱾ ᱡᱚᱲ ᱠᱷᱚᱱ ᱵᱤᱡᱚᱲ ᱮᱱᱛᱮ ᱵᱟᱥᱟ ᱰᱮᱨᱟ ᱥᱮᱫ ᱠᱚ ᱢᱚᱦᱰᱟᱭᱮᱱᱟ᱾ ᱵᱟᱥᱟ ᱰᱮᱨᱟ ᱨᱮᱱᱟᱜ ᱟᱹᱨᱤ ᱛᱟᱦᱮᱸᱭᱟ, ᱧᱤᱫᱟᱹ ᱫᱟᱠᱟ ᱡᱚᱢ ᱜᱷᱟᱱᱴᱤ ᱥᱟᱰᱮ ᱞᱟᱦᱟᱨᱮ ᱥᱟᱱᱟᱢ ᱦᱚᱲ ᱥᱤᱢᱟᱹ ᱵᱷᱤᱛᱤᱨ ᱛᱮ ᱦᱮᱡ ᱨᱩᱣᱟᱹᱲ ᱦᱩᱭᱩᱜᱼᱟ᱾ ᱚᱱᱟ ᱛᱟᱭᱚᱢ ᱠᱷᱟᱱ ᱠᱟᱯᱟᱲ ᱠᱟᱛᱮ ᱠᱩᱞᱩᱯ ᱠᱟᱜᱼᱟ ᱠᱚ᱾ ᱵᱟᱥᱟ ᱰᱮᱨᱟ ᱨᱮ ᱛᱟᱦᱮᱱ ᱯᱟᱹᱴᱷᱩᱣᱟᱹ ᱠᱚᱣᱟᱜ ᱧᱩᱛ ᱧᱤᱫᱟᱹ ᱨᱮ ᱨᱩᱣᱟᱹ ᱦᱟᱹᱥᱩ ᱧᱮᱞ ᱞᱟᱹᱜᱤᱫ ᱢᱤᱫᱴᱟᱝ ᱦᱚᱨᱦᱚᱭᱤᱡ ᱢᱮᱱᱟᱭᱟ᱾ ᱩᱱᱤ ᱜᱮ ᱫᱩᱣᱟᱹᱨ ᱫᱚᱭ ᱪᱟᱹᱵᱤᱭᱟ᱾ ᱛᱮᱦᱮᱧ ᱦᱚᱸ ᱪᱟᱹᱵᱤ ᱵᱟᱲᱟ ᱠᱟᱛᱮ ᱰᱮᱨᱟ ᱛᱮᱭ ᱨᱩᱣᱟᱹᱲ ᱮᱱᱟ᱾ ᱢᱩᱲᱩᱫ ᱫᱩᱣᱟᱹᱨ ᱢᱟ ᱪᱟᱹᱵᱤ ᱟᱠᱟᱱ ᱧᱮᱞᱛᱮ ᱨᱟᱹᱜᱷᱩᱭ ᱢᱮᱱ ᱜᱚᱫ ᱠᱮᱫᱟ, "ᱚᱠᱟ ᱞᱮᱠᱟ ᱵᱚᱱ ᱯᱟᱨᱚᱢᱚᱜᱼᱟ?" ᱛᱮᱦᱮᱧ ᱫᱚᱠᱚ ᱯᱟᱲᱟᱣ ᱟᱠᱟᱫ ᱵᱚᱱᱟ᱾ ᱫᱤᱱ ᱫᱚ ᱡᱚᱛᱚ ᱫᱤᱱ ᱥᱚᱢᱟᱱ ᱵᱟᱭ ᱛᱟᱦᱮᱱᱟ᱾ ᱫᱷᱟᱹᱨᱛᱤ ᱯᱟᱪᱷᱮ ᱫᱷᱟᱹᱨᱛᱤ ᱠᱚᱢᱞᱟ ᱞᱮᱵᱩ ᱞᱮᱠᱟ ᱜᱩᱞᱟᱹᱴ ᱜᱮᱭᱟ ᱢᱮᱱᱛᱮ ᱥᱟᱬᱮᱥ ᱠᱚ ᱢᱮᱱᱟ᱾ ᱯᱟᱪᱷᱮ ᱠᱷᱚᱱ ᱥᱟᱢᱟᱝ ᱛᱮ ᱟᱹᱪᱩᱨᱚᱜ ᱠᱟᱱᱟ᱾ ᱟᱵᱚ ᱦᱚᱸ ᱛᱮᱦᱮᱧ ᱫᱚ ᱚᱱᱠᱟᱱ ᱡᱟᱞᱟ ᱨᱮᱵᱚᱱ ᱦᱮᱡ ᱟᱠᱟᱱᱟ᱾ ᱱᱤᱛᱚᱜ ᱤᱧ ᱴᱷᱤᱠᱟᱹ ᱧᱟᱢ ᱮᱫᱟ᱾ ᱟᱜᱟᱢᱤᱧ ᱵᱷᱟᱹᱵᱤᱛᱮᱫ ᱠᱷᱟᱱ ᱠᱩᱞᱤ ᱵᱟᱦᱟ ᱜᱤᱧ ᱧᱮᱞ ᱧᱟᱢ ᱮᱫᱟ᱾ ᱮ ᱩᱫᱚᱭ, ᱟᱢ ᱫᱚ ᱱᱚᱝᱠᱟᱱ ᱡᱟᱞᱟ ᱥᱟᱞᱟᱜ ᱫᱚᱢ ᱯᱮᱲᱟ ᱜᱮᱭᱟ᱾ ᱫᱮ ᱫᱤᱥᱟᱹ ᱟᱵᱚᱱ ᱢᱮ᱾ ᱩᱫᱚᱭ ᱢᱮᱱ ᱠᱮᱫᱟ, ᱫᱮᱞᱟ ᱱᱚᱝᱠᱟ ᱛᱮ ᱦᱤᱡᱩᱜ ᱯᱮ᱾ ᱯᱟᱹᱪᱨᱤ ᱫᱷᱟᱨᱮ ᱨᱮ ᱵᱟᱹᱨᱩ ᱫᱟᱨᱮ ᱢᱮᱱᱟᱜᱼᱟ, ᱩᱱᱤ ᱜᱮ ᱱᱟᱦᱟᱜ ᱮ ᱯᱟᱨᱚᱢ ᱵᱚᱱᱟ᱾ ᱫᱟᱜ ᱡᱟᱹᱲᱤ ᱫᱚ ᱛᱷᱤᱨ ᱟᱠᱟᱫᱼᱟ᱾ ᱫᱟᱜ ᱮ ᱡᱟᱹᱲᱤ ᱧᱩᱨ ᱞᱮᱫ ᱛᱮ, ᱫᱟᱜ ᱡᱟᱹᱲᱤ ᱞᱮᱫ ᱛᱮ ᱫᱟᱨᱮ ᱦᱚᱸ ᱛᱮᱦᱮᱧ ᱫᱚᱭ ᱩᱢ ᱱᱟᱲᱠᱟ ᱟᱠᱟᱱᱟ᱾ ᱢᱤᱫ ᱦᱚᱨ ᱛᱮ ᱯᱟᱨᱚᱢ ᱱᱟᱠᱚ, ᱢᱩᱪᱟᱹᱫ ᱨᱮᱫᱚ ᱩᱫᱚᱭ ᱢᱮᱱᱟᱭᱟ᱾ ᱯᱟᱹᱪᱨᱤ ᱯᱟᱨᱚᱢᱚᱜ ᱠᱟᱱ ᱚᱠᱛᱚ ᱡᱟᱸᱜᱟ ᱛᱟᱭ ᱞᱮᱸᱡᱮᱫ ᱮᱱᱛᱮ ᱠᱟᱠᱲᱟ ᱞᱮᱠᱟ ᱛᱟᱵᱮᱨ ᱠᱟᱛᱮ ᱚᱛ ᱨᱮ ᱧᱩᱨ ᱮᱱᱟ᱾ ᱚᱱᱟ ᱥᱩᱨ ᱨᱮᱜᱮ ᱵᱚᱛᱚᱞ ᱛᱟᱦᱮᱸ ᱠᱟᱱᱟ᱾ ᱚᱱᱟ ᱵᱚᱛᱚᱞ ᱯᱚᱥᱟᱜ ᱛᱮᱜᱮ ᱞᱮᱸᱜᱟ ᱛᱤ ᱫᱚᱭ ᱜᱮᱫ ᱮᱱᱟ᱾ ᱡᱷᱤᱨᱚ ᱡᱷᱤᱨᱚ ᱢᱟᱭᱟᱝ ᱡᱚᱨᱚ ᱮᱦᱚᱵ ᱮᱱᱟ᱾ ᱩᱫᱚᱭ ᱵᱚᱦᱚᱜ ᱨᱮ ᱜᱟᱢᱪᱷᱟᱭ ᱛᱚᱞ ᱞᱮᱱᱟ, ᱚᱱᱟ ᱚᱪᱚᱜ ᱠᱮᱫᱟ ᱟᱨ ᱥᱚᱢᱟᱭᱮ ᱢᱮᱛᱟᱭ ᱠᱟᱱᱟ, ᱱᱚᱣᱟ ᱜᱟᱢᱪᱷᱟ ᱪᱤᱨᱟᱹ ᱠᱟᱛᱮ ᱜᱮᱫ ᱟᱠᱟᱱ ᱡᱟᱭᱜᱟ ᱨᱮ ᱛᱚᱞ ᱮᱥᱮᱫ ᱢᱮ᱾ ᱛᱚᱞ ᱠᱮᱫ ᱠᱷᱟᱱ ᱢᱟᱭᱟᱝ ᱡᱚᱨᱚ ᱱᱟᱥᱮ ᱱᱟᱥᱮ ᱵᱚᱱᱫ ᱮᱱᱟ᱾ ᱥᱚᱢᱟᱭ ᱵᱚᱛᱚᱨᱚᱜ ᱠᱟᱱ ᱧᱮᱞᱛᱮ ᱩᱫᱚᱭ ᱨᱚᱲ ᱨᱩᱣᱟᱹᱲ ᱠᱮᱫᱟ, ᱯᱟᱞᱮ ᱨᱟᱹᱜᱷᱩᱣᱟᱜ ᱠᱟᱛᱷᱟ ᱜᱮ ᱥᱟᱹᱨᱤᱜᱼᱟ᱾ ᱥᱮᱛᱟᱜ ᱮᱱᱟ, ᱥᱟᱱᱟᱢ ᱦᱚᱲ ᱠᱚ ᱵᱮᱨᱮᱫ ᱮᱱᱟ᱾ ᱩᱫᱚᱭ ᱜᱤᱛᱤᱡ ᱠᱷᱚᱱᱟᱜ ᱵᱟᱭ ᱵᱮᱨᱮᱫ ᱫᱟᱲᱮᱭᱟᱜ ᱠᱟᱱᱟ᱾ ᱛᱤ ᱡᱟᱸᱜᱟ ᱞᱟᱸᱜᱟ ᱜᱮ ᱵᱩᱡᱷᱟᱹᱣ ᱮᱫᱟ᱾ ᱜᱮᱫ ᱟᱠᱟᱱ ᱛᱤ ᱞᱟᱲᱟᱣᱮᱫ ᱠᱷᱟᱱ ᱥᱩᱭ ᱛᱮ ᱯᱟᱹᱴᱤ ᱟᱠᱟᱱ ᱞᱮᱠᱟ ᱦᱟᱹᱥᱩᱭᱮ ᱠᱟᱱᱟ᱾ ᱥᱚᱢᱟᱭ ᱦᱚᱦᱚ ᱟᱫᱮᱭᱟ, ᱢᱮᱛᱟᱭ ᱠᱟᱱᱟᱭ, "ᱫᱮᱞᱟ ᱦᱟᱥᱯᱟᱛᱟᱞ ᱛᱮ ᱤᱫᱤᱧ ᱢᱮ, ᱵᱟᱝᱠᱷᱟᱱ ᱱᱚᱰᱮ ᱜᱤᱧ ᱜᱚᱡ ᱮᱢᱟᱱᱚᱜᱼᱟ, ᱚᱱᱠᱟᱧ ᱜᱚᱡ ᱮᱢᱟᱱᱚᱜᱼᱟ᱾" ᱱᱚᱣᱟ ᱠᱟᱛᱷᱟ ᱟᱸᱡᱚᱢ ᱠᱮᱫ ᱠᱷᱟᱱ ᱥᱚᱢᱟᱭ ᱮᱱᱟ᱾ ᱨᱟᱹᱜᱷᱩ ᱴᱷᱮᱱᱮ ᱫᱟᱹᱲ ᱤᱫᱤ ᱠᱮᱫᱟ ᱟᱨ ᱩᱫᱚᱭᱟᱜ ᱚᱵᱚᱥᱛᱷᱟᱭ ᱞᱟᱹᱭ ᱟᱫᱮᱭᱟ᱾ ᱨᱟᱹᱜᱷᱩ ᱥᱟᱶ ᱥᱤᱢᱟᱹᱞ ᱦᱚᱸᱭ ᱦᱮᱡ ᱮᱱᱟ᱾ ᱡᱚᱛᱚ ᱦᱚᱲ ᱢᱮᱥᱟ ᱠᱟᱛᱮ ᱩᱠᱩ ᱩᱠᱩᱛᱮ ᱦᱟᱥᱯᱟᱛᱟᱞ ᱠᱚ ᱤᱫᱤ ᱠᱮᱫᱮᱭᱟ᱾ ᱰᱟᱠᱛᱟᱨ ᱵᱟᱹᱵᱩ ᱩᱫᱚᱭ ᱧᱮᱞ ᱠᱮᱫᱮ ᱠᱷᱟᱱ ᱥᱚᱢᱟᱭᱮ ᱠᱩᱞᱤ ᱠᱮᱫᱮᱭᱟ, "ᱚᱠᱟᱨᱮ, ᱚᱠᱟᱨᱮ, ᱛᱤᱱᱨᱮ, ᱪᱮᱫ ᱞᱮᱠᱟ ᱛᱮᱜᱮ, ᱪᱮᱫ ᱛᱮ ᱜᱮᱫ ᱟᱠᱟᱱᱟ?" ᱟᱡᱟᱜ ᱦᱚᱲᱢᱚ ᱠᱷᱚᱱ ᱟᱹᱰᱤ ᱞᱮᱠᱟᱱ ᱢᱟᱭᱟᱝ ᱛᱟᱭ ᱡᱚᱨᱚ ᱟᱠᱟᱱᱟ, ᱚᱱᱟᱛᱮ ᱱᱚᱝᱠᱟ ᱞᱟᱸᱜᱟ ᱫᱚᱭ ᱵᱩᱡᱷᱟᱹᱣ ᱮᱫᱟ᱾ ᱦᱚᱞᱟ ᱧᱤᱫᱟᱹ ᱜᱷᱚᱴᱟᱣ ᱟᱠᱟᱱ ᱠᱟᱛᱷᱟ ᱮᱦᱚᱵ ᱠᱷᱚᱱ ᱢᱩᱪᱟᱹᱫ ᱫᱷᱟᱹᱵᱤᱡ ᱰᱟᱠᱛᱚᱨ ᱵᱟᱹᱵᱩ ᱥᱟᱢᱟᱝ ᱨᱮ ᱥᱚᱢᱟᱭ ᱞᱟᱹᱭ ᱠᱮᱫᱟ᱾ ᱰᱟᱠᱛᱟᱨ ᱵᱟᱹᱵᱩ ᱵᱚᱦᱚᱜ ᱰᱚᱵᱚᱜ ᱧᱚᱜ ᱠᱟᱛᱮ ᱚᱸᱰᱮ ᱠᱷᱚᱱᱮ ᱥᱟᱦᱟᱭᱮᱱ ᱛᱮ ᱠᱚᱢᱯᱟᱣᱩᱱᱰᱟᱨᱮ ᱢᱮᱛᱟᱭ ᱠᱟᱱᱟ, "ᱥᱚᱡᱷᱮ ᱟᱥᱲᱟ ᱛᱮ ᱥᱮᱱᱚᱜ ᱢᱮ, ᱨᱟᱫᱷᱤ ᱦᱚᱦᱚ ᱟᱹᱜᱩᱭᱮᱢ᱾" ᱰᱟᱠᱛᱚᱨ ᱵᱟᱹᱵᱩ ᱫᱚ ᱩᱫᱚᱭ ᱰᱨᱮᱥᱤᱝ ᱵᱟᱲᱟ ᱠᱟᱛᱮ ᱟᱡᱟᱜ ᱚᱯᱷᱤᱥ ᱛᱮ ᱥᱮᱱ ᱮᱱᱟ᱾ ᱟᱥᱲᱟ ᱨᱤᱱᱤᱡ ᱢᱟᱨᱟᱝ ᱢᱟᱪᱮᱛ ᱨᱟᱫᱷᱮ ᱦᱟᱥᱯᱟᱛᱟᱞ ᱦᱮᱡ ᱠᱟᱛᱮ ᱟᱡ ᱦᱚᱦᱚ ᱟᱹᱜᱩ ᱨᱮᱭᱟᱜ ᱚᱡᱮ ᱠᱩᱞᱤ ᱠᱮᱫᱮᱭᱟ᱾ ᱰᱟᱠᱛᱟᱨ ᱵᱟᱹᱵᱩ ᱢᱮᱱ ᱠᱮᱫᱟ, 10 ᱪᱟᱱᱟᱪ ᱨᱮ ᱚᱞᱚᱜ ᱠᱟᱱ ᱩᱫᱚᱭ ᱦᱟᱥᱯᱟᱛᱟᱞ ᱨᱮ ᱵᱷᱚᱨᱛᱤ ᱟᱠᱟᱱᱟ, ᱚᱱᱟ ᱠᱷᱚᱵᱚᱨ ᱫᱚᱢ ᱵᱟᱰᱟᱭᱟ ᱥᱮ ᱵᱟᱝ ᱜᱮ? ᱨᱟᱫᱷᱮᱭ ᱢᱮᱱ ᱨᱩᱣᱟᱹᱲ ᱠᱮᱫᱟ, ᱩᱠᱩᱨ, ᱵᱟᱝ ᱜᱮ ᱛᱚ᱾ ᱡᱟᱦᱟᱸᱭ ᱜᱤᱫᱽᱨᱟᱹ ᱜᱮᱠᱚ ᱨᱩᱣᱟᱹ ᱦᱟᱹᱥᱩ ᱞᱮᱱ ᱠᱷᱟᱱ ᱤᱧ ᱴᱷᱮᱱ ᱢᱟᱲᱟᱝ ᱠᱷᱚᱵᱚᱨ ᱥᱮᱴᱮᱨᱚᱜᱼᱟ᱾ ᱢᱤᱫ ᱜᱷᱟᱹᱲᱤᱡ ᱛᱷᱤᱨ ᱧᱚᱜ ᱠᱟᱛᱮ ᱟᱨᱦᱚᱸ ᱠᱩᱞᱤ ᱠᱮᱫᱮᱭᱟᱭ, ᱚᱠᱟ ᱞᱮᱠᱟᱱ ᱟᱡᱟᱨ ᱛᱮ ᱨᱩᱣᱟᱹᱜ ᱠᱟᱱᱟ ᱩᱫᱚᱭ ᱫᱚ? ᱰᱟᱠᱛᱟᱨ ᱵᱟᱹᱵᱩ ᱥᱚᱢᱟᱭ ᱴᱷᱮᱱ ᱠᱷᱚᱱ ᱟᱸᱡᱚᱢ ᱟᱠᱟᱫ ᱠᱟᱛᱷᱟ ᱞᱟᱹᱭ ᱟᱫᱮᱭᱟ᱾ ᱚᱱᱟ ᱛᱟᱭᱚᱢ ᱩᱫᱚᱭ ᱜᱤᱛᱤᱡ ᱟᱠᱟᱱ ᱣᱟᱨᱰ ᱛᱮᱠᱤᱱ ᱥᱮᱱ ᱮᱱᱟ᱾ ᱥᱚᱢᱟᱭ ᱛᱟᱠᱚ ᱫᱚᱭ ᱠᱚ ᱦᱚᱦᱚ ᱟᱠᱟᱫᱮᱭᱟ᱾ ᱰᱟᱠᱛᱚᱨ ᱥᱟᱶ ᱨᱟᱫᱷᱮ ᱦᱚᱸᱭ ᱥᱮᱴᱮᱨ ᱮᱱᱟ᱾ ᱨᱟᱫᱷᱮ ᱨᱚᱦᱮᱫ ᱮ ᱫᱷᱩᱨᱟᱹᱣ ᱟᱠᱟᱱ ᱚᱠᱛᱮ ᱰᱟᱠᱛᱚᱨ ᱵᱟᱹᱵᱩᱭ ᱢᱮᱱ ᱠᱮᱫᱟ, "ᱦᱚᱨᱚᱵᱚᱨᱚ ᱛᱮ ᱵᱟᱹᱲᱤᱡ ᱫᱤᱥᱟᱹ ᱟᱞᱚᱢ ᱟᱹᱜᱩᱭᱟ᱾ ᱨᱮᱭᱟᱲ ᱢᱚᱱᱮᱛᱮ ᱵᱤᱪᱟᱹᱨ ᱢᱮ᱾ ᱤᱧᱟᱜ ᱢᱮᱱ ᱫᱚ ᱟᱠᱚ ᱚᱲᱟᱜ ᱦᱚᱲ ᱦᱚᱦᱚ ᱟᱠᱚ ᱢᱮ, ᱚᱱᱟ ᱯᱚᱨᱮ ᱩᱱᱠᱩᱣᱟᱜ ᱠᱟᱛᱷᱟ ᱵᱤᱪᱟᱹᱨ ᱢᱮ᱾" ᱨᱟᱫᱷᱮ ᱪᱮᱫ ᱦᱚᱸ ᱵᱟᱭ ᱢᱮᱱ ᱨᱩᱣᱟᱹᱲ ᱞᱮᱫᱟ᱾ ᱥᱩᱨ ᱨᱮ ᱛᱟᱦᱮᱸ ᱠᱟᱱ ᱢᱟᱹᱪᱤ ᱨᱮ ᱫᱩᱲᱩᱵ ᱛᱷᱤᱨ ᱮᱱᱟ᱾ ᱰᱟᱠᱛᱟᱨ ᱵᱟᱹᱵᱩ ᱥᱮᱱ ᱠᱚᱭᱚᱜ ᱠᱟᱛᱮ ᱢᱮᱛᱟᱭ ᱠᱟᱱᱟ, "ᱤᱧ ᱫᱚ ᱟᱨ ᱪᱮᱫ ᱦᱚᱸ ᱵᱟᱹᱧ ᱢᱮᱱᱟ, ᱱᱚᱰᱮ ᱫᱚ ᱟᱢᱟᱜ ᱡᱟᱭᱜᱟ ᱠᱟᱱᱟ᱾" ᱰᱟᱠᱛᱟᱨ ᱵᱟᱹᱵᱩ ᱡᱚᱛᱚ ᱦᱚᱲᱮ ᱢᱮᱛᱟ ᱠᱚ ᱠᱟᱱᱟ, "ᱱᱩᱱᱟᱹᱜ ᱢᱟᱨᱟᱝ ᱯᱮ ᱦᱟᱨᱟᱭᱮᱱᱟ, ᱱᱮᱥ ᱜᱮ ᱵᱤᱱᱤᱰ ᱯᱮ ᱚᱞᱟ ᱟᱨ ᱱᱚᱝᱠᱟ ᱧᱩᱛ ᱧᱤᱫᱟᱹ ᱞᱟᱜᱽᱬᱮ ᱮᱱᱮᱡ ᱫᱚ ᱪᱮᱫᱟᱜ ᱯᱮ ᱫᱟᱬᱟᱱ ᱠᱟᱱᱟ? ᱟᱢ ᱵᱟᱲᱮ ᱩᱨᱩᱢ ᱢᱮ ᱩᱫᱚᱭ, ᱧᱩᱛ ᱨᱮ ᱡᱤᱣᱤ ᱵᱟᱹᱛᱤ ᱛᱟᱢ ᱤᱬᱤᱡ ᱞᱮᱱᱠᱷᱟᱱ ᱟᱢ ᱟᱭᱳ ᱵᱟᱵᱟ ᱛᱟᱹᱠᱤᱱᱟᱜ ᱠᱩᱠᱢᱩ ᱪᱤᱠᱟᱹᱛᱮᱢ ᱯᱩᱨᱟᱹᱣ ᱠᱮᱭᱟ? ᱪᱮᱫ ᱱᱚᱝᱠᱟ ᱧᱩᱛ ᱧᱤᱫᱟᱹ ᱫᱟᱬᱟᱱ ᱞᱟᱹᱜᱤᱫ ᱜᱮᱠᱤᱱ ᱵᱷᱮᱡᱟ ᱟᱢ ᱠᱟᱱᱟ ᱴᱟᱠᱟ ᱯᱩᱭᱥᱟᱹ ᱫᱚ? ᱢᱤᱫ ᱵᱮᱲᱟ ᱩᱯᱟᱹᱥ ᱛᱟᱦᱮᱸ ᱟᱛᱮ ᱱᱟᱞᱦᱟ ᱛᱩᱢᱟᱹᱞ ᱡᱟᱣᱨᱟ ᱠᱟᱛᱮ ᱟᱢ ᱠᱤᱱ ᱵᱷᱮᱡᱟ ᱟᱢ ᱠᱟᱱᱟ᱾ ᱱᱚᱝᱠᱟ ᱵᱟᱹᱲᱤᱡ ᱠᱟᱹᱢᱤ ᱞᱟᱦᱟᱨᱮ ᱟᱭᱳ ᱵᱟᱵᱟᱣᱟᱜ ᱢᱮᱫᱦᱟ ᱢᱟᱲᱟᱝ ᱵᱟᱢ ᱩᱭᱦᱟᱹᱨ ᱞᱮᱫᱟ ᱪᱮᱫᱟᱜ? ᱟᱡ ᱟᱢ ᱵᱟᱧᱪᱟᱣᱮᱢ ᱛᱟᱦᱮᱱ ᱠᱷᱟᱱ ᱦᱚᱲᱢᱚ ᱨᱮ ᱫᱟᱲᱮ ᱛᱟᱹᱠᱤᱱ ᱪᱟᱵᱟᱜ ᱨᱮᱦᱚᱸ ᱫᱟᱲᱮ ᱜᱮᱠᱤᱱ ᱵᱩᱡᱷᱟᱹᱣᱟ᱾" ᱱᱚᱝᱠᱟ ᱟᱹᱰᱤ ᱞᱮᱠᱟᱱ ᱠᱟᱛᱷᱟᱭ ᱢᱮᱛᱟᱫ ᱠᱚᱣᱟ᱾ ᱩᱫᱚᱭ ᱪᱮᱫ ᱦᱚᱸ ᱵᱟᱭ ᱢᱮᱱ ᱨᱩᱣᱟᱹᱲ ᱞᱮᱫᱟ᱾ ᱠᱷᱟᱹᱞᱤ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱩᱞᱩᱡ ᱩᱭᱦᱟᱹᱨ ᱡᱚᱝ ᱠᱟᱱᱟᱭ᱾ ᱨᱟᱹᱥᱠᱟᱹ ᱢᱮᱱᱛᱮᱧ ᱡᱟᱞᱟᱭᱮᱱᱟ᱾ ᱰᱟᱠᱛᱟᱨ ᱵᱟᱹᱵᱩ ᱞᱟᱹᱠᱛᱤ ᱡᱟᱹᱱᱤᱡ ᱨᱟᱱ ᱮᱢ ᱠᱟᱛᱮ ᱩᱫᱚᱭᱮ ᱨᱟᱱ ᱵᱮᱥ ᱠᱮᱫᱮᱭᱟ᱾ ᱥᱚᱢᱟᱭ ᱛᱟᱠᱚ ᱨᱤᱱ ᱟᱭᱳ ᱵᱟᱵᱟ ᱠᱚ ᱦᱮᱡ ᱮᱱᱟ᱾ ᱢᱟᱨᱟᱝ ᱢᱟᱪᱮᱛ ᱟᱠᱚ ᱨᱤᱱ ᱟᱭᱳ ᱵᱟᱵᱟ ᱴᱷᱮᱱ ᱟᱠᱚᱣᱟᱜ ᱦᱩᱱᱟᱹᱨ ᱮ ᱞᱟᱹᱭ ᱟᱫ ᱠᱚᱣᱟ᱾ ᱡᱟᱦᱟᱸᱭ ᱠᱚ ᱧᱤᱫᱟᱹ ᱫᱟᱬᱟᱱ ᱠᱚ ᱥᱮᱱ ᱞᱮᱱᱟ, ᱩᱱᱠᱩ ᱡᱚᱛᱚ ᱦᱚᱲ ᱟᱥᱲᱟ ᱥᱟᱢᱟᱝ ᱨᱮ ᱢᱚᱬᱮ ᱢᱟᱠᱟ ᱠᱟᱛᱮ ᱢᱩ ᱠᱚ ᱚᱨ ᱦᱚᱪᱚ ᱠᱮᱫ ᱠᱚᱣᱟ᱾ ᱡᱚᱦᱟᱨ ᱜᱮ, ᱱᱚᱰᱮ ᱜᱮ ᱪᱟᱵᱟᱭᱮᱱᱟ ᱤᱧᱟᱹᱜ ᱠᱷᱟᱴᱚ ᱠᱟᱹᱦᱱᱤ ᱫᱚ᱾ ᱟᱹᱰᱤ ᱟᱹᱰᱤ ᱥᱟᱨᱦᱟᱣ ᱪᱟᱢᱯᱟᱹᱭ ᱵᱟᱹᱵᱩ, ᱟᱹᱵᱤᱱᱟᱜ ᱚᱱᱚᱬᱦᱮ ᱦᱚᱸ ᱟᱹᱰᱤ ᱪᱚᱨᱚᱠ ᱜᱮ ᱜᱟᱱ ᱞᱮᱱ ᱛᱟᱵᱚᱱᱟ᱾ ᱟᱨ ᱢᱤᱫᱴᱤᱡ ᱥᱮᱪᱮᱫ ᱨᱮᱭᱟᱜ, ᱥᱤᱠᱷᱱᱟᱹᱛ ᱨᱮᱭᱟᱜ, ᱟᱹᱠᱤᱞᱚᱜ ᱨᱮᱭᱟᱜ ᱢᱤᱫᱴᱤᱡ ᱫᱤᱥᱟᱹ ᱤᱫᱤ ᱠᱟᱛᱮ ᱱᱚᱣᱟ ᱠᱟᱹᱦᱱᱤ ᱵᱤᱱ ᱚᱞ ᱟᱠᱟᱫᱼᱟ᱾ ᱟᱨ ᱱᱚᱣᱟ ᱨᱮ ᱵᱟᱲᱟᱭᱚᱜ ᱠᱟᱱᱟ, ᱟᱵᱚ ᱡᱟᱦᱟᱸ ᱡᱩᱣᱟᱹᱱ ᱠᱚ ᱥᱮᱞᱮᱫ ᱞᱮᱱᱟ, ᱟᱜᱟᱢ ᱫᱚ ᱟᱹᱰᱤ ᱱᱟᱯᱟᱭ ᱜᱮ ᱛᱟᱵᱚᱱᱟ᱾ ᱟᱨ ᱦᱟᱯᱮᱱ ᱫᱤᱱ ᱨᱮ ᱟᱯᱮ ᱱᱚᱣᱟ ᱥᱟᱶᱦᱮᱫ ᱢᱩᱨᱟᱹᱭ ᱨᱮᱭᱟᱜ ᱟᱺᱜᱤᱵᱷᱟᱹᱨ ᱯᱮ ᱦᱟᱛᱟᱣᱟ ᱢᱮᱱᱛᱮ ᱱᱚᱰᱮ ᱯᱟᱹᱛᱭᱟᱹᱣ ᱛᱟᱦᱮᱸᱭᱮᱱᱟ᱾ ᱟᱨ ᱱᱤᱛᱚᱜ ᱫᱚ ᱢᱩᱪᱟᱹᱫ ᱤᱫᱤᱭᱮᱱ ᱛᱟᱵᱚᱱᱟ ᱟᱠᱷᱲᱟ ᱫᱚ, ᱥᱟᱶᱦᱮᱫ ᱟᱠᱷᱲᱟ ᱫᱚ ᱱᱤᱛ ᱨᱮᱜᱮ ᱛᱮᱦᱮᱧᱟᱜ ᱫᱚ ᱪᱟᱵᱟ ᱟᱠᱟᱱᱟ᱾ ᱟᱜᱟᱢ ᱫᱤᱱ ᱨᱮ ᱟᱨᱦᱚᱸ ᱱᱟᱜ ᱫᱚᱦᱚᱜᱼᱟ ᱟᱯᱮ ᱡᱩᱣᱟᱹᱱ ᱠᱚᱣᱟᱜ ᱜᱮ᱾ ᱱᱤᱛᱚᱜ ᱫᱚ ᱟᱠᱷᱲᱟ ᱠᱟᱹᱢᱤ ᱦᱚᱨᱟ ᱨᱮ ᱛᱷᱩᱢ ᱪᱟᱞ ᱚᱠᱛᱚ, ᱛᱷᱩᱢ ᱪᱟᱞ ᱞᱟᱹᱜᱤᱫ ᱟᱵᱚ ᱵᱷᱟᱨᱚᱛ ᱡᱟᱠᱟᱛ ᱥᱟᱶᱛᱟ ᱚᱱᱚᱞᱤᱭᱟᱹ ᱳᱰᱤᱥᱟ ᱜᱟᱶᱛᱟ ᱨᱤᱱᱤᱡ ᱠᱟᱹᱢᱤ ᱠᱩᱢᱩᱴ ᱥᱚᱦᱮᱫ ᱢᱟᱱ ᱞᱟᱞᱢᱳᱦᱚᱱ ᱵᱟᱹᱵᱩ ᱛᱟᱹᱠᱤᱱᱤᱧ ᱠᱷᱚᱵᱚᱨ ᱟᱹᱠᱤᱱ ᱠᱟᱱᱟ᱾ ᱫᱮᱞᱟ ᱟᱹᱠᱤᱱ ᱠᱟᱱᱟ ᱞᱟᱞᱢᱳᱦᱚᱱ ᱢᱟᱨᱰᱤ, ᱟᱹᱵᱤᱱ ᱱᱚᱣᱟ ᱛᱮᱦᱮᱧ ᱟᱠᱷᱲᱟ ᱨᱮ ᱛᱷᱩᱢ ᱥᱟᱨᱦᱟᱣ ᱠᱟᱹᱢᱤ ᱦᱚᱨᱟ ᱵᱤᱱ ᱠᱚᱨᱟᱣᱟ ᱢᱮᱱᱛᱮ᱾ ᱛᱮᱦᱮᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱᱟᱜ ᱡᱟᱦᱟᱸ ᱣᱮᱵ ᱞᱟᱭᱤᱱ ᱛᱮ ᱚᱱᱚᱬᱦᱮ ᱯᱟᱲᱦᱟᱣ ᱟᱨ ᱠᱟᱹᱦᱱᱤ ᱯᱟᱲᱦᱟᱣ ᱠᱟᱹᱢᱤ ᱦᱚᱨᱟ ᱥᱟᱨ ᱥᱟᱹᱜᱩᱱ ᱞᱮᱱᱟ᱾ ᱟᱨ ᱱᱚᱣᱟ ᱨᱮ ᱯᱟᱨᱥᱮᱛ ᱞᱮᱠᱟᱛᱮ ᱟᱵᱚ ᱢᱟᱱ ᱥᱚᱨᱳᱡᱽ ᱠᱩᱢᱟᱨ ᱥᱚᱨᱮᱱ ᱜᱚᱢᱠᱮ ᱛᱤᱠᱤᱱ, ᱟᱨ ᱚᱱᱟ ᱥᱟᱞᱟᱜ ᱛᱮ ᱥᱩᱛᱨᱮᱛ ᱢᱟᱱ ᱚᱨᱡᱩᱱ ᱢᱟᱨᱰᱤ ᱜᱚᱢᱠᱮ, ᱟᱨ ᱟᱛᱟᱝ ᱫᱟᱨᱟᱢ ᱜᱟᱞᱚᱪ ᱨᱮᱠᱤᱱ ᱛᱟᱦᱮᱸ ᱠᱟᱱ ᱢᱟᱱ ᱥᱩᱱᱫᱚᱨ ᱢᱳᱦᱚᱱ ᱥᱚᱨᱮᱱ ᱜᱚᱢᱠᱮ᱾ ᱛᱮᱦᱮᱧᱟᱜ ᱟᱠᱷᱲᱟ ᱩᱰᱷᱟᱹᱣ ᱥᱟᱹᱜᱩᱱ ᱨᱮ ᱠᱤᱱ ᱥᱮᱞᱮᱫ ᱞᱮᱱ ᱧᱩᱛᱩᱢᱟᱱ ᱚᱱᱚᱞᱤᱭᱟᱹ ᱢᱟᱱ ᱠᱟᱞᱤᱪᱚᱨᱚᱬ ᱦᱮᱢᱵᱨᱚᱢ ᱜᱚᱢᱠᱮ, ᱟᱨ ᱛᱮᱦᱮᱧᱟᱜ ᱱᱚᱣᱟ ᱠᱟᱹᱢᱤ ᱦᱚᱨᱟ ᱨᱮ ᱯᱮᱲᱟ ᱞᱮᱠᱟᱛᱮ ᱮᱱᱟᱝ ᱨᱮᱵᱚᱱ ᱟᱛᱟᱝ ᱫᱟᱨᱟᱢ ᱞᱮᱫ ᱠᱤᱱ ᱢᱟᱹᱱᱟᱱ ᱯᱤᱛᱟᱢᱵᱚᱨᱚ ᱦᱟᱸᱥᱫᱟ, ᱡᱚᱜᱚ ᱯᱟᱨᱥᱮᱛ ᱢᱩᱬᱩᱛ ᱚᱯᱷᱤᱥ ᱨᱮᱱ᱾ ᱟᱫᱚ ᱛᱮᱦᱮᱧ ᱡᱟᱦᱟᱸ ᱜᱮ ᱟᱵᱚ ᱱᱚᱣᱟ ᱣᱮᱵᱽᱞᱟᱭᱤᱱ ᱚᱱᱚᱬᱦᱮ ᱯᱟᱲᱦᱟᱣ ᱟᱨ ᱠᱟᱹᱦᱱᱤ ᱯᱟᱲᱦᱟᱣ ᱨᱮ ᱥᱮᱞᱮᱫ ᱞᱮᱱ ᱢᱟᱱᱚᱛᱟᱱ ᱵᱤᱠᱨᱚᱢ ᱵᱮᱥᱨᱟ, ᱢᱟᱹᱭ ᱵᱤᱫᱽᱭᱩᱛ ᱯᱨᱚᱵᱷᱟ ᱦᱟᱸᱥᱫᱟ, ᱢᱟᱹᱱ ᱨᱚᱵᱤᱱᱫᱨᱚᱱᱟᱛᱷ ᱠᱤᱥᱠᱩ, ᱢᱟᱹᱱ ᱥᱟᱞᱚ ᱢᱩᱨᱢᱩ, ᱢᱟᱹᱱ ᱥᱚᱱᱮᱨ ᱥᱤᱝ ᱦᱟᱸᱥᱫᱟ, ᱢᱟᱹᱱ ᱥᱟᱹᱞᱠᱷᱩ ᱢᱟᱨᱰᱤ, ᱢᱟᱹᱱ ᱥᱩᱫᱟᱹᱢ ᱢᱟᱹᱡᱷᱤ ᱟᱨ ᱠᱟᱹᱦᱱᱤ ᱯᱟᱲᱦᱟᱣ ᱨᱮ ᱥᱮᱞᱮᱫ ᱞᱮᱱ ᱢᱟᱹᱱ ᱫᱩᱨᱜᱟᱹ ᱥᱚᱨᱮᱱ ᱟᱨ ᱢᱟᱹᱱ ᱪᱟᱹᱢᱯᱟᱹᱭ ᱥᱚᱨᱮᱱ, ᱪᱟᱹᱢᱯᱟᱹᱭ ᱢᱩᱨᱢᱩ ᱜᱚᱢᱠᱮ ᱵᱟᱹᱵᱩ ᱛᱤᱠᱤᱱ, ᱥᱟᱱᱟᱢ ᱠᱚ ᱱᱚᱣᱟ ᱜᱟᱶᱛᱟ ᱯᱟᱦᱴᱟ ᱠᱷᱚᱱᱟᱜ, ᱩᱰᱤᱥᱟ ᱪᱟᱸᱜᱟ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱯᱩᱭᱞᱩ ᱨᱮ ᱡᱟᱦᱟᱸ ᱟᱛᱟᱝ ᱫᱟᱨᱟᱢ ᱥᱮᱨᱮᱧ ᱨᱮ ᱛᱟᱦᱮᱸ ᱠᱟᱱ ᱠᱤᱱ ᱡᱩᱣᱟᱹᱱ ᱥᱮᱨᱮᱧ ᱵᱟᱰᱚᱦᱤ ᱨᱩᱥᱤᱠᱤᱭᱟᱹ ᱚᱡᱚᱭ ᱥᱚᱨᱮᱱ ᱜᱚᱢᱠᱮ ᱛᱤᱠᱤᱱ, ᱟᱫᱚ ᱩᱱᱠᱤᱱ ᱨᱤᱱ ᱟᱭᱳ ᱡᱟᱦᱟᱸ ᱨᱩᱣᱟᱹᱜ ᱠᱟᱱᱟᱭ, ᱟᱫᱚ ᱱᱚᱣᱟ ᱢᱟᱫᱽᱫᱷᱚᱢ ᱛᱮᱜᱮ ᱛᱮᱦᱮᱧ ᱢᱟᱨᱟᱝ ᱵᱩᱨᱩ ᱴᱷᱮᱱᱤᱧ ᱛᱷᱩᱢᱩᱜ ᱠᱟᱱᱟ ᱡᱮ ᱟᱹᱠᱤᱱ ᱟᱭᱳ ᱛᱤᱠᱤᱱ ᱩᱥᱟᱹᱨᱟ ᱥᱟᱺᱦᱤᱡ ᱠᱤᱱ ᱯᱷᱟᱸᱰᱜᱟᱨᱚᱜ ᱢᱟ᱾ ᱟᱨ ᱡᱟᱦᱟᱸ ᱜᱮ ᱱᱩᱠᱩ ᱵᱟᱹᱵᱩ ᱠᱚ ᱱᱚᱣᱟ ᱨᱮ ᱠᱚ ᱥᱮᱞᱮᱫ ᱞᱮᱱᱟ, ᱟᱜᱟᱢ ᱫᱟᱨᱟᱢ ᱨᱮ ᱟᱨᱦᱚᱸ ᱚᱱᱠᱟ ᱜᱮ ᱟᱨᱦᱚᱸ ᱡᱟᱹᱥᱛᱤ ᱠᱷᱚᱱ ᱡᱟᱹᱥᱛᱤ ᱚᱱᱚᱬᱦᱮ, ᱡᱟᱹᱥᱛᱤ ᱠᱷᱚᱱ ᱡᱟᱹᱥᱛᱤ ᱠᱟᱹᱦᱱᱤ ᱠᱚ ᱚᱞ ᱠᱟᱛᱮ ᱱᱚᱣᱟ ᱟᱵᱚᱱᱟᱜ ᱥᱟᱶᱛᱟ ᱨᱮᱱᱟᱜ ᱪᱮ ᱟᱵᱚᱱᱟᱜ ᱱᱚᱣᱟ ᱯᱟᱹᱨᱥᱤ ᱪᱮᱫ ᱞᱮᱠᱟᱛᱮ ᱠᱮᱴᱮᱡᱚᱜᱼᱟ, ᱯᱟᱹᱨᱥᱤ ᱵᱟᱸᱫᱤ ᱪᱮᱫ ᱞᱮᱠᱟᱛᱮ ᱠᱮᱴᱮᱡᱚᱜ ᱛᱟᱵᱚᱱᱟ, ᱟᱫᱚ ᱚᱱᱟ ᱞᱟᱹᱜᱤᱫ ᱛᱮ ᱥᱟᱱᱟᱢ ᱠᱚᱠᱚ ᱨᱤᱠᱟᱹᱭ ᱢᱟ᱾ ᱟᱨ ᱱᱚᱣᱟ ᱢᱟᱫᱽᱫᱷᱚᱢ ᱛᱮ ᱡᱟᱦᱟᱸ ᱜᱮ ᱛᱮᱦᱮᱧ ᱥᱮᱞᱮᱫ ᱟᱠᱟᱱ ᱚᱞᱪᱤᱠᱤ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ ᱠᱚ ᱡᱟᱦᱟᱸ ᱜᱮᱯᱮ ᱥᱮᱞᱮᱫ ᱟᱠᱟᱱ, ᱩᱱᱠᱩ ᱠᱚᱦᱚᱸ, ᱩᱱᱠᱩ ᱴᱷᱮᱱ ᱦᱚᱸ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱡᱮᱢᱚᱱ ᱟᱨᱦᱚᱸ ᱚᱱᱠᱟ ᱜᱮ ᱡᱟᱦᱟᱸ ᱜᱮ ᱟᱵᱚᱨᱮᱱ ᱠᱚᱲᱟ ᱠᱚ ᱠᱩᱲᱤ ᱠᱚ ᱢᱮᱱᱟᱜ ᱠᱚ ᱛᱟᱵᱚᱱᱟ, ᱡᱩᱣᱟᱹᱱ ᱠᱚ, ᱩᱱᱠᱩ ᱠᱚ ᱟᱨᱦᱚᱸ ᱩᱱᱠᱩ ᱪᱮᱫ ᱞᱮᱠᱟ ᱛᱮᱵᱚᱱ ᱪᱮᱸᱜᱷᱟ ᱪᱮᱛᱱᱟ ᱠᱚᱣᱟ, ᱱᱚᱣᱟ ᱚᱞ ᱚᱠᱟ ᱞᱮᱠᱟ ᱛᱮᱠᱚ ᱡᱟᱹᱥᱛᱤ ᱠᱮ ᱡᱟᱹᱥᱛᱤ ᱠᱚ ᱞᱟᱦᱟ ᱤᱫᱤᱭᱟ᱾ ᱟᱨ ᱱᱚᱜᱼᱚ ᱱᱚᱝᱠᱟ ᱣᱮᱵᱽᱞᱟᱭᱤᱱ ᱢᱟᱫᱽᱫᱷᱚᱢ ᱨᱮ ᱡᱟᱦᱟᱸ ᱱᱤᱛᱚᱜ ᱪᱟᱹᱞᱩ ᱟᱠᱟᱱᱟ ᱠᱳᱨᱳᱱᱟ ᱯᱮᱱᱰᱮᱢᱤᱠ ᱥᱤᱡᱤᱱ ᱨᱮ, ᱟᱫᱚ ᱱᱚᱜᱼᱚ ᱱᱚᱣᱟ ᱱᱤᱛᱚᱜᱟᱜ ᱠᱟᱹᱢᱤ ᱦᱚᱨᱟ ᱫᱚ ᱱᱚᱜᱼᱚ ᱱᱚᱝᱠᱟ ᱜᱮ ᱪᱟᱹᱞᱩᱜᱼᱟ᱾ ᱫᱟᱨᱟᱭ ᱫᱤᱱ ᱨᱮ ᱟᱨᱦᱚᱸ ᱱᱟᱦᱟᱜ ᱡᱟᱦᱟᱸ ᱞᱮᱠᱟ ᱟᱵᱚ ᱥᱮᱢᱤᱱᱟᱨ ᱠᱚ ᱦᱩᱭᱩᱜᱼᱟ, ᱚᱱᱟ ᱞᱮᱠᱟ ᱫᱚ ᱱᱟᱦᱟᱜ ᱠᱟᱹᱢᱤ ᱦᱚᱨᱟ ᱦᱩᱭᱩᱜ ᱜᱮᱭᱟ᱾ ᱟᱫᱚ ᱢᱟ ᱛᱚᱵᱮ ᱥᱟᱱᱟᱢ ᱠᱚ ᱮᱱᱟᱝ ᱠᱷᱚᱱᱟᱜ ᱱᱤᱛᱚᱜ ᱵᱷᱳᱨ ᱡᱮᱛᱮ ᱦᱚᱲᱟᱜ ᱵᱚᱱ ᱟᱸᱡᱚᱢ ᱟᱠᱟᱜᱼᱟ᱾ ᱟᱨ ᱧᱤᱫᱟᱹ ᱦᱚᱸ ᱧᱤᱫᱟᱹ ᱤᱫᱤᱭᱮᱱᱟ, ᱯᱟᱞᱮ ᱮᱱᱟᱝ ᱠᱷᱚᱱ ᱫᱟᱠᱟ ᱠᱚ ᱱᱟᱦᱟᱜ ᱨᱮᱸᱜᱮᱡ ᱤᱫᱤᱭᱮᱫ ᱵᱚᱱᱟ ᱟᱫᱷᱟᱱ ᱫᱚ, ᱟᱨ ᱡᱟᱹᱯᱤᱫ ᱠᱚ᱾ ᱟᱫᱚ ᱡᱟᱹᱯᱤᱫ ᱦᱚᱸ ᱡᱟᱹᱯᱤᱫᱟᱵᱚᱱ, ᱫᱟᱠᱟ ᱦᱚᱸᱵᱚᱱ ᱡᱚᱢᱟ, ᱟᱨ ᱚᱱᱟ ᱥᱟᱞᱟᱜ ᱛᱮ ᱟᱵᱚᱱᱟᱜ ᱥᱟᱶᱛᱟ ᱫᱚ, ᱥᱟᱶᱛᱟ ᱨᱮᱱᱟᱜ ᱚᱞ ᱚᱱᱚᱞ ᱠᱟᱛᱷᱟ ᱠᱚᱫᱚ ᱵᱟᱵᱚᱱ ᱦᱤᱲᱤᱧᱟ᱾ ᱟᱨ ᱤᱱᱟᱹ ᱢᱮᱱ ᱠᱟᱛᱮ ᱜᱮ ᱱᱚᱣᱟ ᱥᱟᱨᱦᱟᱣ ᱪᱟᱞ ᱟᱠᱷᱲᱟ ᱨᱮ ᱟᱨ ᱫᱚᱦᱲᱟ ᱛᱮ ᱜᱩᱱ ᱢᱟᱱᱟᱣ ᱥᱟᱨᱦᱟᱣ ᱪᱟᱞ ᱠᱟᱛᱮ ᱱᱚᱰᱮ ᱜᱮ ᱢᱟᱧ ᱛᱷᱩᱠᱟᱹᱢ ᱫᱚᱦᱚ ᱠᱮᱜᱼᱟ᱾ ᱥᱟᱨᱦᱟᱣ᱾ ᱟᱹᱰᱤ ᱟᱹᱰᱤ ᱥᱟᱨᱦᱟᱣ ᱞᱟᱞᱢᱳᱦᱚᱱ ᱵᱟᱹᱵᱩ᱾ ᱡᱟᱭᱦᱳᱠ, ᱟᱥᱟ ᱯᱟᱦᱴᱟ ᱠᱷᱚᱱ ᱡᱚᱛᱚ ᱦᱚᱲ ᱵᱤᱱ ᱛᱷᱩᱢ ᱠᱮᱫ ᱠᱚᱣᱟ, ᱟᱹᱵᱤᱱ ᱦᱚᱸ ᱟᱥᱟ ᱯᱟᱦᱴᱟ ᱠᱷᱚᱱ ᱟᱹᱰᱤ ᱟᱹᱰᱤ ᱛᱷᱩᱢ ᱥᱟᱨᱦᱟᱣ ᱞᱤᱧ ᱪᱟᱞ ᱟᱵᱤᱱ ᱠᱟᱱᱟ᱾ ᱟᱨ ᱛᱚᱵᱮ ᱟᱠᱷᱲᱟ ᱠᱚᱢᱟ ᱱᱤᱛᱚᱜ ᱱᱤᱥᱚᱱ ᱤᱫᱤ ᱜᱮ ᱱᱟᱜ ᱠᱟᱹᱢᱤ ᱦᱚᱨᱟ ᱢᱟ ᱪᱮᱫ ᱵᱟᱹᱱᱩᱜ ᱛᱟᱵᱚᱱᱟ, ᱪᱟᱵᱟ ᱤᱫᱤᱭᱮᱱᱟ ᱵᱚ᱾ ᱛᱚᱵᱮ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱞᱟᱦᱟᱨᱮ ᱢᱤᱫ ᱯᱚᱫ ᱠᱟᱛᱷᱟᱧ ᱨᱚᱲ ᱥᱟᱱᱟ ᱠᱤᱫᱤᱧᱟ, ᱩᱭᱦᱟᱹᱨ ᱧᱟᱢ ᱠᱮᱜᱼᱟᱹᱧ᱾ ᱡᱩᱣᱟᱹᱱ ᱚᱱᱚᱞᱤᱭᱟᱹ ᱵᱟᱠᱷᱨᱟ ᱱᱤᱛᱚᱜ ᱥᱚᱨᱠᱟᱨᱟᱜ ᱢᱤᱫᱴᱤᱡ ᱠᱷᱚᱵᱚᱨ ᱥᱮᱴᱮᱨ ᱠᱟᱱᱟ, ᱯᱟᱞᱮ ᱯᱮ ᱟᱸᱡᱚᱢ ᱟᱠᱟᱫ ᱵᱚᱱᱟ, ᱦᱟᱱᱟ ᱱᱟᱣᱟ ᱮᱢᱟᱱ ᱛᱮᱢᱟᱱ ᱤᱭᱟᱹ ᱣᱟᱴᱥᱮᱯ ᱠᱚᱨᱮ, PM Mentorship Scheme for Youth Authors᱾ ᱟᱫᱚ ᱥᱟᱱᱛᱟᱲ ᱠᱚᱣᱟᱜ ᱟᱜᱟᱢ ᱚᱠᱚᱭ ᱠᱚ, ᱱᱟᱜᱟᱢ ᱠᱚ ᱚᱠᱚᱭ ᱯᱮ ᱚᱞ ᱫᱟᱲᱮᱭᱟᱜ ᱛᱟᱵᱚᱱᱟ, 6 ᱢᱟᱥ ᱫᱷᱟᱹᱨᱤᱡ 50,000 ᱴᱟᱠᱟ ᱯᱮ ᱧᱟᱢᱟ, ᱟᱨ ᱟᱯᱮᱭᱟᱜ ᱵᱚᱦᱤ ᱪᱷᱟᱯᱟᱜᱼᱟ, ᱥᱚᱨᱠᱟᱨ ᱮ ᱪᱷᱟᱯᱟᱭᱟ, ᱚᱱᱟ ᱠᱷᱚᱱ 10% ᱨᱚᱭᱟᱞᱴᱤ ᱦᱚᱸ ᱧᱟᱢᱚᱜᱼᱟ᱾ ᱛᱚ ᱡᱩᱣᱟᱹᱱ ᱠᱚ ᱵᱟᱠᱷᱨᱟ ᱱᱚᱣᱟ ᱟᱹᱰᱤ ᱢᱤᱫᱴᱤᱡ ᱥᱟᱸᱫᱮᱥ, ᱟᱯᱮ ᱱᱟᱜᱟᱢ ᱠᱚ, ᱟᱵᱚ ᱚᱱᱟ ᱵᱤᱨᱮᱱ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱵᱟᱠᱷᱨᱟ ᱚᱞ ᱛᱟᱵᱚᱱ ᱯᱮ᱾ ᱟᱨ ᱰᱮᱴ ᱢᱟ 31 ᱡᱩᱞᱟᱭ ᱛᱟᱦᱮᱸ ᱞᱮᱱᱟ, ᱛᱮᱦᱮᱧ ᱜᱮ ᱢᱟ ᱠᱷᱚᱵᱚᱨ ᱥᱮᱴᱮᱨ ᱟᱠᱟᱱᱟ ᱟᱵᱚ ᱴᱷᱮᱱ ᱢᱟ᱾ ᱟᱫᱚ ᱡᱟᱭᱦᱳᱠ, ᱢᱚᱫᱚᱱ ᱵᱟᱹᱵᱩ ᱛᱟᱹᱠᱤᱱ ᱢᱮᱱᱮᱫ ᱛᱟᱦᱮᱸᱫ ᱱᱚᱣᱟ ᱨᱮᱭᱟᱜ ᱰᱮᱴ ᱫᱚ ᱮᱠᱥᱴᱮᱱᱰᱚᱜᱼᱟ, ᱮᱱ ᱨᱮᱦᱚᱸ ᱠᱩᱨᱩᱢᱩᱴᱩ ᱛᱮᱦᱮᱧ ᱠᱷᱚᱱ ᱪᱷᱩᱴᱟᱹᱜ ᱛᱟᱵᱚᱱ ᱯᱮ᱾ ᱟᱨ ᱛᱮᱦᱮᱧᱟᱜ ᱟᱠᱷᱲᱟ ᱫᱚ ᱛᱮᱦᱮᱧ ᱱᱚᱰᱮ ᱜᱮ ᱛᱷᱩᱠᱩᱢ ᱮᱱᱟ᱾ ᱟᱨ ᱢᱟ ᱛᱚᱵᱮ ᱵᱚ ᱵᱮᱨᱮᱫ ᱵᱮᱨᱮᱫᱚᱜᱼᱟ᱾